ᱤᱧ ᱜᱮ ᱥᱤᱝᱨᱟᱹᱭ ᱥᱚᱨᱮᱱ ᱯᱟᱦᱴᱟ ᱠᱷᱚᱱ ᱥᱟᱱᱟᱢ ᱠᱚᱜᱮ ᱡᱚᱦᱟᱨ᱾ ᱛᱮᱦᱮᱧ ᱫᱚ ᱚᱱᱞᱟᱭᱤᱱ ᱴᱚᱠ ᱥᱳ ᱨᱮ ᱟᱵᱚᱭᱤᱡ ᱯᱮᱲᱟ ᱞᱮᱠᱟᱛᱮ ᱥᱮᱴᱮᱨ ᱟᱠᱟᱱᱟ ᱠᱤᱱ ᱡᱷᱟᱲᱮᱥᱣᱚᱨ ᱢᱩᱨᱢᱩ ᱜᱚᱢᱠᱮ ᱛᱤᱠᱤᱱ᱾ ᱡᱚᱦᱟᱨ ᱜᱮ᱾ ᱡᱚᱦᱟᱨ ᱜᱮ ᱥᱤᱝᱨᱟᱹᱭ ᱜᱚᱢᱠᱮ᱾ ᱱᱟᱥᱮᱱᱟᱜ ᱟᱵᱚ ᱚᱰᱤᱭᱮᱱᱥ ᱠᱚᱧ ᱵᱟᱰᱟᱭ ᱦᱚᱪᱚ ᱞᱮᱠᱚ ᱜᱮ᱾ ᱜᱚᱢᱠᱮ ᱛᱤᱠᱤᱱ ᱫᱚ ᱢᱮᱱᱟᱜ ᱠᱤᱱᱟ ᱠᱟᱱᱟᱰᱟ ᱨᱮᱱᱟᱜ ᱚᱴᱴᱟᱣᱟ ᱨᱮ᱾ ᱟᱹᱰᱤ ᱥᱟᱨᱦᱟᱣ ᱤᱧ ᱪᱟᱞ ᱟᱠᱤᱱᱟ᱾ ᱩᱱᱠᱤᱱ ᱥᱟᱞᱟᱜ ᱠᱚᱱᱴᱟᱠᱴ ᱛᱟᱭᱚᱢ ᱟᱹᱠᱤᱱ ᱢᱤᱫ ᱠᱟᱛᱷᱟ ᱨᱮ ᱟᱹᱠᱤᱱ ᱠᱤᱱ ᱮᱜᱽᱨᱤ ᱠᱟᱱᱟ ᱱᱚᱣᱟ ᱥᱳ ᱞᱟᱹᱜᱤᱫ ᱛᱮ, ᱟᱨ ᱟᱹᱠᱤᱱᱟᱜ ᱫᱟᱢᱟᱱ ᱚᱠᱛᱚ ᱠᱷᱚᱱᱟᱜ ᱱᱚᱣᱟ ᱴᱟᱭᱤᱢ ᱠᱤᱱ ᱩᱰᱩᱠ ᱠᱟᱜᱼᱟ, ᱚᱱᱟ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱡᱚᱦᱟᱨ ᱜᱮ, ᱟᱹᱞᱤᱧ ᱫᱚ ᱡᱷᱟᱲᱮᱥᱣᱚᱨ ᱢᱩᱨᱢᱩ, ᱟᱨ ᱡᱟᱱᱟᱢ ᱫᱤᱥᱚᱢ ᱛᱟᱞᱮ ᱫᱚ ᱢᱚᱭᱩᱨᱵᱷᱚᱸᱡᱽ᱾ ᱟᱹᱛᱩ ᱯᱨᱚᱯᱟᱨ ᱫᱚ ᱦᱩᱭᱩᱜ ᱠᱟᱱᱟ ᱵᱷᱟᱜᱽᱪᱚᱛᱚᱨ, ᱚᱱᱟ ᱫᱚ ᱢᱩᱨᱲᱟᱹ ᱵᱞᱚᱠ ᱨᱮ ᱯᱟᱲᱟᱜᱼᱟ, ᱢᱩᱨᱲᱟᱹ ᱵᱞᱚᱠ, ᱚᱱᱟ ᱵᱟᱨᱤᱯᱟᱫᱟ ᱥᱩᱨ, ᱟᱨ ᱫᱤᱥᱚᱢ ᱫᱚ ᱱᱟᱜ ᱩᱲᱤᱥᱥᱟ ᱯᱚᱱᱚᱛ᱾ ᱟᱨ ᱱᱚᱰᱮ ᱠᱟᱱᱟᱰᱟ ᱞᱤᱧ ᱦᱮᱡ ᱮᱱᱟ 2005 ᱨᱮ᱾ ᱛᱚ ᱱᱚᱣᱟ ᱵᱟᱨᱮ ᱛᱮᱱᱟᱜ ᱡᱩᱫᱤ ᱠᱤᱱ ᱠᱩᱞᱤᱧᱟ, ᱛᱟᱦᱞᱮ ᱱᱟᱜ ᱮᱦᱚᱵ ᱠᱷᱚᱱᱟᱜ ᱤᱧ ᱞᱟᱹᱭᱟ ᱡᱮ ᱪᱮᱫ ᱞᱮᱠᱟ ᱟᱹᱛᱩ ᱫᱤᱥᱚᱢ ᱠᱷᱚᱱᱟᱜ ᱱᱚᱰᱮ ᱫᱷᱟᱹᱵᱤᱡ ᱵᱚᱱ ᱥᱮᱴᱮᱨ ᱟᱠᱟᱱᱟ, ᱚᱱᱟ ᱦᱟᱸᱜ ᱞᱤᱧ ᱞᱟᱹᱭ ᱟᱸᱡᱚᱢ᱾ ᱟᱹᱰᱤ ᱟᱹᱰᱤ ᱥᱟᱨᱦᱟᱣ᱾ ᱚᱱᱟᱜᱮ ᱵᱟᱰᱟᱭ ᱥᱟᱱᱟ ᱠᱟᱱᱟ, ᱪᱤᱠᱟᱹᱛᱮ ᱵᱤᱱ ᱩᱭᱦᱟᱹᱨ ᱛᱤᱭᱳᱜ ᱠᱮᱜᱼᱟ ᱡᱮ ᱵᱟᱨᱦᱮ ᱵᱤᱱ ᱪᱟᱞᱟᱜᱼᱟ, ᱥᱮ ᱵᱷᱟᱜᱽᱜᱚ ᱨᱮᱜᱮ ᱛᱟᱦᱮᱸ ᱠᱟᱱ ᱛᱟᱹᱵᱤᱱᱟ ᱵᱟᱨᱦᱮ ᱪᱟᱞᱟᱜ? ᱚᱱᱟᱜᱮ ᱤᱫᱤ ᱠᱟᱛᱮ ᱠᱟᱹᱴᱤᱡ ᱛᱟᱞᱟᱝ ᱜᱟᱞᱢᱟᱨᱟᱣ ᱥᱚᱫᱚᱨ ᱵᱤᱱ᱾ ᱥᱤᱝᱨᱟᱹᱭ ᱜᱚᱢᱠᱮ, ᱟᱹᱞᱤᱧ ᱞᱟᱹᱭᱟ ᱯᱟᱞᱮᱫ ᱱᱚᱣᱟ ᱫᱚ ᱵᱷᱟᱜᱽᱜᱚ ᱞᱤᱠᱷᱚᱱ ᱦᱚᱸᱵᱮᱱ ᱞᱟᱹᱭ ᱫᱟᱲᱮᱭᱟᱜᱼᱟ᱾ ᱪᱮᱫᱟᱜ ᱪᱮ ᱟᱹᱞᱤᱧ ᱢᱤᱫᱴᱟᱝ ᱟᱹᱰᱤ ᱴᱤᱯᱤᱠᱟᱞ ᱥᱟᱱᱛᱟᱲ ᱟᱹᱛᱩ ᱨᱮᱞᱤᱧ ᱡᱟᱱᱟᱢ ᱞᱮᱱᱟ, ᱡᱟᱦᱟᱸ ᱵᱮᱝᱜᱚᱞ ᱵᱚᱰᱚᱨ ᱫᱷᱟᱨᱟ ᱨᱮ ᱢᱮᱱᱟᱜᱼᱟ, ᱟᱹᱰᱤ ᱥᱩᱨ ᱜᱮᱭᱟᱞᱮ ᱵᱮᱝᱜᱚᱞ ᱵᱚᱰᱚᱨ ᱱᱚᱣᱟ ᱫᱷᱟᱨᱮ, ᱚᱱᱟ ᱤᱭᱟᱹ ᱠᱷᱚᱱᱟᱜ, ᱢᱤᱫᱽᱱᱟᱯᱩᱨ ᱰᱤᱥᱴᱨᱤᱠᱴ ᱠᱷᱚᱱᱟᱜ᱾ ᱟᱨ ᱟᱹᱞᱤᱧ ᱫᱚ ᱵᱷᱟᱜᱽᱪᱚᱛᱚᱨ ᱟᱹᱛᱩ ᱨᱮ ᱡᱟᱱᱟᱢ ᱠᱟᱛᱮ, ᱥᱠᱩᱞ ᱮᱦᱚᱵ ᱠᱷᱚᱱᱟᱜ, ᱡᱮᱢᱛᱤ ᱱᱚᱜᱼᱚᱭ 1 ᱠᱷᱚᱱᱟᱜ 5 ᱠᱞᱟᱥ, ᱩᱱ ᱡᱚᱠᱷᱚᱱ ᱢᱟ ᱪᱟᱹᱞᱩᱜ ᱛᱟᱦᱮᱸᱫ ᱯᱨᱟᱭᱢᱟᱨᱤ ᱥᱠᱩᱞ, UP, ᱟᱯᱟᱨ ᱯᱨᱟᱭᱢᱟᱨᱤ᱾ ᱛᱚ ᱚᱱᱟ ᱡᱚᱠᱷᱚᱱ ᱟᱹᱛᱩ ᱨᱮᱞᱤᱧ ᱚᱞ ᱠᱮᱜᱼᱟ, ᱤᱱᱟᱹ ᱯᱚᱨᱮ ᱠᱷᱚᱱᱟᱜ ᱫᱚ ᱚᱱᱟ 6 ᱠᱞᱟᱥ ᱠᱚᱨᱮ ᱠᱷᱚᱱᱟᱜ ᱫᱚ ᱱᱟᱥᱮᱱᱟᱜ ᱟᱹᱛᱩ ᱵᱟᱦᱨᱮ ᱦᱳᱥᱴᱮᱞ ᱨᱮ ᱵᱟᱵᱟ ᱛᱟᱹᱠᱤᱱ ᱠᱤᱱ ᱵᱷᱮᱡᱟ ᱠᱮᱫ ᱞᱤᱧᱟ᱾ ᱟᱭᱳ ᱵᱟᱵᱟ ᱱᱚᱣᱟ ᱨᱮ ᱟᱹᱰᱤ ᱜᱟᱱ, ᱪᱮᱫ ᱠᱚ ᱢᱮᱛᱟᱜᱼᱟ, ᱡᱮ ᱢᱮᱱᱟᱜᱼᱟ ᱠᱚᱱᱴᱨᱤᱵᱤᱭᱩᱥᱚᱱ᱾ ᱪᱮᱫᱟᱜ ᱪᱮ ᱦᱳᱭᱛᱳ ᱩᱱ ᱡᱚᱠᱷᱚᱱ ᱠᱤᱱ ᱩᱭᱦᱟᱹᱨ ᱞᱮᱜᱼᱟ ᱡᱮ ᱜᱤᱫᱽᱨᱟᱹ ᱠᱚᱫᱚ ᱠᱚ ᱚᱞ ᱯᱟᱲᱦᱟᱜ ᱢᱟ᱾ ᱚᱱᱟ ᱦᱤᱥᱟᱹᱵ ᱛᱮ ᱤᱱᱟᱹ ᱠᱞᱟᱥ 6 ᱠᱷᱚᱱᱟᱜ ᱜᱮ ᱟᱹᱞᱤᱧ ᱫᱚ ᱦᱳᱥᱴᱮᱞ ᱨᱮᱞᱤᱧ ᱛᱟᱦᱮᱸᱭᱮᱱᱟ᱾ ᱱᱚᱣᱟ ᱪᱤᱛᱨᱚᱰᱟ ᱦᱟᱱᱟ ᱫᱷᱟᱨᱮ 12 ᱢᱟᱭᱤᱞ ᱢᱤᱫᱴᱟᱝ ᱛᱟᱦᱮᱱᱟ ᱥᱠᱩᱞ, ᱚᱸᱰᱮ ME school ᱨᱮᱞᱤᱧ ᱪᱟᱞᱟᱣᱮᱱᱟ᱾ ᱤᱱᱟᱹ ᱯᱚᱨᱮ ME school ᱯᱟᱥ ᱯᱚᱨᱮ ᱟᱨᱦᱚᱸ ᱢᱤᱫᱴᱟᱝ ᱚᱱᱠᱟ ᱦᱳᱥᱴᱮᱞ ᱨᱮᱞᱤᱧ ᱪᱟᱞᱟᱣᱮᱱᱟ, ᱦᱟᱭ ᱥᱠᱩᱞ, ᱚᱱᱟ ᱫᱚ ᱨᱟᱡᱽᱜᱷᱟᱴ, ᱚᱱᱟ ᱫᱚ ᱚᱱᱟ ᱥᱩᱵᱚᱨᱱᱚᱨᱮᱠᱷᱟ ᱜᱟᱰᱟ ᱫᱷᱟᱨᱮ ᱩᱛᱟᱹᱨ ᱨᱮ ᱢᱮᱱᱟᱜᱼᱟ, ᱨᱟᱡᱽᱜᱷᱟᱴ ᱦᱟᱭ ᱥᱠᱩᱞ᱾ ᱤᱱᱟᱹ ᱚᱠᱛᱚ ᱫᱚ ᱚᱱᱟ ᱥᱠᱩᱞ ᱫᱚ ᱟᱹᱰᱤ ᱵᱮᱥ ᱠᱚ ᱨᱮᱡᱟᱞᱴ ᱛᱟᱦᱮᱸᱫ, ᱚᱱᱟ ᱦᱳᱭᱛᱳ ᱜᱚᱵᱷᱚᱨᱱᱢᱮᱱᱴ ᱟᱜ ᱵᱟᱝ ᱠᱟᱱ ᱨᱮᱦᱚᱸ ᱟᱹᱰᱤ ᱱᱟᱯᱟᱭ ᱠᱚ ᱯᱟᱲᱦᱟᱜ ᱛᱟᱦᱮᱸᱫ, ᱴᱤᱪᱟᱨ ᱠᱚᱦᱚᱸ ᱟᱹᱰᱤ ᱵᱮᱥ᱾ ᱚᱱᱟ ᱦᱤᱥᱟᱹᱵ ᱛᱮ ᱵᱟᱵᱟ ᱛᱟᱹᱠᱤᱱ ᱠᱤᱱ ᱤᱭᱟᱹ ᱠᱮᱫ ᱡᱮ ᱦᱟᱯᱮ ᱚᱱᱟ ᱥᱠᱩᱞ ᱨᱮ ᱮᱱᱴᱨᱟᱱᱥ ᱮᱢ ᱵᱤᱰᱟᱹᱣ ᱢᱮ, ᱡᱩᱫᱤᱢ ᱜᱟᱱ ᱠᱷᱟᱡ ᱫᱚ ᱟᱹᱰᱤ ᱱᱟᱯᱟᱭᱚᱜᱼᱟ᱾ ᱛᱚ ᱡᱟᱭᱦᱳᱠ, ᱮᱱᱴᱨᱟᱱᱥ ᱠᱚᱞᱤᱧ ᱮᱢ ᱠᱮᱜᱼᱟ, ᱚᱱᱟ ᱯᱚᱨᱮ ᱚᱸᱰᱮ ᱮᱰᱢᱤᱥᱚᱱ ᱦᱩᱭᱱᱟ᱾ ᱛᱟᱦᱚᱞᱮ ᱦᱟᱭ ᱥᱠᱩᱞ ᱞᱤᱧ ᱯᱟᱥ ᱠᱮᱜᱼᱟ 1992 ᱨᱮ᱾ ᱛᱚ ᱦᱟᱭ ᱥᱠᱩᱞ ᱡᱟᱭᱦᱳᱠ ᱵᱮᱥ ᱜᱮᱞᱤᱧ ᱥᱠᱳᱨ ᱠᱮᱜᱼᱟ, ᱢᱟᱱᱮ ᱡᱟᱭᱦᱳᱠ 72 ᱪᱮᱛᱟᱱ ᱞᱤᱧ ᱫᱚᱦᱚ ᱠᱮᱜᱼᱟ ᱯᱟᱨᱥᱮᱱᱴᱮᱡᱽ᱾ ᱚᱱᱟ ᱯᱚᱨᱮ ᱠᱚᱞᱮᱡᱽ ᱞᱤᱧ ᱪᱟᱞᱟᱣᱮᱱᱟ, ᱵᱤᱡᱮᱵᱤ ᱠᱚᱞᱮᱡᱽ, ᱡᱟᱦᱟᱸ ᱵᱷᱩᱵᱽᱱᱮᱥᱚᱨ ᱨᱮ ᱢᱮᱱᱟᱜᱼᱟ, ᱚᱸᱰᱮ ᱞᱤᱧ ᱪᱟᱞᱟᱣᱮᱱᱟ᱾ ᱚᱱᱮ ᱚᱱᱟ ᱯᱞᱟᱥ 2 ᱪᱟᱵᱟ ᱯᱚᱨᱮ ᱟᱨᱦᱚᱸ ᱯᱞᱟᱥ 3 ᱞᱤᱧ ᱚᱞ ᱠᱮᱜᱼᱟ ᱨᱮᱵᱷᱮᱱᱥᱟ ᱠᱚᱞᱮᱡᱽ, ᱠᱚᱴᱚᱠ ᱨᱮ᱾ ᱟᱨ ᱤᱱᱟᱹ ᱚᱠᱛᱚ ᱦᱚᱸᱞᱤᱧ ᱴᱨᱟᱭ ᱵᱟᱲᱟᱭᱮᱫ ᱜᱮ ᱛᱟᱦᱮᱸᱫ ᱢᱮᱰᱤᱠᱮᱞ ᱠᱚ ᱮᱠᱡᱟᱢ, ᱠᱤᱱᱛᱩ ᱦᱚᱭᱛᱳ ᱟᱵᱚᱣᱟᱜ ᱠᱟᱹᱡ ᱵᱩᱫᱽᱫᱷᱤ ᱫᱟᱲᱮ ᱩᱱᱟᱹᱝ ᱵᱮᱥ ᱵᱟᱭ ᱛᱟᱦᱮᱸ ᱠᱟᱱᱟ ᱤᱱᱟᱹ ᱚᱠᱛᱚ, ᱛᱚ ᱚᱱᱟ ᱠᱚ ᱵᱟᱵᱚᱱ ᱜᱟᱱ ᱞᱮᱜᱼᱟ᱾ ᱟᱫᱚ ᱢᱮᱱᱟ, ᱴᱷᱤᱠ ᱜᱮᱭᱟ, ᱪᱚᱞᱚ, ᱱᱚᱣᱟ ᱡᱩᱫᱤ ᱵᱟᱭ ᱜᱟᱱ ᱞᱮᱱᱟ, ᱟᱨᱦᱚᱸ ᱢᱟᱲᱟᱝ ᱥᱮᱫ ᱵᱚᱱ ᱚᱞ ᱤᱫᱤᱭᱟ᱾ ᱛᱟᱦᱚᱞᱮ ᱚᱱᱟ ᱦᱤᱥᱟᱹᱵ ᱛᱮ ᱯᱳᱥᱴ ᱜᱨᱟᱡᱩᱭᱮᱴ ᱠᱚ ᱞᱟᱹᱜᱤᱫ ᱞᱤᱧ ᱮᱯᱞᱟᱭ ᱠᱮᱜᱼᱟ᱾ ᱚᱱᱟ ᱦᱚᱸ ᱢᱤᱫᱴᱟᱝ ᱟᱹᱰᱤ ᱮᱴᱟᱜ ᱯᱨᱚᱵᱷᱤᱱᱥ ᱨᱮ ᱦᱩᱭᱮᱱᱟ, ᱢᱟᱱᱮ ᱟᱱᱫᱷᱨᱚ ᱯᱨᱚᱫᱮᱥ ᱨᱮ, ᱚᱱᱟ ᱦᱟᱭᱫᱨᱟᱵᱟᱫᱽ ᱨᱮ ᱦᱩᱭᱮᱱ ᱛᱟᱦᱮᱸᱫ, ᱥᱮᱱᱴᱨᱟᱞ ᱤᱭᱩᱱᱤᱵᱷᱟᱨᱥᱤᱴᱤ ᱚᱯᱷ ᱦᱟᱭᱫᱨᱟᱵᱟᱫᱽ ᱠᱚ ᱢᱮᱛᱟᱜᱼᱟ᱾ ᱛᱟᱦᱚᱞᱮ ᱮᱴᱟᱜ ᱦᱚᱲ ᱠᱚ ᱞᱟᱹᱭᱟ ᱡᱮ ᱥᱮᱱᱴᱨᱟᱞ ᱤᱭᱩᱱᱤᱵᱷᱟᱨᱥᱤᱴᱤ ᱢᱟᱱᱮ ᱫᱚ ᱱᱚᱣᱟ ᱨᱮᱱᱟᱜ ᱮᱰᱩᱠᱮᱥᱚᱱ ᱥᱤᱥᱴᱮᱢ ᱠᱚ ᱠᱟᱹᱡ ᱪᱩᱞᱩᱝ ᱵᱮᱥ ᱫᱷᱟᱨᱟ ᱥᱴᱮᱴ ᱤᱭᱩᱱᱤᱵᱷᱟᱨᱥᱤᱴᱤ ᱠᱷᱚᱱᱟᱜ᱾ ᱛᱚ ᱤᱱᱟᱹ ᱞᱤᱧ ᱪᱟᱞᱟᱣᱮᱱᱟ 97 ᱨᱮ ᱚᱸᱰᱮ ᱯᱳᱥᱴ ᱜᱨᱟᱡᱩᱭᱮᱴ ᱞᱟᱹᱜᱤᱫ᱾ ᱛᱟᱨᱯᱚᱨᱮ ᱯᱳᱥᱴ ᱜᱨᱟᱡᱩᱭᱮᱴ ᱪᱟᱵᱟ ᱯᱚᱨᱮ ᱟᱨᱦᱚᱸ ᱯᱤᱮᱭᱤᱪᱰᱤ ᱞᱤᱧ ᱠᱚᱨᱟᱣᱮᱫ ᱛᱟᱦᱮᱸᱫ᱾ ᱟᱨ ᱞᱤᱧ ᱞᱟᱹᱭᱟ ᱯᱳᱥᱴ ᱜᱨᱟᱡᱩᱭᱮᱴ ᱫᱚ ᱟᱹᱞᱤᱧ ᱫᱚ ᱱᱚᱣᱟ ᱫᱚ ᱯᱞᱟᱱᱴ ᱵᱟᱭᱳᱞᱚᱡᱤ ᱨᱮᱞᱤᱧ ᱠᱚᱨᱟᱣᱮᱫ ᱛᱟᱦᱮᱸᱫ, ᱟᱵᱚ ᱡᱟᱦᱟᱸ ᱵᱚᱱ ᱢᱮᱱ ᱛᱟᱦᱮᱸᱫ ᱵᱳᱴᱟᱱᱤ ᱦᱤᱥᱟᱹᱵ, ᱛᱚ ᱚᱱᱟ ᱨᱮᱞᱤᱧ ᱠᱚᱨᱟᱣᱮᱫ ᱛᱟᱦᱮᱸᱫ᱾ ᱠᱤᱱᱛᱩ ᱚᱸᱰᱮ ᱪᱟᱞᱟᱣ ᱯᱚᱨᱮ ᱫᱚ ᱠᱟᱹᱡ ᱚᱸᱰᱮᱱᱟᱜ ᱯᱟᱲᱦᱟᱣ ᱠᱚ ᱠᱟᱹᱡ ᱰᱤᱯᱷᱟᱨᱮᱱᱴ ᱫᱷᱟᱨᱟ ᱜᱮᱭᱟ, ᱱᱟᱥᱮᱱᱟᱜ ᱢᱟᱱᱮ ᱟᱨ ᱵᱷᱤᱛᱨᱤ ᱜᱟᱹᱦᱤᱨ ᱫᱷᱟᱨᱟ ᱠᱚ ᱯᱟᱲᱦᱟᱣ ᱛᱟᱦᱮᱸᱫ᱾ ᱡᱟᱦᱟᱸ ᱯᱨᱚᱯᱷᱮᱥᱚᱨ ᱠᱚᱠᱚ ᱛᱟᱦᱮᱸ ᱠᱟᱱᱟ, ᱡᱟᱦᱟᱸ ᱠᱚ ᱵᱤᱫᱮᱥ ᱠᱚᱠᱚ ᱪᱟᱞᱟᱣ ᱟᱠᱟᱱ ᱛᱟᱦᱮᱸᱫ ᱤᱱᱟᱹ ᱚᱠᱛᱚ, ᱟᱢᱮᱨᱤᱠᱟ, ᱤᱭᱩᱠᱮ, ᱡᱟᱨᱢᱟᱱᱤ, ᱚᱱᱟ ᱠᱚᱨᱮ ᱠᱷᱚᱱ ᱨᱤᱴᱟᱭᱟᱨ ᱚᱱᱠᱟᱱ ᱯᱨᱚᱯᱷᱮᱥᱚᱨ ᱠᱚ ᱢᱮᱱᱟᱜ ᱠᱚᱣᱟ᱾ ᱛᱚ ᱟᱹᱞᱤᱧ ᱱᱚᱣᱟ ᱠᱚ ᱡᱤᱱᱤᱥ ᱟᱸᱡᱚᱢ ᱯᱚᱨᱮ ᱟᱹᱰᱤ ᱦᱟᱦᱟᱲ ᱞᱤᱧ ᱵᱩᱡᱷᱟᱹᱣ ᱛᱟᱦᱮᱸᱫ, ᱟᱨᱮ, ᱱᱚᱝᱠᱟᱱ ᱡᱤᱱᱤᱥ ᱠᱚᱢᱟ ᱟᱹᱞᱤᱧ ᱢᱟ ᱮᱦᱚᱵ ᱫᱷᱟᱣ ᱞᱤᱧ ᱟᱸᱡᱚᱢᱮᱫᱼᱟ ᱡᱮ ᱱᱚᱝᱠᱟ ᱦᱚᱸ ᱚᱞ ᱯᱟᱲᱦᱟᱣ ᱠᱟᱛᱮ ᱯᱨᱚᱯᱷᱮᱥᱚᱨ ᱠᱚ ᱪᱟᱞᱟᱣ ᱠᱟᱱᱟ, ᱚᱱᱟ ᱠᱚᱨᱮ ᱠᱷᱚᱱᱟᱜ ᱠᱚ ᱚᱞ ᱯᱟᱲᱦᱟᱣ ᱦᱮᱡ ᱠᱟᱛᱮ ᱱᱚᱰᱮ ᱠᱚ ᱯᱨᱚᱯᱷᱮᱥᱚᱨᱥᱤᱯ ᱮᱜᱼᱟ᱾ ᱛᱚ ᱱᱚᱣᱟ ᱠᱚ ᱢᱳᱴᱤᱵᱷᱮᱴ ᱠᱮᱫ ᱞᱤᱧᱟ, ᱢᱟᱱᱮ ᱡᱮ ᱟᱵᱚ ᱦᱚᱸ ᱯᱟᱞᱮᱫ ᱵᱚᱱ ᱪᱮᱥᱴᱟ ᱞᱮᱠᱷᱟᱡ ᱪᱮᱫ ᱞᱮᱠᱟᱨᱮ ᱵᱟᱦᱨᱮ ᱫᱤᱥᱚᱢ ᱠᱚᱵᱚᱱ ᱥᱮᱱ ᱫᱟᱲᱮᱭᱟᱜᱼᱟ᱾ ᱛᱚ ᱱᱤᱭᱟᱹ ᱠᱚᱜᱮ ᱟᱹᱞᱤᱧᱟᱜ ᱢᱳᱴᱤᱵᱷᱮᱥᱚᱱ ᱫᱚ ᱧᱟᱢ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱟᱹᱰᱤ ᱜᱟᱱ ᱥᱴᱨᱟᱜᱟᱞ ᱪᱟᱞᱟᱣ ᱟᱠᱟᱱ ᱜᱮᱭᱟ, ᱦᱚᱭᱛᱳ ᱥᱚᱨᱴ ᱴᱟᱭᱤᱢ ᱠᱷᱟᱹᱛᱤᱨ ᱩᱱᱟᱹᱜ ᱵᱟᱹᱵᱤᱱ ᱞᱟᱹᱭ ᱫᱟᱲᱮᱭᱟᱜ ᱠᱟᱱᱟ, ᱡᱮᱦᱮᱛᱩ ᱟᱹᱛᱩ ᱫᱤᱥᱚᱢ ᱟᱹᱵᱤᱱ ᱡᱟᱦᱟᱸ ᱥᱮᱫ ᱵᱤᱱ ᱞᱟᱹᱭ ᱠᱮᱜᱼᱟ ᱚᱱᱠᱟ ᱫᱚ ᱟᱵᱚ ᱦᱚᱸ ᱚᱱᱟ, ᱢᱟᱱᱮ ᱚᱱᱛᱮᱱ ᱠᱚ ᱦᱚᱲ ᱠᱟᱱ ᱜᱮᱭᱟ ᱵᱚᱱ, ᱛᱚ ᱵᱟᱲᱟᱭ ᱟᱠᱟᱫ ᱜᱮᱭᱟ ᱵᱚᱱ ᱚᱱᱟ ᱛᱤᱱᱟᱹᱜ ᱠᱚᱴᱷᱤᱱᱟ, ᱡᱮ ᱟᱹᱰᱤ ᱜᱟᱱ ᱡᱟᱭᱜᱟ ᱱᱤᱛᱚᱜ ᱢᱮᱱᱟᱜ ᱜᱮᱭᱟ ᱡᱟᱦᱟᱸᱭ ᱫᱚ ᱵᱟᱠᱚ ᱵᱟᱰᱟᱭᱟ ᱡᱮ ᱚᱱᱟ ᱠᱚ ᱮᱨᱤᱭᱟ ᱛᱤᱱᱟᱹᱜ ᱢᱟᱱᱮ ᱠᱚᱥᱴᱚ ᱛᱟᱞᱟᱛᱮ ᱩᱰᱩᱠ ᱦᱮᱡ ᱜᱟᱱᱚᱜᱼᱟ᱾ ᱛᱚ ᱟᱹᱰᱤ ᱟᱹᱰᱤ ᱥᱟᱨᱦᱟᱣ᱾ ᱛᱚ ᱡᱟᱠ ᱜᱮ, ᱛᱚᱵᱮ ᱡᱟᱦᱟᱸ ᱞᱮᱠᱟ ᱠᱟᱛᱮ ᱜᱮ ᱟᱹᱵᱤᱱ ᱛᱮᱦᱮᱧ ᱟᱹᱵᱤᱱ ᱢᱤᱫᱴᱟᱝ ᱡᱟᱭᱜᱟ ᱵᱤᱱ ᱥᱮᱴᱮᱨ ᱟᱠᱟᱱᱟ, ᱛᱮᱦᱮᱧ ᱟᱹᱰᱤ ᱢᱟᱨᱟᱝ ᱜᱚᱨᱚᱵᱽ ᱠᱟᱱᱟ ᱟᱹᱵᱤᱱ ᱥᱮ ᱟᱯᱮ ᱠᱚ ᱡᱟᱦᱟᱸᱭ ᱢᱮᱱᱟᱜ ᱯᱮᱭᱟ ᱵᱟᱦᱨᱮ ᱠᱚᱨᱮ᱾ ᱟᱫᱚ ᱱᱤᱛᱚᱜ ᱱᱟᱥᱮᱱᱟᱜ ᱟᱹᱵᱤᱱ ᱚᱱᱟ ᱫᱤᱥᱚᱢ ᱤᱫᱤ ᱠᱟᱛᱮ ᱢᱟ ᱡᱷᱚᱛᱚ ᱠᱤᱭᱩᱨᱤᱭᱳᱥᱤᱴᱤ ᱨᱮ ᱢᱮᱱᱟᱜ ᱠᱚᱜᱮᱭᱟ, ᱚᱱᱟ ᱮᱠᱫᱚᱢ ᱢᱤᱫ ᱠᱟᱛᱷᱟ ᱨᱮ ᱞᱟᱹᱭ ᱞᱟᱹᱜᱤᱫ ᱠᱟᱹᱴᱤᱡ ᱛᱟᱞᱟᱝ᱾ ᱠᱟᱱᱟᱰᱟ ᱫᱚ ᱟᱵᱚ ᱡᱟᱦᱟᱸ ᱡᱩᱫᱤ ᱢᱮᱯ ᱵᱚᱱ ᱧᱮᱞᱟ, ᱢᱮᱱᱠᱷᱟᱱ ᱫᱚ ᱧᱮᱞᱟᱵᱚᱱ ᱯᱩᱨᱟᱹ ᱱᱚᱣᱟ ᱵᱷᱟᱨᱚᱛ ᱨᱮᱱᱟᱜ ᱩᱞᱴᱟᱹ ᱯᱟᱦᱴᱟ ᱨᱮ ᱯᱟᱲᱟᱜᱼᱟ, ᱢᱟᱱᱮ ᱟᱢᱮᱨᱤᱠᱟ ᱨᱮᱱᱟᱜ ᱪᱮᱛᱟᱱ ᱯᱟᱦᱴᱟ ᱨᱮ ᱡᱟᱦᱟᱸ ᱠᱟᱱᱴᱨᱤ ᱠᱟᱱᱟ, ᱚᱱᱟ ᱫᱚ ᱠᱟᱱᱟᱰᱟ ᱠᱟᱱᱟ᱾ ᱟᱫᱚ ᱢᱤᱫ ᱠᱟᱛᱷᱟ ᱞᱟᱹᱭ ᱜᱟᱱᱚᱜᱼᱟ, ᱡᱟᱹᱱᱤᱡ ᱴᱟᱭᱤᱢ ᱡᱳᱱ ᱦᱚᱸ ᱯᱩᱨᱟᱹ ᱢᱟᱱᱮ 12 ᱜᱷᱚᱱᱴᱟ ᱨᱮᱱᱟᱜ ᱩᱞᱴᱟᱹ ᱞᱮᱠᱟ ᱜᱮ, ᱢᱟᱱᱮ 9 ᱜᱷᱚᱱᱴᱟ ᱞᱮᱠᱟ ᱰᱤᱯᱷᱟᱨᱮᱱᱥ ᱠᱟᱱᱟ᱾ 9.5 ᱜᱷᱚᱱᱴᱟ ᱱᱚᱛᱮ ᱞᱮ ᱯᱟᱹᱪᱷᱞᱟᱹ ᱜᱮᱭᱟ᱾ ᱦᱚᱸ, ᱯᱟᱹᱪᱷᱞᱟᱹ ᱜᱮᱭᱟ᱾ ᱯᱟᱹᱪᱷᱞᱟᱹ ᱢᱟᱱᱮ ᱫᱚ ᱟᱞᱮ ᱛᱮᱦᱮᱧ ᱫᱷᱚᱨᱚ, ᱥᱟᱵ ᱵᱤᱱ ᱱᱚᱰᱮ ᱱᱤᱛᱚᱜ ᱦᱮᱸ, ᱱᱚᱰᱮᱱᱟᱜ ᱰᱮᱴ ᱦᱩᱭᱩᱜ ᱠᱟᱱ ᱛᱟᱵᱚᱱᱟ 24 ᱛᱟᱹᱨᱤᱠᱷ, ᱚᱸᱰᱮ ᱫᱚ ᱪᱮᱫ 24? ᱱᱚᱰᱮ ᱦᱚᱸ 24 ᱠᱟᱱᱟ, ᱟᱫᱚ ᱥᱮᱛᱟᱜ ᱟᱠᱟᱱᱟ, ᱟᱯᱮ ᱚᱸᱰᱮ ᱟᱹᱭᱩᱵ ᱟᱠᱟᱱᱟ, ᱱᱚᱰᱮ ᱫᱚ ᱥᱮᱛᱟᱜ ᱟᱠᱟᱱᱟ᱾ ᱟᱪᱪᱷᱟ, ᱟᱪᱪᱷᱟ, ᱟᱪᱪᱷᱟ᱾ 8:30 ᱵᱟᱡᱟᱣ ᱜᱚᱫᱚᱜ ᱠᱟᱱᱟ ᱱᱟᱦᱟᱜ᱾ ᱟᱪᱪᱷᱟ, ᱱᱚᱰᱮᱱᱟᱜ ᱢᱟ 6:10 ᱵᱟᱡᱟᱜ ᱠᱟᱱᱟ ᱟᱨ ᱚᱸᱰᱮ 8:30 ᱵᱟᱡᱟᱜ ᱠᱟᱱᱟ, ᱥᱮᱛᱟᱜ ᱵᱮᱲᱟ᱾ ᱢᱟᱱᱮ ᱥᱮᱛᱟᱜ ᱵᱮᱲᱟ, ᱚᱱᱟ ᱪᱤᱠᱟᱹ ᱟᱹᱞᱤᱧ ᱞᱚᱜᱚᱱ ᱫᱷᱟᱨᱟ ᱠᱟᱹᱢᱤ ᱠᱚᱞᱤᱧ ᱦᱮᱡ ᱵᱟᱲᱟᱜᱼᱟ᱾ ᱟᱫᱚ ᱱᱤᱛᱚᱜ ᱫᱚ ᱱᱚᱛᱮ ᱵᱟᱦᱨᱮ ᱥᱮᱫ ᱞᱤᱧ ᱦᱮᱡ ᱟᱠᱟᱱᱟ, ᱟᱣᱩᱴᱰᱳᱨ ᱨᱮ᱾ ᱱᱚᱣᱟ ᱫᱚ ᱢᱤᱫᱴᱮᱱ ᱤᱭᱩᱱᱤᱵᱷᱟᱨᱥᱤᱴᱤ ᱥᱩᱨ ᱨᱮ ᱱᱚᱰᱮ ᱞᱤᱧ ᱠᱟᱹᱢᱤ ᱛᱟᱦᱮᱸᱫ, ᱱᱚᱣᱟ ᱠᱟᱨᱞᱴᱚᱱ ᱤᱭᱩᱱᱤᱵᱷᱟᱨᱥᱤᱴᱤ ᱠᱚ ᱢᱮᱛᱟᱜᱼᱟ᱾ ᱟᱪᱪᱷᱟ᱾ ᱟᱨ ᱱᱚᱣᱟ ᱦᱚᱨ ᱠᱚᱨᱮ ᱵᱤᱱ ᱧᱮᱞ ᱠᱚᱣᱟ, ᱦᱚᱲ ᱠᱚ ᱱᱤᱛᱚᱜ ᱫᱚ ᱡᱚᱜᱤᱝ ᱠᱚᱠᱚ ᱮᱦᱚᱵ ᱟᱠᱟᱫᱼᱟ, ᱯᱟᱹᱪᱷᱞᱟᱹ ᱥᱮᱫ ᱵᱤᱱ ᱧᱮᱞ ᱫᱟᱲᱮᱭᱟᱜ ᱠᱟᱱᱟ, ᱢᱤᱫᱴᱮᱱ ᱵᱮᱱᱟᱨ ᱞᱮᱠᱟ ᱪᱟᱞᱟᱣ ᱟᱠᱟᱱᱟ᱾ ᱟᱨ ᱦᱚᱲ ᱠᱚ ᱚᱱᱠᱟ ᱱᱟᱥᱮ ᱱᱟᱥᱮ ᱠᱚ ᱡᱚᱜᱤᱝ ᱵᱟᱲᱟᱭᱮᱫᱼᱟ, ᱵᱟᱭᱤᱠ ᱠᱚᱠᱚ ᱪᱟᱞᱟᱜ ᱠᱟᱱᱟ, ᱦᱮᱸ, ᱦᱮᱸ, ᱥᱟᱭᱠᱮᱞ ᱠᱚᱠᱚ ᱧᱮᱞᱚᱜ ᱠᱟᱱᱟ᱾ ᱱᱚᱣᱟ ᱠᱚᱠᱚ ᱱᱤᱛᱚᱜ ᱫᱚ ᱥᱤᱛᱩᱝ ᱫᱤᱱ ᱠᱟᱱᱟ ᱪᱮ ᱱᱚᱛᱮ, ᱛᱚ ᱟᱫᱚ ᱦᱚᱲ ᱠᱚ ᱠᱟᱹᱡ ᱮᱠᱴᱤᱵᱷ ᱫᱷᱟᱨᱟ ᱠᱚ ᱛᱟᱦᱮᱱᱟ᱾ ᱱᱤᱛᱚᱜ ᱢᱟ ᱱᱚᱜᱼᱚᱭ ᱞᱚᱠᱰᱟᱣᱩᱱ ᱪᱟᱹᱞᱩ ᱟᱠᱟᱱᱛᱮ ᱚᱯᱷᱤᱥ ᱠᱚ ᱵᱚᱱᱫᱚ ᱜᱮᱭᱟ, ᱠᱤᱱᱛᱩ ᱱᱚᱣᱟ ᱠᱚᱫᱚ ᱯᱟᱨᱠ ᱠᱚᱨᱮ ᱵᱤᱱ ᱧᱮᱞ ᱠᱚᱣᱟ, ᱦᱚᱲ ᱠᱚᱫᱚ ᱠᱚ ᱫᱟᱬᱟᱱ ᱠᱟᱱ ᱜᱮᱭᱟ᱾ ᱢᱟᱥᱠ ᱫᱚ ᱤᱱᱰᱳᱨ ᱨᱮ ᱛᱤᱱ ᱡᱚᱠᱷᱚᱱ ᱵᱤᱱ ᱪᱟᱞᱟᱜᱼᱟ, ᱤᱱᱰᱳᱨ ᱨᱮ ᱦᱚᱨᱚᱜ ᱫᱚᱨᱠᱟᱨᱚᱜ ᱠᱟᱱᱟ, ᱠᱤᱱᱛᱩ ᱟᱣᱩᱴᱰᱳᱨ ᱨᱮᱫᱚ ᱟᱹᱵᱤᱱ ᱢᱟᱱᱮ ᱰᱤᱥᱴᱮᱱᱥ ᱵᱤᱱ ᱢᱮᱱᱴᱮᱱ ᱠᱷᱟᱡ ᱫᱚ ᱢᱟᱥᱠ ᱫᱚ ᱦᱚᱨᱚᱜ ᱫᱚ ᱵᱟᱭ ᱞᱟᱹᱠᱛᱤᱭᱟ᱾ ᱛᱟᱦᱞᱮ ᱟᱹᱵᱤᱱ ᱦᱚᱸ ᱯᱟᱞᱮ ᱥᱮᱛᱟᱜ ᱠᱟᱹᱢᱤ ᱠᱚᱫᱚ ᱵᱤᱱ ᱪᱷᱤᱸᱰᱟᱹᱣ ᱠᱟᱜᱼᱟ, ᱢᱚᱨᱱᱤᱝ ᱣᱟᱠ ᱠᱚ ᱤᱭᱟᱹ ᱠᱚ? ᱦᱳᱭ, ᱛᱮᱦᱮᱧ ᱫᱚ ᱠᱟᱹᱡ ᱟᱹᱞᱤᱧ ᱞᱤᱧ ᱪᱷᱩᱴᱤ ᱫᱷᱟᱨᱟ ᱜᱮᱭᱟ᱾ ᱱᱚᱜᱼᱚᱭ ᱢᱟᱱᱰᱮ ᱠᱷᱚᱱᱟᱜ ᱛᱷᱟᱨᱥᱰᱮ ᱦᱤᱞᱳᱜ ᱞᱤᱧ ᱠᱟᱹᱢᱤ ᱵᱟᱲᱟ ᱠᱮᱜᱼᱟ᱾ ᱛᱮᱦᱮᱧ ᱦᱚᱸ ᱱᱟᱜ ᱢᱮᱱᱟᱜ ᱜᱮᱛᱚ, ᱟᱯᱷᱴᱟᱨᱱᱩᱱ ᱢᱤᱫ ᱵᱮᱲᱟ ᱞᱤᱧ ᱪᱟᱞᱟᱣ ᱧᱚᱜᱚᱜᱼᱟ᱾ ᱟᱨ ᱱᱤᱛᱚᱜ ᱢᱟ ᱩᱱᱟᱹᱝ 100% ᱠᱮᱯᱟᱥᱤᱴᱤ ᱛᱮ ᱠᱟᱹᱢᱤ ᱠᱚ ᱵᱟᱭ ᱮᱦᱚᱵ ᱟᱠᱟᱱᱟ, ᱛᱚ ᱟᱹᱰᱤ ᱠᱚᱢ ᱫᱷᱟᱨᱟ ᱚᱱᱠᱟ ᱪᱟᱹᱞᱩ ᱟᱠᱟᱱᱟ᱾ ᱵᱟᱹᱭ ᱵᱟᱹᱭᱛᱮ ᱟᱞᱮ ᱦᱚᱸ ᱱᱚᱣᱟ ᱡᱩᱞᱟᱭ ᱠᱚᱨᱮ ᱠᱷᱚᱱᱟᱜ ᱜᱮ ᱮᱦᱚᱵ ᱟᱠᱟᱱᱟ ᱠᱟᱹᱢᱤ ᱠᱚ᱾ ᱵᱟᱠᱷᱟᱡ ᱢᱟ ᱱᱚᱰᱮ ᱮᱯᱨᱤᱞ, ᱢᱟᱨᱪ ᱠᱚᱨᱮ ᱠᱷᱚᱱᱟᱜ ᱜᱮ ᱞᱚᱠᱰᱟᱣᱩᱱ ᱛᱟᱦᱮᱸ ᱠᱟᱱᱟ ᱱᱚᱣᱟ ᱠᱳᱨᱳᱱᱟ ᱠᱷᱟᱹᱛᱤᱨ ᱛᱮ᱾ ᱟᱪᱪᱷᱟ, ᱟᱪᱪᱷᱟ᱾ ᱟᱨ ᱢᱤᱫᱴᱟᱝ ᱠᱟᱛᱷᱟᱧ ᱠᱩᱞᱤ ᱵᱤᱱᱟ, ᱟᱫᱚ ᱚᱸᱰᱮ ᱢᱟ ᱱᱟᱜ ᱟᱹᱵᱤᱱ ᱥᱟᱶᱛᱮ ᱯᱟᱞᱮ ᱯᱷᱮᱢᱤᱞᱤ ᱠᱚ ᱢᱮᱱᱟᱜ ᱠᱚᱣᱟ? ᱦᱳᱭ, ᱦᱳᱭ, ᱟᱹᱞᱤᱧ ᱫᱚ ᱯᱷᱮᱢᱤᱞᱤ ᱢᱮᱱᱟᱜ ᱠᱚᱣᱟ᱾ ᱢᱟᱱᱮ ᱵᱟᱹᱦᱩ ᱛᱤᱠᱤᱱᱟᱜ ᱫᱤᱥᱚᱢ ᱫᱚ ᱱᱚᱛᱮ ᱠᱮᱣᱚᱱᱡᱷᱚᱨ, ᱡᱚᱲᱟ ᱥᱮᱫ ᱱᱟᱜ᱾ ᱩᱱᱠᱤᱱ ᱦᱚᱸ ᱥᱚᱨᱮᱱ ᱜᱩᱥᱴᱤ ᱜᱮ ᱱᱟᱜ, ᱢᱟᱱᱮ ᱡᱟᱹᱛᱤ ᱫᱚ᱾ ᱟᱪᱪᱷᱟ, ᱟᱪᱪᱷᱟ, ᱟᱹᱰᱤ ᱥᱟᱨᱦᱟᱣ᱾ ᱟᱨ ᱩᱱᱠᱤᱱ ᱫᱚ ᱤᱱᱰᱤᱭᱟ ᱨᱮᱫᱚ ᱠᱤᱱ ᱢᱤᱫᱴᱟᱝ ᱟᱨᱠᱤᱴᱮᱠᱪᱟᱨ ᱦᱤᱥᱟᱹᱵ ᱛᱮᱠᱤᱱ ᱟᱱᱰᱟᱨ ᱜᱨᱮᱡᱩᱭᱮᱴ ᱞᱮᱜᱼᱟ᱾ ᱟᱨ ᱵᱟᱯᱞᱟ ᱯᱚᱨᱮ ᱱᱚᱛᱮ ᱦᱮᱡ ᱯᱚᱨᱮ ᱟᱫᱚ ᱱᱚᱛᱮ ᱟᱨ ᱢᱤᱫᱴᱟᱝ ᱠᱳᱨᱥ ᱠᱤᱱ ᱠᱚᱨᱟᱣ ᱠᱮᱜᱼᱟ, ᱚᱱᱟ ᱫᱚ ᱠᱚᱢᱯᱤᱭᱩᱴᱟᱨ ᱱᱮᱴᱣᱟᱨᱠ ᱥᱤᱠᱤᱭᱩᱨᱤᱴᱤ᱾ ᱱᱤᱛᱚᱜ ᱱᱚᱜᱼᱚᱭ ᱢᱤᱫ ᱥᱮᱨᱢᱟ ᱛᱟᱨᱟ ᱜᱟᱱ ᱦᱩᱭᱩᱜ ᱠᱟᱱᱟ, ᱟᱫᱚ ᱡᱚᱵ ᱠᱤᱱ ᱠᱚᱨᱟᱣᱮᱜᱼᱟ᱾ ᱟᱪᱪᱷᱟ, ᱟᱪᱪᱷᱟ, ᱟᱪᱪᱷᱟ᱾ ᱚᱱᱟ ᱦᱤᱥᱟᱹᱵ ᱛᱮ ᱞᱟᱹᱭ ᱜᱟᱱᱚᱜᱼᱟ ᱡᱮ ᱡᱮ ᱱᱚᱛᱮ ᱫᱚ ᱠᱩᱲᱤ ᱦᱚᱯᱚᱱ ᱠᱚᱦᱚᱸ ᱠᱷᱟᱹᱞᱤ ᱚᱲᱟᱜ ᱨᱮ ᱫᱩᱲᱩᱵ ᱥᱩᱢᱩᱝ ᱫᱚ ᱵᱟᱝ, 1 ᱥᱮᱨᱢᱟ ᱠᱤ 2 ᱥᱮᱨᱢᱟ ᱠᱚ ᱚᱞ ᱯᱟᱲᱦᱟᱣ ᱞᱮᱱᱠᱷᱟᱡ ᱫᱚ ᱱᱩᱠᱩᱣᱟᱜ ᱦᱚᱸ ᱡᱚᱵ ᱚᱯᱚᱨᱪᱩᱱᱤᱴᱤ ᱢᱮᱱᱟᱜᱼᱟ᱾ ᱛᱟᱦᱞᱮ ᱚᱱᱟ ᱠᱟᱱᱟᱰᱟ ᱠᱟᱛᱷᱟ ᱱᱟᱜ ᱵᱮᱱ ᱞᱟᱹᱭᱮᱫ ᱛᱟᱦᱮᱸᱫ, ᱚᱱᱟ ᱱᱟᱜ ᱵᱟᱹᱭ ᱵᱟᱹᱭ ᱛᱮ ᱱᱟᱜ ᱞᱤᱧ ᱞᱟᱹᱭ ᱨᱟᱠᱟᱵᱟ, ᱱᱚᱛᱮᱱᱟᱜ ᱪᱮᱫ ᱠᱚ ᱞᱤᱧ ᱠᱩᱥᱤᱭᱟᱜ ᱛᱮ ᱱᱚᱛᱮ ᱨᱮ ᱩᱱᱟᱹᱝ ᱥᱮᱨᱢᱟ ᱵᱚᱱ ᱛᱟᱦᱮᱸ ᱠᱟᱱᱟ᱾ ᱟᱪᱪᱷᱟ, ᱟᱪᱪᱷᱟ, ᱟᱪᱪᱷᱟ᱾ ᱦᱳᱭ, ᱦᱳᱭ᱾ ᱛᱚ ᱚᱱᱛᱮᱱᱟᱜ ᱯᱨᱟᱭᱢᱟᱨᱤ ᱮᱰᱩᱠᱮᱥᱚᱱ ᱤᱫᱤ ᱠᱟᱛᱮ ᱠᱟᱹᱴᱤᱡ ᱜᱟᱞᱢᱟᱨᱟᱣ ᱵᱤᱱ ᱥᱮ, ᱢᱟᱱᱮ ᱟᱹᱵᱤᱱ ᱢᱟ ᱱᱚᱰᱮ ᱤᱱᱰᱤᱭᱟ ᱨᱮᱦᱚᱸ ᱵᱤᱱ ᱧᱮᱞ ᱟᱠᱟᱫ ᱜᱮᱭᱟ, ᱚᱱᱛᱮ ᱨᱮ ᱪᱮᱫ ᱞᱮᱠᱟ ᱯᱷᱮᱥᱤᱞᱤᱴᱤᱥ ᱪᱮᱫ ᱠᱚ ᱢᱮᱱᱟᱜᱼᱟ? ᱦᱳᱭ, ᱮᱰᱩᱠᱮᱥᱚᱱ ᱨᱮᱱᱟᱜ ᱱᱟᱥᱮᱱᱟᱜ ᱡᱮ ᱯᱨᱚᱥᱮᱥ ᱛᱮ ᱟᱞᱟᱜᱽ ᱫᱷᱟᱨᱟ, ᱪᱮᱫᱟᱜ ᱡᱮ ᱱᱚᱛᱮ ᱨᱮ ᱡᱟᱦᱟᱸ ᱴᱤᱪᱟᱨ ᱠᱚ ᱢᱮᱱᱟᱜ ᱠᱚᱣᱟ, ᱯᱨᱟᱭᱢᱟᱨᱤ ᱥᱠᱩᱞ ᱠᱷᱚᱱᱟᱜ ᱮᱦᱚᱵ ᱠᱟᱛᱮ ᱦᱟᱭ ᱥᱠᱩᱞ, ᱠᱚᱞᱮᱡᱽ, ᱤᱭᱩᱱᱤᱵᱷᱟᱨᱥᱤᱴᱤ ᱡᱟᱦᱟᱸ ᱵᱮᱱ ᱞᱟᱹᱭ, ᱱᱚᱰᱮ ᱫᱚ ᱴᱤᱪᱟᱨ ᱢᱟᱱᱮ ᱫᱚ ᱡᱟᱦᱟᱸ ᱠᱚ ᱞᱟᱹᱭᱟ ᱥᱤᱠᱥᱚᱠ, ᱴᱤᱪᱟᱨ ᱢᱟᱱᱮ ᱫᱚ ᱩᱱᱠᱩ ᱠᱚ ᱯᱷᱮᱥᱤᱞᱤᱴᱟ, ᱢᱟᱱᱮ ᱮᱰᱩᱠᱮᱥᱚᱱ ᱪᱮᱫ ᱞᱮᱠᱟᱨᱮ ᱜᱤᱫᱽᱨᱟᱹ ᱠᱚ ᱧᱟᱢᱟ, ᱚᱱᱟᱨᱮ ᱩᱱᱠᱩ ᱫᱚ ᱥᱚᱦᱚᱡᱳᱜᱽ ᱨᱳᱞ ᱠᱚ ᱯᱞᱮᱭᱟ᱾ ᱡᱮ ᱟᱵᱚ ᱚᱱᱛᱮ ᱡᱮᱢᱚᱱ ᱴᱤᱪᱟᱨ ᱦᱮᱡ ᱮᱱᱟ, ᱞᱮᱠᱪᱟᱨ ᱮᱢ ᱵᱟᱲᱟ ᱦᱚᱴᱚ ᱠᱟᱫᱟ, ᱛᱟᱨᱯᱚᱨᱮ ᱤᱭᱟᱹ ᱠᱮᱫᱟ, ᱛᱟᱨᱯᱚᱨᱮ ᱟᱨᱦᱚᱸ ᱮᱠᱡᱟᱢ ᱦᱤᱞᱳᱜ ᱥᱮᱴᱮᱨ ᱮᱱᱟ, ᱡᱮ ᱮᱠᱡᱟᱢ ᱱᱤᱛᱚᱜ᱾ ᱱᱚᱣᱟ ᱫᱚ ᱵᱟᱝᱟ ᱡᱮ ᱜᱤᱫᱽᱨᱟᱹ ᱠᱚ ᱱᱚᱰᱮ ᱠᱚ ᱠᱩᱞᱤ ᱠᱚᱣᱟ ᱡᱮ ᱱᱚᱣᱟ ᱮᱰᱩᱠᱮᱥᱚᱱ ᱪᱮᱫ ᱞᱮᱠᱟ, ᱡᱮ ᱡᱟᱦᱟᱸᱧ ᱯᱟᱲᱦᱟᱣ ᱠᱮᱫ ᱠᱚᱣᱟ ᱚᱱᱟ ᱛᱤᱱᱟᱹᱜ ᱯᱮ ᱵᱩᱡᱷᱟᱹᱣ ᱠᱮᱜᱼᱟ, ᱡᱩᱫᱤ ᱵᱟᱯᱮ ᱵᱩᱡᱷᱟᱹᱣ ᱞᱮᱜᱼᱟ ᱟᱨ ᱪᱮᱫ ᱠᱚᱧ ᱪᱤᱠᱟᱹ ᱞᱮᱠᱷᱟᱡ ᱫᱚ ᱟᱨᱚ ᱯᱮ ᱵᱩᱡᱷᱟᱹᱣᱟ᱾ ᱛᱚ ᱱᱚᱣᱟ ᱠᱚ ᱚᱱᱟ ᱯᱷᱮᱥᱤᱞᱤᱴᱮᱴᱚᱨ ᱡᱟᱦᱟᱸ ᱠᱚ ᱢᱮᱛᱟ ᱠᱚᱣᱟ, ᱡᱮ ᱮᱰᱩᱠᱮᱴᱚᱨ ᱫᱚ ᱱᱚᱰᱮ ᱫᱚ ᱢᱟᱱᱮ ᱦᱩᱭᱩᱜ ᱠᱟᱱᱟ ᱯᱷᱮᱥᱤᱞᱤᱴᱮᱴᱚᱨ ᱚᱯᱷ ᱮᱰᱩᱠᱮᱥᱚᱱ᱾ ᱛᱟᱦᱚᱞᱮ ᱱᱩᱠᱩ ᱡᱟᱦᱟᱸ ᱜᱮ ᱤᱱᱥᱴᱨᱟᱠᱴᱚᱨ ᱠᱚ ᱢᱮᱱᱟᱜ ᱠᱚᱣᱟ, ᱯᱨᱚᱯᱷᱮᱥᱚᱨ ᱠᱚ, ᱱᱩᱠᱩ ᱫᱚ ᱢᱟᱱᱮ ᱮᱰᱩᱠᱮᱥᱚᱱ ᱪᱮᱫ ᱞᱮᱠᱟᱨᱮ ᱜᱤᱫᱽᱨᱟᱹ ᱠᱚ ᱪᱮᱫᱟ ᱛᱮᱠᱚ ᱞᱟᱦᱟᱜᱼᱟ, ᱡᱟᱦᱟᱸ ᱜᱮ ᱞᱮᱠᱪᱟᱨᱚᱜ ᱠᱟᱱᱟ ᱠᱤ ᱯᱟᱲᱦᱟᱜ ᱠᱟᱱᱟ, ᱚᱱᱟ ᱠᱚ ᱟᱹᱰᱤ ᱠᱚ ᱥᱚᱯᱚᱦᱚᱫᱟ᱾ ᱦᱮᱸ, ᱚᱱᱛᱮ ᱨᱮᱢᱟ ᱢᱟᱱᱮ ᱟᱵᱚ ᱢᱟ ᱢᱟᱥᱴᱚᱨ ᱠᱚᱴᱷᱮᱱ ᱦᱚᱸ ᱥᱠᱩᱞ ᱠᱚᱨᱮ ᱠᱷᱚᱱᱟᱜ ᱦᱚᱸ ᱟᱹᱰᱤ ᱵᱤᱱ ᱵᱚᱛᱚᱨ ᱫᱟᱞᱟ ᱠᱤ ᱦᱟᱱᱟ ᱪᱤᱠᱟᱹᱭᱟ ᱵᱟᱝ ᱠᱚ ᱤᱫᱤ ᱠᱷᱟᱡ ᱫᱚ ᱢᱟᱱᱮ ᱟᱹᱰᱤ ᱞᱮᱠᱟᱱᱟᱜ ᱢᱮᱱᱟᱜᱼᱟ᱾ ᱛᱚ ᱜᱤᱫᱽᱨᱟᱹ ᱠᱚ ᱱᱮᱛᱟᱨ ᱦᱚᱸ ᱟᱵᱚᱨᱮᱱ ᱫᱚ ᱩᱱᱟᱹᱝ ᱢᱟᱱᱮ ᱪᱮᱫ ᱠᱚ ᱢᱮᱛᱟᱜᱼᱟ, ᱯᱨᱳᱮᱠᱴᱤᱵᱷ ᱠᱟᱛᱮ ᱡᱮ ᱴᱤᱪᱟᱨ ᱠᱚᱦᱚᱸ ᱵᱟᱠᱚ ᱠᱩᱞᱤ ᱫᱟᱲᱮᱭᱟᱠᱚᱣᱟ, ᱡᱩᱫᱤ ᱚᱠᱟ ᱠᱚ ᱵᱟᱠᱚ ᱵᱩᱡᱷᱟᱹᱣ ᱞᱮᱜᱼᱟ, ᱚᱱᱟ ᱵᱟᱠᱚ ᱠᱩᱞᱤ ᱫᱟᱲᱮᱭᱟᱠᱚᱣᱟ᱾ ᱱᱚᱰᱮ ᱠᱚᱫᱚ ᱵᱟᱝ, ᱟᱹᱵᱤᱱ ᱫᱚ ᱡᱟᱦᱟᱸ ᱛᱤᱱ ᱨᱮᱵᱤᱱ ᱠᱩᱞᱤ ᱫᱟᱲᱮᱭᱟᱭᱟ, ᱠᱞᱟᱥ ᱵᱷᱤᱛᱨᱤ ᱨᱮᱦᱚᱸ, ᱠᱞᱟᱥ ᱯᱚᱨᱮ ᱨᱮᱦᱚᱸ, ᱱᱚᱣᱟ ᱠᱚ ᱢᱮᱱᱟᱜ ᱛᱟᱠᱚᱣᱟ ᱴᱟᱭᱤᱢᱤᱝ, ᱛᱚ ᱟᱹᱵᱤᱱ ᱟᱹᱰᱤ ᱯᱷᱨᱤ ᱜᱮ ᱢᱮᱱᱟᱜᱼᱟ᱾ ᱛᱚ ᱱᱚᱣᱟ ᱦᱤᱥᱟᱹᱵ ᱛᱮ ᱱᱚᱛᱮ ᱫᱚ ᱜᱤᱫᱽᱨᱟᱹ ᱠᱚᱦᱚᱸ ᱚᱠᱚᱭ ᱡᱩᱫᱤ ᱵᱟᱠᱚ ᱜᱟᱱ ᱫᱟ, ᱢᱟᱱᱮ ᱟᱹᱰᱤ ᱜᱟᱱ ᱵᱟᱝ ᱜᱟᱱ ᱤᱧ ᱞᱟᱹᱭᱟ, ᱚᱠᱚᱭ ᱡᱩᱫᱤ ᱢᱮᱱᱟᱜ ᱠᱚᱣᱟ ᱟᱹᱰᱤ ᱴᱚᱯ ᱨᱮ ᱢᱮᱱᱟᱜ ᱠᱚᱣᱟ, ᱪᱚᱞᱚ 90% ᱪᱮᱛᱟᱱ ᱨᱮ, ᱩᱱᱠᱩ ᱢᱟᱠᱚ ᱜᱟᱱ ᱜᱮᱭᱟ᱾ ᱱᱤᱭᱟᱹ ᱞᱟᱛᱟᱨ ᱫᱷᱟᱨᱟ ᱨᱮ ᱚᱠᱚᱭ ᱢᱮᱱᱟᱜ ᱠᱚ ᱛᱟᱵᱚᱱᱟ, ᱩᱱᱠᱩ ᱫᱷᱟᱨᱟ ᱡᱚᱠᱷᱚᱱ ᱠᱟᱹᱡ ᱚᱱᱟᱨᱮ ᱟᱹᱰᱤ ᱠᱚ ᱛᱟᱠᱞᱤফᱚᱜ ᱠᱟᱱᱟ, ᱵᱟᱠᱚ ᱵᱩᱡᱷᱟᱹᱣ ᱫᱟᱲᱮᱭᱟᱜ ᱠᱟᱱᱟ, ᱵᱟᱠᱚ ᱜᱟᱱ ᱫᱟᱲᱮᱭᱟᱜ ᱠᱟᱱᱟ, ᱩᱱᱠᱩ ᱠᱚᱦᱚᱸ ᱠᱚ ᱜᱟᱱ ᱦᱚᱪᱚ ᱞᱟᱹᱜᱤᱫ ᱛᱮ ᱡᱮ ᱴᱤᱪᱟᱨ ᱠᱚᱦᱚᱸ ᱟᱹᱰᱤ ᱠᱚ ᱠᱩᱨᱩᱢᱩᱴᱩᱭᱟ ᱡᱮ ᱱᱩᱠᱩ ᱦᱮᱞᱯ ᱟᱠᱚ᱾ ᱛᱚ ᱚᱱᱟ ᱦᱤᱥᱟᱹᱵ ᱛᱮ ᱱᱚᱰᱮᱱᱟᱜ ᱮᱰᱩᱠᱮᱥᱚᱱ ᱥᱤᱥᱴᱮᱢ ᱫᱚ ᱢᱚᱴᱟᱢᱩᱴᱤ ᱵᱩᱠᱤ ᱠᱟᱱᱟ ᱟᱨ ᱩᱱᱟᱹᱝ ᱠᱚᱢᱯᱤᱴᱤᱥᱚᱱ ᱵᱟᱹᱱᱩᱜᱼᱟ, ᱟᱨ ᱠᱚᱢᱯᱤᱴᱤᱥᱚᱱ ᱥᱤᱥᱴᱮᱢ ᱜᱮ ᱵᱟᱠᱚ ᱫᱚᱦᱚ ᱟᱠᱟᱫᱟ᱾ ᱵᱮᱥᱤᱠᱟᱞᱤ ᱮᱠᱡᱟᱢ ᱠᱚ ᱛᱟᱦᱮᱱᱟ᱾ ᱟᱨ ᱡᱟᱦᱟᱸ ᱜᱮ ᱱᱚᱰᱮ ᱫᱚ ᱦᱩᱭᱩᱜ ᱠᱟᱱᱟ, ᱱᱚᱜᱼᱚᱭ ᱡᱮ ᱵᱤᱱ ᱢᱤᱫᱴᱟᱝ ᱡᱟᱦᱟᱸ ᱡᱤᱱᱤᱥ ᱵᱤᱱ ᱵᱩᱡᱷᱟᱹᱣ ᱠᱮᱜᱼᱟ, ᱚᱱᱟ ᱨᱮᱱᱟᱜ ᱜᱮ ᱟᱹᱵᱤᱱ ᱪᱮᱫ ᱞᱮᱠᱟ ᱵᱤᱱ ᱤᱭᱩᱡᱽ ᱫᱟᱲᱮᱭᱟᱜᱼᱟ, ᱚᱱᱟ ᱱᱚᱞᱮᱡᱽ ᱠᱟᱛᱮ ᱜᱮᱵᱤᱱ ᱡᱚᱵ ᱟᱵᱤᱱ ᱡᱟᱦᱟᱸ ᱥᱮᱠᱴᱚᱨ ᱨᱮ, ᱚᱱᱟ ᱠᱚᱜᱮ ᱟᱹᱰᱤ ᱠᱚ ᱦᱮᱞᱯᱟ᱾ ᱟᱪᱪᱷᱟ, ᱟᱨ ᱢᱤᱫᱴᱟᱝ ᱵᱟᱰᱟᱭ ᱥᱟᱱᱟ ᱠᱟᱱᱟ, ᱡᱮ ᱮᱰᱩᱠᱮᱥᱚᱱ ᱨᱮᱜᱮ, ᱢᱟᱱᱮ ᱟᱵᱚ ᱱᱚᱛᱮ ᱢᱟ ᱡᱮᱞᱮᱠᱟ ᱢᱮᱱᱟᱜᱼᱟ, ᱯᱨᱟᱭ ᱱᱮᱛᱟᱨ ᱢᱟ ᱱᱚᱝᱠᱟ ᱦᱮᱡ ᱟᱠᱟᱱᱟ ᱴᱨᱮᱱᱰ, ᱢᱟᱱᱮ ᱜᱚᱵᱷᱚᱨᱱᱢᱮᱱᱴ ᱥᱠᱩᱞ ᱠᱚᱨᱮ ᱛᱤᱱᱟᱹᱜ ᱪᱮᱫ ᱞᱮᱠᱟ, ᱚᱱᱟ ᱠᱚᱨᱮ ᱢᱟ ᱵᱟᱰᱟᱭ ᱠᱟᱜ ᱵᱮᱱ, ᱴᱤᱪᱟᱨ ᱠᱚᱦᱚᱸ ᱨᱮᱱᱟᱜ ᱟᱹᱰᱤ ᱦᱚᱲ ᱫᱚ ᱚᱠᱚᱭ ᱱᱮᱜᱽᱞᱮᱠᱴ ᱮᱫᱼᱟ, ᱚᱠᱚᱭ ᱪᱤᱠᱟᱹᱭᱮᱫᱼᱟ, ᱢᱮᱱᱠᱷᱟᱱ ᱫᱚ ᱠᱷᱚᱡᱚᱜ ᱟᱠᱚ ᱯᱨᱟᱭᱵᱷᱮᱴ ᱨᱮᱠᱷᱟᱱ ᱫᱚ ᱠᱟᱹᱴᱤᱡ ᱮᱰᱩᱠᱮᱥᱚᱱ ᱵᱷᱟᱹᱜᱤ ᱧᱟᱢᱚᱜᱼᱟ᱾ ᱯᱨᱟᱭᱵᱷᱮᱴ ᱥᱠᱩᱞ ᱟᱨ ᱜᱚᱵᱷᱚᱨᱱᱢᱮᱱᱴ ᱥᱠᱩᱞ ᱨᱮᱱᱟᱜ ᱟᱹᱰᱤ ᱜᱟᱱ ᱰᱤᱯᱷᱟᱨᱮᱱᱥ ᱢᱮᱱᱟᱜᱼᱟ᱾ ᱚᱸᱰᱮ ᱪᱮᱫ ᱞᱮᱠᱟ ᱢᱮᱱᱟᱜᱼᱟ? ᱱᱚᱰᱮ ᱫᱚ ᱱᱚᱝᱠᱟ ᱠᱟᱱᱟ, ᱮᱰᱩᱠᱮᱥᱚᱱ ᱫᱚ ᱟᱹᱰᱤ ᱜᱟᱱ ᱜᱮ ᱯᱟᱵᱽᱞᱤᱠ ᱜᱮᱭᱟ᱾ ᱯᱟᱵᱽᱞᱤᱠ ᱢᱟᱱᱮ ᱫᱚ, ᱢᱟᱱᱮ ᱡᱚᱛᱚ ᱢᱟᱱᱮ ᱜᱚᱵᱷᱚᱨᱱᱢᱮᱱᱴᱟᱜ ᱤᱭᱟᱹ ᱜᱮ, ᱥᱴᱮᱴ ᱜᱚᱵᱷᱚᱨᱱᱢᱮᱱᱴᱟᱜ ᱱᱚᱣᱟ ᱫᱚᱠᱚ ᱫᱚᱦᱚ ᱟᱠᱟᱫᱟ᱾ ᱢᱟᱱᱮ ᱡᱚᱛᱚ ᱡᱮᱢᱛᱤ ᱟᱵᱚ ᱢᱮᱱᱟᱜᱼᱟ, ᱡᱮᱞᱮ ᱵᱮᱝᱜᱚᱞ, ᱡᱷᱟᱲᱠᱷᱚᱸᱰ, ᱩᱲᱤᱥᱥᱟ, ᱱᱚᱣᱟ ᱫᱚ ᱦᱩᱱᱟᱹᱝ ᱤᱪ ᱥᱴᱮᱴ ᱟᱜ ᱚᱱᱟ ᱵᱳᱨᱰ ᱞᱮᱠᱟ ᱜᱮ ᱢᱮᱱᱟᱜ ᱛᱟᱠᱚᱣᱟ᱾ ᱟᱫᱚ ᱱᱚᱣᱟ ᱫᱚ ᱜᱚᱵᱷᱚᱨᱱᱢᱮᱱᱴ ᱯᱷᱟᱱᱰ ᱟᱜ ᱜᱮ, ᱢᱟᱱᱮ ᱯᱨᱟᱭᱵᱷᱮᱴ ᱥᱠᱩᱞ ᱠᱚᱫᱚ ᱟᱹᱰᱤ ᱠᱚᱢ ᱢᱮᱱᱟᱜᱼᱟ᱾ ᱚᱠᱚᱭ ᱢᱟᱱᱮ ᱟᱹᱰᱤ ᱦᱟᱭ ᱯᱷᱟᱭ ᱜᱤᱫᱽᱨᱟᱹ ᱠᱚ ᱢᱮᱱᱟᱜ ᱠᱚ ᱛᱟᱠᱚᱣᱟ, ᱢᱟᱱᱮ ᱯᱚᱞᱤᱴᱤᱥᱤᱭᱟᱱ, ᱵᱤᱡᱽᱱᱮᱥᱢᱮᱱ, ᱩᱱᱠᱩ ᱠᱚᱨᱮᱱ ᱜᱤᱫᱽᱨᱟᱹ ᱠᱚ ᱡᱩᱫᱤ ᱚᱱᱟ ᱠᱚᱨᱮ ᱠᱚ ᱚᱞᱚᱜ ᱠᱷᱟᱡ, ᱵᱟᱠᱷᱟᱡ ᱢᱟᱱᱮ ᱤᱱ ᱡᱮᱱᱟᱨᱮᱞ ᱵᱮᱱ ᱧᱮᱞ ᱠᱷᱟᱡ ᱫᱚ ᱡᱟᱦᱟᱸ ᱠᱚᱢᱚᱱ ᱦᱚᱲ ᱠᱚ ᱨᱮᱱ ᱜᱤᱫᱽᱨᱟᱹ ᱠᱚᱫᱚ ᱱᱚᱣᱟ ᱯᱟᱵᱽᱞᱤᱠ ᱥᱠᱩᱞ ᱨᱮᱠᱚ ᱚᱞᱚᱜᱼᱟ᱾ ᱟᱨ ᱮᱰᱩᱠᱮᱥᱚᱱ ᱥᱤᱥᱴᱮᱢ ᱟᱹᱰᱤ ᱱᱟᱯᱟᱭ ᱜᱮᱭᱟ᱾ ᱟᱨ ᱱᱩᱠᱩ ᱦᱚᱸ ᱢᱟᱱᱮ ᱚᱱᱠᱟ ᱯᱮᱨᱮᱱᱴ ᱴᱤᱪᱟᱨ, ᱡᱮᱢᱛᱤ ᱟᱵᱚ ᱯᱨᱟᱭᱵᱷᱮᱴ ᱥᱠᱩᱞ ᱨᱮ ᱱᱤᱛᱚᱜ ᱦᱩᱭᱩᱜᱼᱟ ᱯᱮᱨᱮᱱᱴ ᱴᱤᱪᱟᱨ ᱢᱤᱴᱤᱝ ᱠᱚ, ᱚᱱᱟ ᱠᱚᱫᱚ ᱥᱮᱫᱟᱭ ᱠᱷᱚᱱ ᱱᱚᱰᱮ ᱠᱷᱚᱱ ᱢᱮᱱᱟᱜ ᱜᱮᱭᱟ, ᱡᱮ ᱜᱤᱫᱽᱨᱟᱹ ᱛᱤᱱᱟᱹᱜ ᱯᱨᱚᱜᱨᱮᱥᱚᱜ ᱠᱟᱱᱟ, ᱚᱱᱟ ᱯᱷᱤᱰᱵᱮᱠ ᱠᱚᱦᱚᱸ ᱵᱟᱵᱟ ᱴᱷᱮᱡ, ᱟᱭᱳ ᱵᱟᱵᱟ ᱴᱷᱮᱡ ᱠᱷᱚᱱ ᱜᱤᱫᱽᱨᱟᱹ ᱴᱤᱪᱟᱨ ᱠᱚ ᱵᱟᱲᱟᱭ ᱥᱟᱱᱟ ᱠᱚᱣᱟ, ᱱᱚᱣᱟ ᱠᱚᱦᱚᱸ ᱢᱤᱫᱴᱟᱝ ᱛᱟᱦᱮᱱᱟ᱾ ᱛᱚ ᱚᱱᱟ ᱦᱤᱥᱟᱹᱵ ᱛᱮᱠᱚ ᱵᱟᱲᱟᱭᱟ ᱡᱮ ᱜᱤᱫᱽᱨᱟᱹ ᱛᱤᱱᱟᱹᱜ ᱯᱨᱚᱜᱨᱮᱥᱚᱜᱼᱟ, ᱪᱮᱫ ᱠᱚ ᱚᱥᱩᱵᱤᱫᱷᱟᱜ ᱠᱟᱱᱟ, ᱚᱱᱟ ᱠᱚᱠᱚ ᱧᱮᱞ ᱥᱚᱡᱷᱮᱭᱟ᱾ ᱛᱚ ᱱᱚᱣᱟ ᱦᱤᱥᱟᱹᱵ ᱛᱮ ᱱᱚᱰᱮᱱᱟᱜ ᱮᱰᱩᱠᱮᱥᱚᱱ ᱫᱚ ᱟᱹᱰᱤ ᱱᱟᱯᱟᱭ᱾ ᱱᱤᱛᱚᱜ 12 ᱠᱞᱟᱥ, ᱡᱟᱦᱟᱸ ᱵᱚᱱ ᱚᱱᱛᱮ ᱫᱚᱵᱚᱱ ᱢᱮᱛᱟᱜᱼᱟ 12 ᱠᱞᱟᱥ, ᱵᱟᱠᱷᱟᱡ ᱱᱚᱛᱮ ᱫᱚ ᱢᱮᱱᱟᱜᱼᱟ ᱢᱟᱱᱮ ᱦᱟᱭ ᱥᱠᱩᱞ ᱢᱟᱱᱮ ᱫᱚ 12 ᱜᱨᱮᱰ ᱫᱷᱟᱹᱵᱤᱡ ᱜᱮ᱾ ᱚᱸᱰᱮ ᱫᱷᱟᱹᱵᱤᱡ ᱫᱚ ᱮᱰᱩᱠᱮᱥᱚᱱ ᱫᱚ ᱯᱷᱨᱤ ᱫᱷᱟᱨᱟ ᱜᱮᱭᱟ᱾ ᱢᱟᱱᱮ ᱟᱹᱰᱤ ᱱᱚᱢᱤᱱᱟᱞ ᱯᱷᱤ ᱮᱢ ᱦᱩᱭᱩᱜᱼᱟ ᱡᱟᱦᱟᱸ ᱥᱠᱩᱞ ᱠᱚᱨᱮᱱᱟᱜ ᱡᱟᱦᱟᱸ ᱠᱚ ᱮᱠᱴᱤᱵᱷᱤᱴᱤ ᱠᱚ ᱠᱚᱨᱟᱣᱟ, ᱠᱤᱱᱛᱩ ᱚᱱᱠᱟ ᱯᱷᱤᱡᱽ ᱫᱚ ᱵᱟᱹᱱᱩᱜᱼᱟ᱾ 12 ᱥᱴᱮᱱᱰᱟᱨᱰ ᱢᱟᱱᱮ ᱵᱤᱱ ᱵᱩᱡᱷᱟᱹᱣ ᱠᱮᱜᱼᱟ, ᱢᱤᱫᱴᱟᱝ ᱠᱞᱟᱥ 2 ᱜᱤᱫᱽᱨᱟᱹᱭ ᱚᱞ ᱠᱮᱫ ᱦᱤᱥᱟᱹᱵ, ᱢᱟᱱᱮ ᱤᱱᱟᱹᱝ ᱚᱞ ᱛᱮ ᱨᱮᱦᱚᱸ ᱱᱚᱛᱮᱱ ᱠᱚ ᱜᱤᱫᱽᱨᱟᱹ ᱚᱠᱚᱭ ᱡᱩᱫᱤ ᱦᱟᱭᱟᱨ ᱮᱰᱩᱠᱮᱥᱚᱱ ᱵᱟᱭ ᱧᱟᱢ ᱥᱟᱱᱟᱭᱮᱭᱟ, ᱵᱟᱭ ᱠᱚᱨᱟᱣ ᱥᱟᱱᱟᱭᱮᱭᱟ, ᱤᱱᱟᱹ ᱯᱟᱲᱦᱟᱣ ᱠᱟᱛᱮ ᱦᱚᱸ ᱡᱚᱵ ᱠᱚ ᱧᱟᱢ ᱫᱟᱲᱮᱭᱟᱜᱼᱟ᱾ ᱚᱱᱟ ᱦᱟᱭ ᱥᱠᱩᱞ ᱮᱰᱩᱠᱮᱥᱚᱱ ᱫᱚ ᱱᱚᱰᱮᱱᱟᱜ ᱢᱤᱫᱴᱟᱝ ᱟᱹᱰᱤ ᱥᱴᱮᱱᱰᱟᱨᱰ ᱮᱰᱩᱠᱮᱥᱚᱱ ᱠᱟᱱᱟ᱾ ᱟᱪᱪᱷᱟ, ᱟᱪᱪᱷᱟ, ᱟᱪᱪᱷᱟ᱾ ᱛᱚ ᱟᱹᱰᱤ ᱟᱹᱰᱤ ᱥᱟᱨᱦᱟᱣ, ᱮᱰᱩᱠᱮᱥᱚᱱ ᱤᱫᱤ ᱠᱟᱛᱮ ᱟᱹᱰᱤ ᱜᱟᱱ ᱡᱤᱱᱤᱥ ᱵᱟᱰᱟᱭᱮᱱᱟ᱾ ᱟᱪᱪᱷᱟ, ᱤᱱᱟᱹ ᱛᱟᱭᱚᱢ ᱱᱟᱥᱮ ᱞᱟᱝ ᱦᱤᱡᱩᱜᱼᱟ ᱡᱚᱵ ᱨᱮᱱᱟᱜ ᱵᱮᱯᱟᱨ ᱤᱫᱤ ᱠᱟᱛᱮ, ᱢᱟᱱᱮ ᱚᱱᱛᱮᱱᱟᱜ ᱡᱚᱵ ᱪᱮᱛᱟᱱ ᱨᱮᱱᱟᱜ ᱡᱚᱵ ᱢᱟᱱᱮ ᱪᱮᱫ ᱞᱮᱠᱟ? ᱱᱚᱛᱮ ᱢᱟ ᱟᱵᱚ ᱢᱟ ᱤᱱᱰᱤᱭᱟ ᱠᱚᱨᱮ ᱢᱟ ᱱᱩᱱᱟᱹᱜ ᱠᱚᱢᱯᱤᱴᱤᱥᱚᱱ, ᱱᱚᱰᱮ ᱢᱟ ᱱᱩᱱᱟᱹᱜ ᱯᱚᱯᱩᱞᱮᱥᱚᱱ ᱢᱮᱱᱟᱜᱼᱟ, ᱚᱸᱰᱮᱱᱟᱜ ᱯᱚᱯᱩᱞᱮᱥᱚᱱ ᱠᱚ ᱪᱮᱛᱟᱱ ᱨᱮ, ᱡᱚᱵ ᱠᱚ ᱪᱮᱛᱟᱱ ᱨᱮ ᱪᱮᱫ ᱞᱮᱠᱟ ᱪᱮᱫ? ᱵᱟᱝ, ᱱᱚᱛᱮ ᱫᱚ ᱠᱟᱱᱟᱰᱟ ᱯᱚᱯᱩᱞᱮᱥᱚᱱ ᱱᱤᱛᱚᱜ ᱦᱚᱸ 4 ᱠᱨᱳᱨ ᱠᱷᱚᱱᱟᱜ ᱠᱚ ᱱᱟᱥᱮᱱᱟᱜ ᱠᱚ ᱞᱟᱛᱟᱨ ᱜᱮᱭᱟ, ᱤᱱᱟᱹ ᱵᱷᱤᱛᱨᱤ ᱨᱮᱜᱮ᱾ ᱟᱨ ᱮᱰᱩᱠᱮᱥᱚᱱ ᱥᱤᱥᱴᱮᱢ ᱯᱨᱚᱯᱚᱨᱥᱚᱱᱮᱴᱞᱤ ᱢᱮᱱᱟᱜᱼᱟ ᱚᱱᱟ ᱦᱤᱥᱟᱹᱵ ᱛᱮ, ᱡᱮ ᱡᱚᱵ ᱛᱤᱱᱟᱹᱝ ᱫᱚᱨᱠᱟᱨᱚᱜ ᱠᱟᱱᱟ ᱚᱱᱟ ᱦᱤᱥᱟᱹᱵ ᱛᱮ ᱜᱤᱫᱽᱨᱟᱹ ᱠᱚ ᱤᱭᱟᱹᱜ ᱠᱟᱱᱟ᱾ ᱟᱫᱚ ᱱᱚᱜᱼᱚᱭ ᱢᱮᱱᱟᱜᱼᱟ ᱡᱮ ᱠᱚᱢᱯᱤᱴᱤᱥᱚᱱ ᱵᱟᱹᱪᱩᱜᱼᱟ, ᱢᱟᱱᱮ ᱱᱚᱛᱮ ᱫᱚ ᱱᱚᱜᱼᱚᱭ ᱦᱟᱭ ᱥᱠᱩᱞ ᱯᱚᱨᱮ ᱠᱷᱚᱱᱟᱜ ᱜᱮ ᱰᱤᱵᱷᱟᱭᱤᱰ ᱤᱫᱤ ᱠᱟᱱᱟ ᱮᱰᱩᱠᱮᱥᱚᱱ᱾ ᱚᱠᱚᱭ ᱡᱩᱫᱤ ᱵᱟᱭ ᱪᱟᱞᱟᱣ ᱥᱟᱱᱟᱭᱮ ᱠᱟᱱᱟ ᱮᱠᱟᱰᱮᱢᱤᱠ ᱞᱟᱭᱤᱱ ᱛᱮ, ᱚᱠᱚᱭ ᱫᱷᱚᱨᱟ ᱡᱚ ᱢᱟᱥᱴᱟᱨᱥ, PG ᱥᱮ PhD ᱠᱤ ᱚᱱᱟ ᱠᱚ ᱵᱟᱭ ᱠᱚᱨᱟᱣ ᱥᱟᱱᱟᱭᱮ ᱠᱟᱱᱟ, ᱚᱸᱰᱮ ᱠᱚ ᱦᱩᱰᱤᱧ ᱦᱩᱰᱤᱧᱟᱜ ᱠᱚ ᱠᱚᱨᱟᱣᱟ, ᱴᱨᱮᱰ ᱠᱚ ᱡᱟᱦᱟᱸ ᱵᱚᱱ ᱢᱮᱛᱟᱜᱼᱟ ITI, diploma ᱦᱤᱥᱟᱹᱵ ᱟᱵᱚ ᱚᱱᱛᱮ, ᱤᱞᱮᱠᱴᱨᱤᱥᱤᱭᱟᱱ, ᱯᱷᱤᱴᱟᱨ ᱠᱤ ᱠᱚᱱᱥᱴᱨᱟᱠᱥᱚᱱ ᱣᱟᱨᱠᱟᱨ, ᱱᱚᱣᱟ ᱠᱚᱫᱚ ᱢᱟᱱᱮ ᱡᱚᱛᱚ ᱜᱮ, ᱡᱚᱛᱚ ᱞᱮᱵᱚᱨ ᱜᱮ ᱱᱚᱛᱮ ᱫᱚ ᱮᱡᱩᱠᱮᱴᱮᱰ ᱞᱮᱵᱚᱨ ᱠᱟᱱᱟ ᱠᱚ᱾ ᱢᱟᱱᱮ ᱤᱱᱟᱹ ᱠᱷᱟᱡ ᱫᱚ ᱪᱮᱫ ᱪᱤᱠᱟᱹᱜ ᱠᱟᱱᱟ ᱡᱮ ᱮᱡᱩᱠᱮᱴᱮᱰ ᱞᱮᱵᱚᱨ ᱢᱟᱱᱮ ᱫᱚ ᱞᱮᱵᱚᱨ ᱢᱟᱨᱠᱮᱴ ᱦᱚᱸ ᱛᱟᱦᱮᱱ ᱠᱟᱱᱟ, ᱡᱮ ᱩᱱᱠᱩᱣᱟᱜ ᱞᱮᱵᱚᱨ ᱵᱷᱮᱞᱩ ᱛᱟᱦᱮᱱ ᱠᱟᱱᱟ᱾ ᱱᱚᱛᱮᱱᱟᱜ ᱢᱤᱱᱤᱢᱟᱢ ᱯᱮ ᱱᱤᱛᱚᱜ ᱦᱩᱭᱩᱜ ᱠᱟᱱᱟ 14 ᱰᱚᱞᱟᱨ, ᱟᱪᱪᱷᱟ, ᱠᱟᱱᱟᱰᱟ ᱰᱚᱞᱟᱨ ᱛᱮ ᱯᱟᱨ ᱟᱣᱟᱨ, ᱢᱟᱱᱮ 1 ᱜᱷᱚᱱᱴᱟ ᱨᱮ ᱤᱱᱟᱹ᱾ 1 ᱜᱷᱚᱱᱴᱟ ᱨᱮ 14 ᱰᱚᱞᱟᱨ, ᱟᱪᱪᱷᱟ, ᱟᱪᱪᱷᱟ᱾ 14 ᱰᱚᱞᱟᱨ᱾ ᱛᱟᱦᱞᱮ ᱚᱱᱟ ᱦᱤᱥᱟᱹᱵ ᱱᱚᱣᱟ ᱫᱚ ᱢᱤᱱᱤᱢᱟᱢ ᱠᱟᱱᱟ᱾ ᱚᱠᱚᱭ ᱫᱷᱟᱨᱟ ᱫᱚᱧ ᱞᱟᱹᱭᱟ, ᱚᱠᱚᱭ ᱟᱹᱰᱤ ᱜᱮ ᱡᱟᱦᱟᱸ ᱞᱮᱠᱟᱱᱟᱜ, ᱢᱟᱱᱮ ᱥᱴᱳᱨ ᱠᱚᱨᱮ ᱡᱟᱦᱟᱸ ᱢᱮᱱᱟᱜ ᱠᱚᱣᱟ, ᱜᱮᱥ ᱥᱴᱮᱥᱚᱱ ᱠᱚᱨᱮ ᱚᱠᱚᱭ ᱡᱩᱫᱤ ᱜᱮᱥ ᱮ ᱥᱟᱢᱵᱟᱣᱮᱫᱼᱟ, ᱚᱱᱠᱟᱱᱤᱡ ᱦᱚᱸ ᱩᱱᱤ ᱫᱚ 14 ᱰᱚᱞᱟᱨ ᱢᱤᱱᱤᱢᱟᱢ ᱮ ᱧᱟᱢᱟ᱾ ᱟᱪᱪᱷᱟ, ᱟᱪᱪᱷᱟ᱾ ᱟᱨ ᱤᱱᱟᱹ ᱠᱷᱚᱱᱟᱜ ᱱᱟᱥᱮᱱᱟᱜ ᱚᱠᱚᱭ ᱡᱩᱫᱤ ᱴᱮᱠᱱᱤᱠᱟᱞ ᱞᱟᱭᱤᱱ ᱠᱚ ᱚᱞ ᱟᱠᱟᱫᱼᱟ, ᱚᱠᱚᱭ ᱤᱞᱮᱠᱴᱨᱤᱥᱤᱭᱟᱱ ᱟᱠᱟᱱᱟ ᱠᱤ ᱠᱚᱱᱥᱴᱨᱟᱠᱥᱚᱱ ᱣᱟᱨᱠᱟᱨ, ᱯᱷᱤᱴᱟᱨ ᱠᱚ, ᱠᱤ ᱢᱮᱠᱟᱱᱤᱠ ᱢᱮᱱᱟᱜ ᱠᱚᱣᱟ, ᱡᱟᱦᱟᱸ ᱜᱮ ᱱᱚᱜᱼᱚᱭ ᱡᱮ ᱨᱮᱯᱷᱨᱤᱡᱟᱨᱮᱴᱚᱨ ᱢᱮᱠᱟᱱᱤᱠ ᱠᱤ ᱮᱴᱟᱜ ᱞᱮᱠᱟᱱ ᱠᱚ, ᱚᱱᱮ ᱚᱱᱠᱟᱱ ᱢᱮᱠᱟᱱᱤᱠ ᱠᱮᱴᱟᱜᱚᱨᱤ, ᱱᱚᱣᱟ ᱠᱚᱨᱮᱱᱟᱜ ᱢᱟᱱᱮ ᱤᱭᱟᱹ ᱫᱚ, ᱨᱮᱴ ᱫᱚ ᱟᱹᱰᱤ ᱜᱟᱱ ᱜᱮ ᱰᱷᱮᱨ ᱜᱮᱭᱟ, ᱢᱟᱱᱮ ᱯᱟᱨ ᱟᱣᱟᱨ 50 ᱰᱚᱞᱟᱨ᱾ ᱟᱪᱪᱷᱟ, ᱟᱪᱪᱷᱟ᱾ ᱟᱨᱦᱚᱸ ᱚᱱᱟ ᱠᱷᱚᱱᱟᱜ, ᱚᱱᱟᱛᱮ ᱟᱫᱚ ᱦᱚᱲ ᱱᱚᱰᱮ ᱫᱚ ᱵᱟᱠᱚ ᱞᱟᱡᱟᱜᱼᱟ᱾ ᱟᱨ ᱥᱳᱥᱟᱭᱴᱤ ᱦᱚᱸ ᱱᱚᱝᱠᱟ ᱟᱠᱟᱫ ᱡᱮ ᱟᱵᱚ ᱫᱚ ᱚᱱᱛᱮ ᱫᱚ ᱢᱤᱫᱴᱟᱝ ᱥᱳᱥᱟᱭᱴᱤ ᱢᱮᱱᱟᱜᱼᱟ ᱡᱮ ᱚᱠᱚᱭ ᱡᱩᱫᱤ ᱤᱧᱡᱤᱱᱤᱭᱟᱨ, ᱰᱟᱠᱛᱚᱨ ᱠᱟᱱᱟ ᱠᱤ ᱚᱯᱷᱤᱥᱟᱨ ᱠᱟᱱᱟ, ᱩᱱᱤᱭᱟᱜ ᱜᱮ ᱢᱟᱱᱮ ᱥᱚᱢᱟᱡᱽ ᱨᱮᱫᱚ ᱢᱤᱫᱴᱟᱝ ᱤᱡᱽᱡᱚᱛ ᱢᱮᱱᱟᱜᱼᱟ, ᱟᱵᱚ ᱨᱮᱥᱯᱮᱠᱴ ᱛᱟᱭ ᱠᱟᱱᱟ᱾ ᱵᱟᱠᱷᱟᱡ ᱫᱚ ᱮᱴᱟᱜ ᱠᱚ ᱡᱟᱦᱟᱸ ᱢᱮᱱᱟᱜ ᱠᱚᱣᱟ, ᱩᱱᱠᱩ ᱫᱚ ᱟᱵᱚ ᱫᱚ ᱵᱟᱵᱚᱱ ᱩᱱᱟᱹᱜ ᱫᱚ ᱵᱟᱵᱚᱱ ᱤᱡᱽᱡᱚᱛ ᱟᱠᱚᱣᱟ᱾ ᱱᱚᱣᱟ ᱫᱚ, ᱱᱚᱛᱮ ᱫᱚ ᱚᱱᱠᱟ ᱫᱚ ᱵᱟᱹᱱᱩᱜᱼᱟ᱾ ᱡᱮ ᱚᱱᱟ ᱦᱤᱥᱟᱹᱵ ᱛᱮ ᱢᱟᱱᱮ ᱱᱚᱜᱼᱚᱭ ᱡᱮ ᱞᱮᱵᱚᱨ ᱰᱤᱜᱽᱱᱤᱴᱤ ᱢᱮᱱᱟᱜᱼᱟ, ᱢᱟᱱᱮ ᱞᱮᱵᱚᱨ ᱰᱤᱜᱽᱱᱤᱴᱤ ᱢᱟᱱᱮ ᱫᱚ ᱟᱵᱚ ᱥᱟᱱᱛᱟᱲ ᱛᱮ ᱞᱟᱹᱭ ᱦᱤᱥᱟᱹᱵ ᱢᱟᱱᱮ ᱡᱟᱦᱟᱸ ᱜᱮ ᱡᱟᱦᱟᱱᱟᱜ ᱠᱟᱹᱢᱤ ᱠᱮᱫ, ᱩᱱᱤᱭᱟᱜ ᱜᱮ ᱡᱚᱛᱚ ᱨᱮᱱᱟᱜ ᱚᱱᱟ ᱤᱡᱽᱡᱚᱛ ᱢᱮᱱᱟᱜ ᱜᱮᱛᱟᱭᱟ᱾ ᱟᱪᱪᱷᱟ, ᱟᱪᱪᱷᱟ᱾ ᱡᱮᱦᱮᱛᱩ ᱯᱩᱭᱥᱟᱹ ᱩᱱᱟᱹᱝ ᱜᱮ ᱨᱳᱡᱽᱜᱟᱨᱮᱜᱼᱟ, ᱚᱲᱟᱜ ᱦᱚᱸᱭ ᱵᱮᱱᱟᱣ ᱠᱟᱱᱟ, ᱠᱤᱨᱤᱧ ᱫᱟᱲᱮᱭᱟᱜ ᱠᱟᱱᱟ, ᱵᱮᱥ ᱜᱟᱹᱰᱤ ᱪᱟᱹᱞᱩ ᱫᱟᱲᱮᱭᱟᱜ ᱠᱟᱱᱟ, ᱫᱚᱛᱚ ᱯᱮᱱᱴ ᱦᱚᱨᱚᱜ ᱫᱟᱲᱮᱭᱟᱜ ᱠᱟᱱᱟ, ᱛᱟᱦᱚᱞᱮ ᱚᱠᱟᱨᱮ ᱱᱚᱰᱮ ᱢᱟᱱᱮ ᱚᱱᱟ ᱰᱤᱥᱠᱨᱤᱢᱤᱱᱮᱥᱚᱱ ᱡᱤᱱᱤᱥ ᱪᱮᱫ ᱵᱟᱹᱱᱩᱜ ᱛᱟᱵᱚᱱᱟ, ᱡᱮ ᱚᱱᱟ ᱵᱷᱮᱫᱽ ᱵᱷᱟᱵᱽ ᱚᱱᱟ ᱛᱮᱜᱮ ᱵᱟᱭ ᱛᱟᱦᱮᱱᱟ᱾ ᱱᱚᱰᱮ ᱠᱟᱹᱴᱤᱡ ᱵᱟᱰᱟᱭ ᱦᱚᱪᱚ ᱞᱮᱠᱚ ᱟᱵᱚᱨᱮᱱ ᱚᱰᱤᱭᱮᱱᱥ ᱠᱚ, ᱱᱚᱣᱟ ᱚᱠᱟ ᱠᱤᱱ ᱞᱟᱹᱭ ᱠᱮᱜᱼᱟ 14 ᱰᱚᱞᱟᱨ ᱯᱟᱨ ᱟᱣᱟᱨ ᱨᱮ, 14 ᱰᱚᱞᱟᱨ, ᱢᱟᱱᱮ ᱮᱨᱟᱣᱩᱱᱰ ᱚᱱᱠᱟ 1000 ᱥᱟᱢᱛᱷᱤᱝ ᱞᱮᱠᱟ ᱦᱩᱭᱩᱜ ᱠᱟᱱᱟ ᱤᱱᱰᱤᱭᱟᱱ ᱨᱩᱯᱤᱥ ᱛᱮ, 1000 ᱴᱟᱠᱟ ᱥᱟᱢᱛᱷᱤᱝ ᱞᱮᱠᱟ, ᱢᱟᱱᱮ ᱯᱟᱨ ᱟᱣᱟᱨ ᱨᱮ᱾ ᱦᱳᱭ, ᱤᱱᱟᱹ 750 ᱜᱟᱱ ᱦᱩᱭᱩᱜ ᱠᱟᱱᱟ ᱤᱱᱰᱤᱭᱟᱱ᱾ ᱟᱨ ᱱᱟᱛᱮ ᱠᱟᱱᱟᱰᱤᱭᱟᱱ ᱰᱚᱞᱟᱨ ᱫᱚ ᱱᱟᱥᱮᱱᱟᱜ ᱠᱚᱢ ᱜᱮᱭᱟ, ᱤᱱᱟᱹ 54 ᱨᱩᱯᱤ ᱪᱟᱹᱞᱩ ᱟᱠᱟᱱᱟ᱾ ᱟᱪᱪᱷᱟ, ᱟᱪᱪᱷᱟ, ᱟᱪᱪᱷᱟ᱾ 750᱾ ᱚ, ᱦᱳᱭ, ᱮᱱᱛᱮ ᱤᱧ ᱫᱚ, ᱛᱟᱦᱞᱮ ᱟᱢᱮᱨᱤᱠᱟᱱ ᱰᱚᱞᱟᱨ ᱟᱨ ᱠᱟᱱᱟᱰᱟ ᱰᱚᱞᱟᱨ ᱫᱚ ᱰᱤᱯᱷᱟᱨᱮᱱᱥ ᱜᱮᱭᱟ ᱱᱟᱦᱟᱜ ᱤᱭᱟᱹ ᱫᱚ᱾ ᱦᱳᱭ, ᱦᱳᱭ, ᱰᱤᱯᱷᱟᱨᱮᱱᱥ ᱜᱮᱭᱟ᱾ ᱱᱚᱣᱟ ᱫᱚ ᱵᱟᱨᱭᱟ ᱫᱤᱥᱚᱢ ᱠᱟᱱᱟ ᱥᱮ᱾ ᱢᱟᱱᱮ ᱟᱢᱮᱨᱤᱠᱟ, ᱡᱟᱦᱟᱸ ᱤᱭᱩᱱᱟᱭᱴᱮᱰ ᱥᱴᱮᱴ ᱚᱯᱷ ᱟᱢᱮᱨᱤᱠᱟ, ᱚᱱᱟ ᱫᱚ ᱵᱷᱮᱜᱟᱨ ᱫᱤᱥᱚᱢ, ᱠᱟᱱᱟᱰᱟ ᱫᱚ ᱵᱷᱮᱜᱟᱨ ᱫᱤᱥᱚᱢ᱾ ᱛᱚ, ᱦᱤᱥᱴᱳᱨᱤᱠᱟᱞᱤ ᱱᱩᱠᱩ ᱫᱚ ᱥᱮᱫᱟᱭ ᱠᱷᱚᱱᱟᱜ ᱜᱮ ᱵᱨᱤᱴᱤᱥ, ᱤᱭᱩᱨᱳᱯᱤᱭᱟᱱ ᱤᱭᱟᱹ ᱠᱚ ᱠᱮᱯᱪᱟᱨ ᱞᱮᱫ ᱛᱟᱦᱮᱸᱫ ᱱᱚᱰᱮᱱᱟᱜ ᱱᱚᱣᱟ ᱡᱮ ᱱᱚᱨᱛᱷ ᱟᱢᱮᱨᱤᱠᱟ ᱞᱮᱱᱰ᱾ ᱟᱫᱚ ᱵᱟᱹᱭ ᱵᱟᱹᱭᱛᱮ ᱚᱱᱟ 1867 ᱨᱮ ᱱᱚᱣᱟ ᱫᱚ ᱢᱤᱫᱴᱟᱝ ᱥᱮᱯᱟᱨᱮᱴ ᱠᱟᱱᱴᱨᱤ ᱵᱮᱱᱟᱣ ᱟᱠᱟᱱᱟ᱾ ᱢᱟᱱᱮ 5600 ᱞᱮᱠᱟ, ᱢᱟᱱᱮ ᱢᱤᱫ ᱫᱤᱱ ᱨᱮ, ᱫᱤᱱ ᱨᱮᱭᱟᱜ ᱤᱱᱠᱟᱢ ᱦᱩᱭ ᱫᱟᱲᱮᱭᱟᱜᱼᱟ, 8 ᱜᱷᱚᱱᱴᱟ ᱨᱮᱱᱟᱜ ᱰᱤᱭᱩᱴᱤ ᱨᱮ, ᱢᱟᱱᱮ 1.5 ᱞᱟᱠᱷ ᱪᱮᱛᱟᱱ ᱨᱮ ᱤᱱᱠᱟᱢ ᱢᱮᱱᱟᱜᱼᱟ ᱟᱨ ᱪᱮᱫ᱾ ᱦᱳᱭ, ᱤᱱᱟᱹᱝ ᱫᱚᱠᱚ ᱨᱳᱡᱽᱜᱟᱨᱮᱫ ᱜᱮᱭᱟ᱾ ᱟᱨ ᱚᱱᱟ ᱦᱚᱸᱵᱤᱱ ᱵᱩᱡᱷᱟᱹᱣ ᱫᱟᱲᱮᱭᱟᱜᱼᱟ ᱡᱮ ᱱᱚᱣᱟ ᱦᱚᱸ ᱢᱤᱫᱴᱟᱝ ᱠᱟᱨᱚᱱ ᱠᱟᱱᱟ ᱡᱮ ᱟᱵᱚ ᱵᱚᱱ ᱧᱮᱞᱟ ᱡᱮ ᱟᱵᱚ ᱵᱷᱟᱨᱚᱛ ᱫᱤᱥᱚᱢ ᱨᱮᱱ, ᱡᱟᱦᱟᱸ ᱜᱮ ᱟᱵᱤᱱ ᱵᱤᱱ ᱞᱟᱹᱭ, ᱡᱚᱛᱚ ᱵᱚ ᱵᱟᱲᱟᱭᱟ ᱡᱮ ᱠᱟᱱᱟᱰᱟ ᱢᱟᱱᱮ ᱫᱚ ᱟᱹᱰᱤ ᱜᱟᱱ ᱯᱚᱧᱡᱟᱵᱤ ᱢᱮᱱᱟᱜ ᱠᱚᱣᱟ᱾ ᱦᱳᱭ, ᱱᱤᱦᱟᱹᱛ ᱚᱱᱟ ᱫᱚ ᱥᱟᱹᱨᱤ ᱠᱟᱛᱷᱟ ᱠᱟᱱ ᱜᱮᱭᱟ᱾ ᱪᱮᱫᱟᱜ ᱪᱮ ᱩᱱᱠᱩ ᱯᱚᱧᱡᱟᱵᱤ ᱦᱚᱸ ᱵᱚᱱ ᱵᱟᱲᱟᱭ ᱠᱚᱣᱟ ᱡᱮ ᱯᱩᱭᱥᱟᱹ ᱚᱠᱟ ᱞᱮᱠᱟ ᱨᱮ ᱵᱮᱱᱟᱜᱼᱟ, ᱚᱱᱟ ᱦᱚᱲ ᱫᱚ ᱟᱹᱰᱤ ᱵᱮᱥ ᱠᱚ ᱵᱟᱲᱟᱭᱟ᱾ ᱚᱱᱟ ᱪᱤᱠᱟᱹ ᱱᱚᱣᱟ ᱫᱤᱥᱚᱢ ᱠᱚᱨᱮ ᱟᱹᱰᱤ ᱠᱚ ᱦᱤᱡᱩᱜᱼᱟ, ᱪᱮᱫᱟᱜ ᱪᱮ ᱟᱹᱰᱤ ᱢᱟᱱᱮ ᱟᱹᱥᱩᱞᱚᱜ ᱰᱟᱦᱟᱨ ᱟᱹᱰᱤ ᱱᱟᱯᱟᱭᱟ᱾ ᱚᱱᱟ ᱢᱤᱫᱴᱟᱝ ᱵᱷᱟᱹᱜᱤ ᱥᱟᱵᱡᱮᱠᱴ ᱵᱤᱱ ᱟᱹᱜᱩ ᱠᱮᱜᱼᱟ᱾ ᱱᱚᱣᱟ ᱢᱟᱵᱚᱱ ᱧᱮᱞ ᱟᱠᱟᱫ ᱜᱮᱭᱟ, ᱟᱹᱰᱤ ᱜᱟᱱ ᱟᱞᱮ ᱢᱟ ᱯᱷᱤᱞᱢ ᱠᱚᱨᱮ ᱜᱮᱞᱮ ᱧᱮᱞᱟ, ᱠᱟᱱᱟᱰᱟ ᱠᱚᱨᱮ ᱟᱹᱰᱤ ᱩᱥᱛᱟᱹᱭ ᱢᱟᱱᱮ ᱯᱟᱧᱡᱟᱵᱤ ᱢᱮᱱᱟᱜ ᱠᱚᱣᱟ᱾ ᱟᱫᱚ ᱯᱟᱧᱡᱟᱵᱤ ᱪᱮᱫ ᱞᱮᱠᱟ, ᱟᱹᱵᱤᱱ ᱢᱟ ᱚᱸᱰᱮ ᱠᱷᱩᱫ ᱢᱮᱱᱟᱜ ᱵᱤᱱᱟ, ᱯᱟᱧᱡᱟᱵᱤ ᱢᱟᱱᱮ ᱪᱮᱫ ᱞᱮᱠᱟ, ᱛᱤᱱᱟᱹᱜ ᱯᱟᱨᱥᱮᱱᱴ ᱜᱟᱱ ᱠᱚ ᱦᱩᱭᱩᱜᱼᱟ, ᱪᱮᱫ ᱞᱮᱠᱟ ᱟᱵᱚ ᱤᱱᱰᱤᱭᱟᱱ ᱪᱮᱫ ᱛᱤᱱᱟᱹᱜ ᱯᱟᱨᱥᱮᱱᱴ ᱜᱟᱱ ᱠᱚ ᱦᱩᱭᱩᱜᱼᱟ, ᱠᱟᱹᱴᱤᱡ ᱜᱟᱞᱢᱟᱨᱟᱣ ᱵᱤᱱ᱾ ᱢᱤᱫᱴᱟᱝ ᱞᱤᱧ ᱞᱟᱹᱭ ᱟᱵᱤᱱ ᱜᱮ, ᱢᱤᱫᱴᱟᱝ ᱥᱢᱚᱞ ᱫᱷᱟᱨᱟ ᱥᱴᱮᱴᱤᱥᱴᱤᱠ, ᱢᱟᱱᱮ 13 ᱞᱟᱠᱷ ᱜᱟᱱ ᱢᱮᱱᱟᱜ ᱵᱚᱱᱟ ᱤᱱᱰᱤᱭᱟᱱ ᱚᱨᱤᱡᱤᱱ ᱦᱚᱲ ᱡᱟᱦᱟᱸ ᱠᱚ ᱦᱮᱡ ᱟᱠᱟᱱᱟ ᱠᱟᱱᱟᱰᱟ ᱨᱮ᱾ ᱟᱨ ᱯᱚᱯᱩᱞᱮᱥᱚᱱ ᱵᱤᱱ ᱞᱟᱹᱭ ᱠᱮᱫ ᱛᱤᱱᱟᱹᱜ? ᱴᱳᱴᱟᱞ ᱯᱚᱯᱩᱞᱮᱥᱚᱱ? 4 ᱠᱳᱴᱤ, 4 ᱠᱳᱴᱤ ᱨᱮ 13 ᱞᱟᱠᱷ ᱢᱮᱱᱟᱜ ᱵᱚᱱᱟ ᱤᱱᱰᱤᱭᱟᱱ᱾ 13 ᱞᱟᱠᱷ ᱢᱮᱱᱟᱜ ᱤᱱᱰᱤᱭᱟᱱ ᱚᱨᱤᱡᱤᱱ ᱦᱚᱲ᱾ ᱟᱪᱪᱷᱟ, ᱱᱮᱠᱥᱴ᱾ ᱛᱚ ᱚᱱᱟ ᱠᱷᱚᱡᱟᱜ ᱫᱚ 50 ᱵᱷᱟᱜᱽ, ᱢᱟᱱᱮ ᱵᱮᱱ ᱞᱟᱹᱭ ᱠᱷᱟᱡ 7 ᱞᱟᱠᱷ ᱜᱟᱱ ᱦᱚᱲ ᱫᱚ ᱯᱚᱧᱡᱟᱵ ᱚᱨᱤᱡᱤᱱ ᱨᱮ ᱢᱮᱱᱟᱜ ᱠᱚᱣᱟ, ᱯᱚᱧᱡᱟᱵᱤ ᱡᱟᱦᱟᱸ ᱢᱮᱱᱟᱜ ᱠᱚᱣᱟ᱾ ᱟᱪᱪᱷᱟ, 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 ᱟᱪᱪᱷᱟ᱾ ᱚᱱᱟ ᱦᱤᱥᱟᱹᱵ ᱵᱷᱟᱵᱤ ᱵᱤᱱ᱾ ᱟᱫᱚ ᱱᱤᱛᱚᱜ ᱦᱚᱸ ᱧᱮᱞᱚᱜ ᱠᱟᱱᱟ ᱡᱮ, ᱢᱟᱱᱮ, ᱱᱚᱜᱼᱚᱭ ᱥᱮᱨᱢᱟ ᱯᱤᱪᱷᱤ ᱤᱱᱟᱹ 50,000 ᱜᱟᱱ ᱦᱚᱲ ᱫᱚᱠᱚ ᱮᱯᱞᱟᱭ ᱟᱠᱟᱫ ᱜᱮᱭᱟ ᱱᱚᱛᱮ ᱦᱤᱡᱩᱜ ᱞᱟᱹᱜᱤᱫ᱾ ᱢᱟᱱᱮ ᱤᱱᱰᱤᱭᱟ ᱠᱷᱚᱱᱟᱜ? ᱤᱱᱰᱤᱭᱟ ᱠᱷᱚᱱᱟᱜ᱾ ᱛᱚ ᱟᱹᱰᱤ ᱡᱳᱨ ᱠᱚ ᱦᱤᱡᱩᱜᱼᱟ, ᱪᱮᱫᱟᱜ ᱪᱮ ᱱᱚᱜᱼᱚᱭ ᱮᱡᱩᱠᱮᱥᱚᱱ ᱥᱤᱥᱴᱮᱢ ᱵᱮᱥᱟ᱾ ᱱᱚᱰᱮ ᱵᱟᱨ ᱯᱚᱫ ᱞᱤᱧ ᱞᱟᱹᱭᱟ ᱡᱮ ᱠᱟᱱᱟᱰᱟ ᱨᱮᱱᱟᱜ ᱪᱮᱫ ᱪᱮᱫ ᱡᱤᱱᱤᱥ ᱵᱩᱜᱤᱭᱟ ᱢᱮᱱᱛᱮ᱾ ᱱᱚᱰᱮ ᱢᱤᱫᱴᱟᱝ ᱥᱳᱥᱤᱭᱟᱞ ᱥᱤᱠᱤᱭᱩᱨᱤᱴᱤ ᱛᱟᱦᱮᱱᱟ, ᱢᱟᱱᱮ ᱠᱟᱱᱟᱰᱤᱭᱟᱱ ᱞᱚ ᱦᱤᱥᱟᱹᱵ ᱛᱮ ᱱᱚᱰᱮ ᱫᱚ ᱢᱟᱱᱮ ᱡᱮ ᱢᱤᱫᱴᱟᱝ ᱡᱤᱣᱤ, ᱢᱟᱱᱮ ᱦᱚᱲ ᱡᱤᱣᱤ ᱫᱟᱜ ᱢᱤᱫᱴᱟᱝ ᱵᱷᱮᱞᱤᱭᱩ ᱛᱟᱦᱮᱱᱟ, ᱡᱮ ᱟᱵᱚ ᱤᱱᱰᱤᱭᱟ ᱠᱚᱨᱮ ᱡᱟᱦᱟᱸ ᱠᱤ ᱚᱱᱟ ᱜᱚᱵᱷᱚᱨᱱᱢᱮᱱᱴ ᱵᱟᱭ ᱠᱮᱭᱟᱨ, ᱱᱚᱰᱮ ᱫᱚ ᱢᱟᱱᱮ ᱡᱚᱛᱚᱣᱟᱜ ᱢᱮᱱᱟᱜᱼᱟ᱾ ᱳᱞᱰ ᱮᱡᱽ ᱨᱮᱦᱚᱸ ᱥᱤᱠᱤᱭᱩᱨᱤᱴᱤ ᱢᱮᱱᱟᱜᱼᱟ, ᱜᱤᱫᱽᱨᱟᱹ ᱠᱚᱨᱮ ᱠᱷᱚᱱ ᱮᱡᱩᱠᱮᱥᱚᱱ ᱢᱮᱱᱟᱜᱼᱟ, ᱚᱱᱟ ᱥᱟᱶᱛᱮ ᱜᱤᱫᱽᱨᱟᱹ ᱠᱚᱠᱚ ᱦᱟᱨᱟᱜ ᱠᱟᱱᱟ ᱪᱮ, ᱱᱚᱣᱟ ᱢᱟᱱᱮ ᱚᱠᱚᱭ ᱯᱷᱮᱢᱤᱞᱤ ᱨᱮᱱ ᱤᱱᱠᱟᱢ ᱦᱤᱥᱟᱹᱵ ᱛᱮ ᱜᱚᱵᱷᱚᱨᱱᱢᱮᱱᱴ ᱦᱚᱸ ᱜᱤᱫᱽᱨᱟᱹ ᱠᱮᱭᱟᱨ ᱞᱟᱹᱜᱤᱫ, ᱢᱟᱱᱮ ᱪᱟᱭᱤᱞᱰ ᱠᱮᱭᱟᱨ ᱞᱟᱹᱜᱤᱫ, ᱚᱱᱟ ᱫᱚ ᱪᱟᱭᱤᱞᱰ ᱠᱮᱭᱟᱨ ᱵᱮᱱᱤᱯᱷᱤᱴ ᱠᱚ ᱢᱮᱛᱟᱜᱼᱟ ᱠᱟᱱᱟᱰᱟ ᱨᱮ, ᱚᱱᱟ ᱠᱚ ᱮᱢᱟ ᱠᱚᱣᱟ᱾ ᱡᱮ ᱤᱱᱟᱹ ᱠᱷᱟᱡ ᱫᱚ ᱜᱤᱫᱽᱨᱟᱹ ᱡᱚᱢᱟᱜ ᱠᱚ ᱟᱨ ᱡᱟᱦᱟᱱᱟᱜ ᱟᱠᱚᱣᱟᱜ ᱮᱠᱥᱯᱮᱱᱰᱤᱪᱟᱨ ᱠᱚ ᱦᱩᱭᱩᱜᱼᱟ, ᱚᱱᱟ ᱠᱚᱫᱚ ᱵᱟᱠᱚ ᱠᱚᱢᱟ᱾ ᱛᱚ ᱱᱚᱣᱟ ᱦᱤᱥᱟᱹᱵ ᱛᱮ ᱱᱚᱣᱟ ᱠᱚ ᱡᱤᱱᱤᱥ ᱛᱮ ᱟᱹᱰᱤ ᱜᱟᱱ ᱫᱤᱥᱚᱢ ᱨᱮᱱ ᱦᱚᱲ ᱵᱮᱥ ᱛᱟᱠᱚ ᱵᱩᱡᱷᱟᱹᱣ ᱟᱠᱟᱫ᱾ ᱢᱟᱱᱮ ᱟᱹᱵᱤᱱ ᱡᱟᱦᱟᱸ ᱜᱮᱵᱤᱱ ᱪᱤᱱᱛᱟᱹᱭᱟ, ᱱᱚᱣᱟ ᱡᱟᱦᱟᱸ ᱜᱮ ᱣᱟᱨᱞᱰ ᱨᱮ ᱢᱮᱱᱟᱜ ᱠᱚᱣᱟ, ᱡᱚᱛᱚ ᱠᱟᱱᱴᱨᱤ ᱨᱮᱱ ᱦᱚᱲ ᱠᱟᱱᱟᱰᱟ ᱨᱮᱫᱚ ᱢᱮᱱᱟᱜ ᱠᱚᱣᱟ᱾ ᱟᱪᱪᱷᱟ, ᱟᱪᱪᱷᱟ, ᱟᱪᱪᱷᱟ᱾ ᱱᱚᱣᱟ ᱦᱩᱭ ᱠᱟᱱᱟ ᱯᱟᱞᱮᱫ 20 ᱥᱟᱞ ᱜᱟᱱ ᱦᱩᱭᱮᱱᱟ ᱡᱮ ᱟᱹᱰᱤ ᱜᱟᱱ ᱦᱚᱲ ᱢᱮᱱᱟᱜ ᱠᱚᱣᱟ, ᱢᱟᱱᱮ ᱡᱚᱛᱚ ᱫᱤᱥᱚᱢ ᱨᱮᱱ ᱠᱚ ᱥᱮᱴᱮᱨ ᱟᱠᱟᱱᱟ, ᱢᱮᱱᱟᱜ ᱠᱚᱣᱟ᱾ ᱢᱤᱫᱴᱟᱝ ᱞᱟᱹᱭ ᱵᱤᱥᱮ ᱱᱚᱣᱟ ᱫᱚ ᱢᱤᱫᱴᱟᱝ ᱜᱞᱳᱵᱟᱞ ᱵᱷᱤᱞᱮᱡᱽ ᱦᱤᱥᱟᱹᱵ ᱵᱤᱱ ᱵᱩᱡᱷᱟᱹᱣᱟ, ᱢᱟᱱᱮ ᱛᱚᱵᱮ ᱢᱤᱫᱴᱟᱝ ᱵᱷᱟᱹᱜᱤ ᱡᱤᱱᱤᱥ, ᱱᱚᱜᱼᱚᱭ ᱡᱮ ᱣᱟᱨᱞᱰ ᱨᱮᱱᱟᱜ ᱟᱹᱰᱤ ᱨᱚᱠᱚᱢᱟᱜ ᱡᱷᱟᱢᱮᱞᱟ ᱠᱚ ᱪᱟᱞᱟᱜ ᱨᱮᱦᱚᱸ, ᱠᱟᱱᱟᱰᱟ ᱨᱮ ᱩᱱᱟᱹᱜ ᱧᱩᱛᱩᱢ ᱠᱚᱫᱚ ᱢᱟᱱᱮ ᱵᱟᱝ ᱡᱚᱲᱟᱣ ᱵᱟᱲᱟ ᱟᱠᱟᱱᱟ, ᱠᱷᱩᱵ ᱵᱟᱝ ᱟᱸᱡᱚᱢ ᱵᱟᱲᱟᱜᱼᱟ᱾ ᱦᱳᱭ, ᱢᱟᱱᱮ ᱱᱚᱣᱟ ᱫᱚ ᱠᱟᱹᱡ ᱪᱩᱞᱩᱝ ᱟᱹᱰᱤ, ᱪᱮᱫ ᱠᱚ ᱢᱮᱛᱟᱜ ᱠᱟᱱᱟ, ᱥᱟᱱᱛᱚ ᱥᱤᱥᱴᱚ ᱫᱤᱥᱚᱢ ᱠᱟᱱᱟ᱾ ᱢᱟᱱᱮ ᱡᱮᱢᱛᱤ ᱩᱱᱟᱹᱝ ᱦᱚᱸ ᱤᱭᱟᱹ ᱵᱟᱹᱱᱩᱜ ᱟᱱᱟ, ᱪᱮᱫ ᱠᱚ ᱢᱮᱛᱟᱜᱼᱟ, ᱡᱮ ᱟᱹᱰᱤ ᱜᱟᱱ ᱚᱱᱟ ᱠᱨᱟᱭᱤᱢ ᱠᱚᱦᱚᱸ ᱵᱟᱹᱱᱩᱜ ᱟᱱᱟ᱾ ᱟᱪᱪᱷᱟ᱾ ᱟᱨ ᱢᱟᱱᱮ ᱜᱚᱵᱷᱚᱨᱱᱢᱮᱱᱴᱟᱜ ᱪᱮᱫ ᱠᱚ ᱞᱟᱹᱭᱟ, ᱞᱚ ᱮᱱᱰ ᱚᱨᱰᱟᱨ ᱟᱹᱰᱤ ᱥᱴᱨᱤᱠᱴᱟ, ᱢᱟᱱᱮ ᱞᱚ ᱮᱱᱰ ᱚᱨᱰᱟᱨ ᱫᱚ ᱡᱚᱛᱚ ᱞᱟᱹᱜᱤᱫ ᱜᱮ ᱥᱚᱢᱟᱱᱟ᱾ ᱚᱠᱚᱭ ᱦᱚᱲ ᱢᱮᱱᱟᱭ, ᱢᱟᱱᱮ ᱠᱚᱢᱚᱱ ᱦᱚᱲ ᱵᱷᱟᱨᱥᱮᱥ ᱚᱠᱚᱭ ᱟᱹᱰᱤ ᱥᱮᱬᱟ ᱵᱤᱡᱽᱱᱮᱥᱢᱮᱱ ᱠᱤ ᱯᱚᱞᱤᱴᱤᱥᱤᱭᱟᱱ, ᱩᱱᱠᱩ ᱞᱟᱹᱜᱤᱫ ᱡᱚᱛᱚ ᱞᱟᱹᱜᱤᱫ ᱜᱮ ᱥᱚᱢᱟᱱ ᱢᱮᱱᱟᱜᱼᱟ ᱞᱚ ᱮᱱᱰ ᱚᱨᱰᱟᱨ, ᱚᱱᱟ ᱫᱚ ᱡᱚᱛᱚ ᱞᱟᱹᱜᱤᱫ ᱜᱮ ᱞᱟᱹᱜᱩᱜᱼᱟ᱾ ᱛᱚ ᱱᱚᱣᱟ ᱢᱤᱫᱴᱟᱝ ᱵᱮᱥ ᱡᱤᱱᱤᱥ᱾ ᱟᱨ ᱢᱤᱫᱴᱟᱝ ᱫᱚ ᱦᱩᱭᱩᱜ ᱠᱟᱱᱟ ᱡᱮ ᱢᱟᱞᱴᱤᱠᱟᱞᱪᱟᱨᱟᱞᱤᱡᱤᱢ ᱢᱮᱱᱟᱜᱼᱟ᱾ ᱢᱟᱞᱴᱤᱠᱟᱞᱪᱟᱨᱟᱞᱤᱡᱤᱢ ᱢᱟᱱᱮ ᱡᱟᱦᱟᱸᱭᱟᱜ ᱜᱮ ᱮᱴᱟᱜ ᱠᱟᱞᱪᱟᱨ ᱱᱚᱣᱟ ᱫᱤᱥᱚᱢ ᱨᱮᱫᱚ ᱠᱚ, ᱚᱱᱟ ᱫᱚᱠᱚ ᱮᱠᱥᱮᱯᱴ ᱜᱮᱭᱟ᱾ ᱯᱚᱧᱡᱟᱵᱤ ᱦᱩᱭᱮᱱ ᱠᱚ, ᱢᱩᱥᱚᱞᱢᱟᱱ ᱠᱚ ᱦᱩᱭᱮᱱ ᱠᱚ, ᱟᱨ ᱡᱟᱦᱟᱸ ᱟᱯᱷᱨᱤᱠᱟᱱ ᱢᱮᱱᱟᱜ ᱠᱚᱣᱟ, ᱟᱨ ᱱᱩᱠᱩ ᱥᱟᱣᱫᱤ ᱠᱚᱨᱮᱱ ᱢᱮᱱᱟᱜ ᱠᱚᱣᱟ, ᱛᱚ ᱱᱚᱣᱟ ᱠᱚᱦᱚᱸ ᱮᱠᱥᱮᱯᱴᱮᱵᱚᱞ ᱜᱮᱭᱟ ᱡᱮ ᱮᱡ ᱞᱚᱝ ᱮᱡ ᱮᱴᱟᱜ ᱦᱚᱲᱟᱜ ᱡᱤᱱᱤᱥ ᱨᱮ ᱟᱵᱚ ᱵᱟᱵᱚᱱ ᱤᱱᱴᱟᱨᱯᱷᱮᱭᱟᱨ ᱮᱜᱼᱟ, ᱢᱟᱱᱮ ᱟᱵᱚ ᱫᱚ ᱢᱟᱱᱮ ᱞᱤᱜᱟᱞᱤ ᱫᱚᱵᱚᱱ ᱴᱷᱤᱠ ᱜᱮᱭᱟ᱾ ᱡᱟᱦᱟᱸᱭ ᱚᱠᱚᱭ ᱯᱨᱮᱭᱟᱨ ᱥᱟᱱᱟᱭᱮ ᱠᱟᱱᱟ, ᱪᱟᱨᱪ ᱮ ᱪᱟᱞᱟᱜ ᱠᱟᱱᱟ, ᱚᱠᱚᱭ ᱢᱚᱱᱫᱤᱨ ᱮ ᱪᱟᱞᱟᱜ ᱠᱟᱱᱟ, ᱚᱱᱟ ᱠᱚ ᱡᱚᱛᱚᱣᱟᱜ ᱮᱠᱥᱮᱯᱴᱮᱵᱚᱞ ᱜᱮᱭᱟ ᱱᱚᱰᱮ ᱫᱚ, ᱢᱟᱱᱮ ᱡᱚᱛᱚ ᱟᱹᱰᱤ ᱱᱟᱯᱟᱭ ᱡᱤᱱᱤᱥ᱾ ᱱᱟᱯᱟᱭ ᱡᱤᱱᱤᱥ᱾ ᱢᱤᱫᱴᱟᱝ ᱵᱟᱰᱟᱭ ᱥᱟᱱᱟ ᱠᱟᱱᱟ, ᱡᱮᱦᱮᱛᱩ ᱩᱱᱟᱹᱜ ᱨᱚᱠᱚᱢ ᱠᱚ ᱱᱚᱰᱮ ᱫᱷᱚᱨᱚᱢ ᱠᱤ ᱡᱟᱹᱛᱤ ᱠᱚ ᱢᱮᱱᱟᱜ ᱠᱚ ᱛᱩᱞᱩᱡ ᱡᱟᱦᱟᱱᱟᱜ ᱠᱚ ᱩᱱᱠᱩ ᱠᱚ ᱵᱷᱤᱛᱤᱨ ᱨᱮ ᱡᱟᱦᱟᱱᱟᱜ ᱚᱜᱷᱚᱴᱚᱱ ᱚᱱᱠᱟᱱᱟᱜ ᱠᱷᱚᱵᱚᱨ ᱠᱚ ᱵᱟᱝ ᱟᱸᱡᱚᱢᱚᱜ ᱜᱮᱭᱟ ᱡᱮ ᱩᱱᱠᱩ ᱠᱚ ᱩᱱᱟᱹᱝ ᱫᱚ ᱵᱟᱹᱱᱩᱜ ᱟᱱᱟᱝ᱾ ᱱᱚᱜᱼᱚᱭ ᱦᱩᱭ ᱜᱚᱫ ᱞᱮᱱᱟ ᱯᱟᱞᱮᱫ 2 ᱥᱮᱨᱢᱟ ᱜᱟᱱ ᱦᱩᱭᱱᱟ, ᱢᱤᱫᱴᱟᱝ ᱵᱟᱨᱭᱟ ᱚᱱᱠᱟ ᱦᱩᱭ ᱜᱚᱫ ᱞᱮᱱᱟ, ᱚᱱᱮ ᱟᱢᱮᱨᱤᱠᱟ ᱤᱞᱮᱠᱥᱚᱱ ᱡᱚᱠᱷᱟ ᱡᱮᱢᱛᱤ ᱥᱟᱶ ᱥᱟᱶᱛᱮ ᱚᱱᱮ ᱯᱩᱸᱰ ᱦᱚᱲ ᱠᱚ ᱮᱴᱟᱜ ᱦᱚᱲ ᱠᱚᱠᱚ ᱮᱴᱟᱠ ᱵᱟᱲᱟ ᱠᱮᱫ ᱠᱚᱣᱟ, ᱚᱱᱟ ᱦᱤᱥᱟᱹᱵ ᱛᱮ ᱱᱚᱰᱮ ᱦᱚᱸ ᱠᱟᱹᱡ ᱪᱩᱞᱩᱝ ᱦᱩᱭ ᱞᱮᱱᱟ, ᱠᱤᱱᱛᱩ ᱟᱹᱰᱤ ᱠᱚᱢ ᱢᱟᱛᱨᱟ ᱨᱮ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ, ᱟᱹᱰᱤ ᱜᱟᱱ ᱡᱤᱱᱤᱥ ᱵᱟᱰᱟᱭᱚᱜ ᱠᱟᱱᱟ᱾ ᱟᱨ ᱚᱱᱟ ᱥᱟᱶᱛᱮ ᱦᱟᱯᱮ ᱟᱨ ᱢᱤᱫᱴᱮᱱ ᱞᱤᱧ ᱞᱟᱹᱭᱮᱫᱼᱟ, ᱡᱮ ᱚᱱᱟ ᱮᱰᱩᱠᱮᱥᱚᱱ ᱨᱮᱭᱟᱜ ᱵᱤᱱ ᱞᱟᱹᱭ ᱠᱮᱫᱼᱟ, ᱡᱮ ᱮᱰᱩᱠᱮᱥᱚᱱ ᱞᱳᱱ ᱦᱚᱸ ᱱᱚᱰᱮ ᱫᱚ ᱜᱚᱵᱷᱚᱨᱱᱢᱮᱱᱴ ᱮ ᱮᱢᱚᱜᱼᱟ᱾ ᱢᱟᱱᱮ ᱟᱹᱵᱤᱱ ᱡᱩᱫᱤ ᱮᱰᱩᱠᱮᱥᱚᱱ ᱥᱟᱱᱟᱭᱮᱫ ᱵᱤᱱᱟ, ᱛᱟᱦᱚᱞᱮ ᱜᱚᱵᱷᱚᱨᱱᱢᱮᱱᱴ ᱞᱳᱱ ᱮ ᱮᱢᱟ ᱵᱤᱱᱟ᱾ ᱟᱵᱚ ᱫᱤᱥᱚᱢ ᱨᱮ ᱪᱮᱫ ᱪᱤᱠᱟᱹᱜ ᱡᱮ ᱴᱟᱠᱟ ᱯᱩᱭᱥᱟᱹ ᱚᱵᱷᱟᱵ ᱛᱮ ᱟᱵᱚᱨᱮᱱ ᱠᱚᱲᱟ ᱜᱤᱫᱽᱨᱟᱹ, ᱠᱩᱲᱤ ᱜᱤᱫᱽᱨᱟᱹ ᱢᱟᱲᱟᱝ ᱥᱮᱫ ᱵᱟᱠᱚ ᱚᱞ ᱯᱟᱲᱦᱟᱣ ᱫᱟᱲᱮᱭᱟᱜᱼᱟ, ᱴᱟᱠᱟ ᱚᱠᱟᱨᱮᱢ ᱧᱟᱢᱟ ᱚᱱᱟ ᱞᱟᱹᱜᱤᱫ᱾ ᱛᱚ ᱱᱚᱣᱟ ᱠᱚ ᱞᱟᱹᱜᱤᱫ ᱫᱚ ᱥᱚᱨᱠᱟᱨ ᱦᱚᱸ ᱵᱮᱵᱚᱥᱛᱷᱟ ᱟᱠᱟᱫᱼᱟ ᱡᱮ ᱞᱳᱱ ᱮ ᱮᱢᱟ ᱠᱚᱣᱟ ᱡᱚᱛᱚ ᱦᱚᱲ᱾ ᱟᱨ ᱚᱱᱟ ᱦᱤᱥᱟᱹᱵ ᱛᱮ ᱢᱟᱱᱮ ᱚᱠᱚᱭ ᱡᱩᱫᱤ ᱢᱤᱫᱴᱟᱝ ᱛᱟᱦᱮᱱ ᱛᱟᱭᱟ ᱥᱮ ᱯᱮᱥᱚᱱ ᱟᱨ ᱢᱳᱴᱤᱵᱷᱮᱥᱚᱱ ᱛᱟᱦᱮᱱ ᱠᱷᱟᱡ ᱫᱚ ᱩᱱᱤ ᱫᱚ ᱯᱟᱲᱦᱟᱣ ᱫᱟᱲᱮᱭᱟᱜᱼᱟᱭ᱾ ᱟᱨ ᱟᱡᱟᱜ ᱠᱮᱨᱤᱭᱟᱨ ᱥᱠᱤᱞ ᱮ ᱰᱮᱵᱷᱞᱚᱯ ᱠᱟᱛᱮ ᱡᱚᱵ ᱢᱤᱫᱴᱟᱝ ᱵᱮᱥ ᱮ ᱠᱚᱨᱟᱣ ᱫᱟᱲᱮᱭᱟᱜᱼᱟ᱾ ᱚᱱᱟ ᱠᱚ ᱢᱤᱫᱴᱟᱝ ᱟᱹᱰᱤ ᱱᱟᱯᱟᱭ ᱞᱤᱧ ᱵᱩᱡᱷᱟᱹᱣᱟ ᱱᱚᱣᱟ ᱫᱤᱥᱚᱢ᱾ ᱚᱱᱟ ᱥᱟᱶᱛᱮ ᱠᱩᱲᱤ ᱜᱤᱫᱽᱨᱟᱹ ᱠᱚ ᱡᱟᱦᱟᱸ ᱢᱮᱱᱟᱜ ᱠᱚᱣᱟ, ᱣᱤᱢᱮᱱᱥ, ᱟᱹᱰᱤ ᱜᱟᱱ ᱱᱚᱰᱮ ᱫᱚ ᱚᱱᱟ ᱯᱷᱮᱥᱤᱞᱤᱴᱤ ᱠᱚ ᱮᱢᱟ ᱠᱚᱣᱟ, ᱡᱚᱵ ᱨᱮᱦᱚᱸ, ᱮᱰᱩᱠᱮᱥᱚᱱ ᱨᱮᱦᱚᱸ᱾ ᱛᱚ ᱢᱟᱱᱮ ᱤᱠᱩᱭᱮᱞ ᱫᱷᱟᱨᱟ ᱚᱯᱚᱨᱪᱩᱱᱤᱴᱤ, ᱚᱱᱟ ᱠᱷᱚᱱᱟᱜ ᱵᱮᱱ ᱞᱟᱹᱭᱟ ᱟᱨᱦᱚᱸ ᱰᱷᱮᱨᱟ, ᱢᱟᱱᱮ ᱫᱷᱚᱨᱟ ᱮᱰᱩᱠᱮᱥᱚᱱ ᱥᱮᱠᱴᱚᱨ, ᱟᱨ ᱡᱟᱦᱟᱸ ᱜᱮ ᱢᱮᱱᱟᱜᱼᱟ ᱡᱮ ᱢᱮᱰᱤᱠᱮᱞ ᱦᱮᱞᱛᱷ ᱠᱮᱭᱟᱨ ᱥᱤᱥᱴᱮᱢ, ᱟᱨ ᱡᱟᱦᱟᱸ ᱜᱮ ᱠᱞᱟᱨᱤᱠᱟᱞ ᱞᱮᱠᱟᱱᱟᱜ ᱡᱚᱵ ᱠᱚᱨᱮ, ᱚᱱᱟ ᱠᱚᱫᱚ ᱢᱟᱱᱮ ᱣᱤᱢᱮᱱ ᱜᱮᱠᱚ ᱰᱚᱢᱤᱱᱮᱴ ᱟᱠᱟᱫᱼᱟ᱾ ᱢᱟᱱᱮ ᱩᱱᱠᱩ ᱜᱮ ᱱᱚᱣᱟ ᱨᱮ ᱡᱮᱦᱮᱛᱩ ᱫᱩᱲᱩᱵ ᱠᱟᱹᱢᱤ ᱠᱟᱱᱟ ᱥᱮ, ᱱᱚᱣᱟ ᱠᱚᱫᱚ ᱠᱩᱲᱤ ᱜᱮᱠᱚ ᱠᱚᱨᱟᱣ ᱫᱟᱲᱮᱭᱟᱜᱼᱟ᱾ ᱟᱨ ᱡᱟᱦᱟᱸ ᱯᱷᱤᱡᱤᱠᱟᱞ ᱞᱮᱵᱚᱨ ᱡᱟᱦᱟᱸ ᱫᱚᱨᱠᱟᱨᱚᱜᱼᱟ, ᱛᱟᱠᱚᱨ ᱵᱟᱝ ᱠᱟᱹᱢᱤ, ᱚᱠᱟᱨᱮ ᱦᱚᱨ ᱠᱟᱹᱢᱤᱜ ᱠᱟᱱᱟ, ᱚᱲᱟᱜ ᱵᱮᱱᱟᱜ ᱠᱟᱱᱟ, ᱟᱨ ᱡᱟᱦᱟᱸ ᱞᱮᱠᱟᱱᱟᱜ ᱚᱱᱟ ᱠᱚᱱᱥᱴᱨᱟᱠᱥᱚᱱ ᱠᱚ ᱣᱟᱨᱠ ᱠᱚ, ᱦᱟᱭᱣᱮ ᱠᱚ, ᱚᱱᱟ ᱠᱚᱨᱮ ᱫᱚ 90% ᱠᱷᱚᱱᱟᱜ ᱰᱷᱮᱨ ᱠᱚᱲᱟ ᱠᱚ ᱠᱟᱹᱢᱤ ᱛᱟᱵᱚᱱᱟ᱾ ᱟᱫᱚ ᱚᱱᱟ ᱠᱚᱲᱟ ᱠᱚ ᱠᱟᱹᱢᱤᱭᱟ, ᱪᱮᱫᱟᱜ ᱪᱮ ᱯᱩᱭᱥᱟᱹ ᱧᱟᱢᱚᱜ ᱜᱮᱭᱟ, ᱟᱣᱟᱨᱞᱤ ᱚᱱᱠᱟ ᱢᱮᱱᱟᱜ ᱛᱟᱠᱚᱣᱟ, ᱨᱮᱴ ᱰᱷᱮᱨ ᱜᱮᱭᱟ᱾ ᱛᱚ ᱟᱨ ᱢᱤᱫᱴᱟᱝ ᱦᱩᱭᱱᱟ ᱡᱮ ᱠᱩᱲᱤ ᱜᱤᱫᱽᱨᱟᱹ ᱠᱚ ᱱᱚᱛᱮ ᱵᱤᱱ ᱧᱮᱞ ᱟᱠᱟᱫ ᱠᱚᱣᱟ, ᱦᱟᱭᱞᱤ ᱚᱠᱚᱭ ᱠᱚ ᱮᱰᱩᱠᱮᱥᱚᱱ ᱟᱠᱟᱱᱟ ᱠᱚ, ᱚᱯᱷᱤᱥᱟᱨ ᱟᱠᱟᱱ ᱨᱮᱦᱚᱸ, ᱩᱱᱤ ᱦᱚᱸ ᱵᱟᱯᱞᱟ ᱟᱠᱟᱱᱟ, ᱚᱠᱚᱭ ᱢᱤᱫᱴᱮᱱ ᱵᱤᱱ ᱧᱮᱞᱮᱭᱟ ᱩᱱᱤ ᱫᱚ ᱚᱲᱟᱜ ᱮ ᱵᱮᱱᱟᱣᱮᱫᱼᱟ, ᱡᱮ ᱠᱚᱱᱥᱴᱨᱟᱠᱥᱚᱱ ᱣᱟᱨᱠᱟᱨ ᱠᱟᱱᱟᱭ᱾ ᱛᱚ ᱱᱚᱜᱼᱚᱭ ᱡᱮ ᱢᱤᱫᱴᱮᱱ ᱵᱷᱮᱫᱽ ᱵᱷᱟᱵᱽ ᱵᱟᱹᱱᱩᱜ ᱟᱱᱟ᱾ ᱡᱮ ᱟᱵᱚ ᱥᱟᱱᱛᱟᱲ ᱨᱮ ᱢᱤᱫᱴᱮᱱ ᱧᱮᱞᱚᱜᱼᱟ, ᱥᱟᱶᱛᱟ ᱨᱮ ᱟᱹᱰᱤ ᱜᱟᱱᱤᱧ ᱧᱮᱞ ᱵᱟᱲᱟ ᱟᱠᱟᱫᱼᱟ ᱡᱮ ᱚᱠᱚᱭ ᱡᱩᱫᱤ ᱥᱟᱱᱛᱟᱲ ᱠᱩᱲᱤ ᱜᱤᱫᱽᱨᱟᱹ ᱟᱹᱰᱤ ᱜᱟᱱ ᱚᱞ ᱯᱟᱲᱦᱟᱣ ᱮᱱᱟ, ᱩᱱᱤ ᱫᱚ ᱪᱷᱟᱹᱛᱤᱠ ᱠᱚ ᱴᱷᱮᱱ ᱡᱟᱶᱟᱭ ᱵᱟᱲᱟ ᱜᱚᱫ ᱮᱱᱟ, ᱵᱟᱝ ᱟᱵᱚ ᱥᱟᱶᱛᱟ ᱨᱮ ᱵᱟᱹᱱᱩᱜ ᱠᱚᱣᱟ ᱚᱱᱠᱟᱱ ᱚᱞᱚᱜ ᱯᱟᱲᱦᱟᱣ, ᱚᱱᱠᱟ ᱫᱚ ᱵᱟᱝ᱾ ᱱᱚᱣᱟ ᱫᱚ ᱢᱤᱫᱴᱟᱝ ᱟᱵᱚᱣᱟᱜ ᱵᱩᱡᱷᱟᱹᱣ ᱢᱟᱲᱟᱝ ᱜᱮ ᱫᱚᱨᱠᱟᱨ, ᱡᱮ ᱠᱷᱟᱹᱞᱤ ᱚᱞ ᱯᱟᱲᱦᱟᱣ ᱥᱩᱢᱩᱝ ᱛᱮᱫᱚ ᱵᱟᱝ, ᱢᱟᱱᱮ ᱚᱞ ᱯᱟᱲᱦᱟᱣ ᱦᱚᱸ ᱫᱚᱨᱠᱟᱨ᱾ ᱡᱩᱫᱤ ᱩᱱᱟᱹᱝ ᱵᱟᱭ ᱞᱮᱵᱮᱞ ᱨᱮᱦᱚᱸ ᱵᱟᱭ ᱪᱟᱹᱠᱨᱤ ᱞᱮᱜᱼᱟ, ᱠᱤᱱᱛᱩ ᱡᱩᱫᱤ ᱟᱵᱚᱣᱟᱜ ᱢᱤᱫᱴᱟᱝ ᱵᱟᱨᱭᱟ ᱤᱱᱰᱤᱵᱷᱤᱡᱩᱣᱟᱞ ᱵᱷᱤᱛᱨᱤ ᱨᱮ ᱢᱤᱫᱴᱟᱝ ᱟᱱᱰᱟᱨᱥᱴᱮᱱᱰᱤᱝ ᱜᱮ ᱛᱟᱦᱮᱱᱟ, ᱚᱱᱟᱜᱮ ᱥᱮᱬᱟ ᱡᱤᱱᱤᱥ᱾ ᱟᱹᱰᱤ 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 ᱥᱟᱨᱦᱟᱣ, ᱟᱹᱰᱤ ᱱᱟᱯᱟᱭ ᱡᱤᱱᱤᱥ ᱵᱤᱱ ᱞᱟᱹᱭ ᱛᱚᱨᱟ ᱠᱮᱫ᱾ ᱚᱱᱟ ᱥᱟᱶ ᱥᱟᱶᱛᱮ ᱦᱳᱭ, ᱱᱤᱭᱟᱹ ᱠᱚ ᱫᱤᱥᱚᱢ ᱨᱮᱱᱟᱜ ᱠᱟᱛᱷᱟ, ᱱᱚᱣᱟ ᱠᱚ ᱥᱤᱥᱴᱮᱢ ᱜᱮ ᱧᱮᱞ ᱠᱟᱛᱮ ᱟᱹᱰᱤ ᱱᱟᱯᱟᱭ ᱞᱤᱧ ᱵᱩᱡᱷᱟᱹᱣ ᱠᱮᱫ ᱛᱟᱦᱮᱱᱟ, ᱟᱹᱰᱤ ᱥᱮᱨᱢᱟ ᱞᱤᱧ ᱛᱟᱦᱮᱸ ᱠᱟᱱᱟ᱾ ᱚᱱᱟ ᱥᱟᱶᱛᱮ ᱟᱨᱦᱚᱸ ᱢᱤᱫᱴᱮᱱ ᱞᱤᱧ ᱞᱟᱹᱭ ᱟᱵᱤᱱᱟ ᱡᱮ ᱠᱟᱥᱴᱚᱢᱟᱨ ᱥᱟᱨᱵᱷᱤᱥ, ᱢᱟᱱᱮ ᱡᱟᱦᱟᱸ ᱜᱮ ᱚᱯᱷᱤᱥ ᱠᱚᱵᱤᱱ ᱪᱟᱞᱟᱣᱮᱱ, ᱡᱟᱦᱟᱸ ᱵᱤᱵᱷᱤᱱᱱᱚ ᱫᱚᱠᱟᱱ ᱵᱤᱱ ᱪᱟᱞᱟᱣᱮᱱ ᱨᱮᱦᱚᱸ, ᱛᱷᱚᱲᱟ ᱡᱮ ᱢᱤᱫᱴᱮᱱ ᱰᱚᱠᱩᱢᱮᱱᱴ ᱠᱚᱵᱤᱱ ᱟᱹᱜᱩᱭᱟ, ᱛᱟᱦᱚᱞᱮ ᱚᱱᱟ ᱞᱟᱹᱜᱤᱫ ᱫᱚ ᱪᱟᱞᱟᱣ ᱮᱱᱟ ᱵᱮᱱ, ᱦᱚᱲ ᱠᱚ ᱜᱨᱤᱴᱤᱝᱥ ᱵᱤᱱᱟ ᱡᱮ "Hello, how can I help you?" ᱢᱟᱱᱮ ᱩᱱᱤ ᱢᱮᱱᱟᱭ ᱟᱹᱵᱤᱱᱟᱜ ᱚᱠᱟ ᱪᱮᱫ ᱞᱮᱠᱟᱭ ᱦᱮᱞᱯ ᱵᱤᱱᱟ, ᱚᱱᱟ ᱞᱟᱹᱜᱤᱫ ᱵᱤᱱ ᱥᱮᱴᱮᱨ ᱟᱠᱟᱱᱟ, ᱩᱱᱤ ᱠᱩᱞᱤ ᱫᱟᱨᱟᱢ ᱵᱤᱱᱟ᱾ ᱛᱚ ᱱᱚᱜᱼᱚ ᱱᱚᱣᱟ ᱠᱚ ᱡᱤᱱᱤᱥ ᱛᱮ ᱟᱫᱚ ᱠᱟᱹᱢᱤ ᱠᱚᱦᱚᱸ ᱟᱹᱰᱤ ᱵᱮᱥ ᱵᱩᱡᱷᱟᱹᱜᱼᱟ᱾ ᱚᱱᱟ ᱥᱟᱶᱛᱮ ᱟᱹᱵᱤᱱ ᱵᱤᱱ ᱪᱟᱞᱟᱣ ᱥᱮᱴᱮᱨᱚᱜ ᱨᱮᱦᱚᱸ ᱡᱟᱦᱟᱸ ᱠᱩᱥᱤ ᱢᱚᱱᱮ ᱛᱮᱵᱤᱱ ᱨᱩᱣᱟᱹᱲᱟ, ᱡᱟᱦᱟᱸ ᱟᱵᱤᱱᱟᱜ ᱯᱷᱚᱨᱢ ᱠᱚᱵᱤᱱ ᱯᱷᱤᱞᱟᱯ ᱵᱟᱲᱟ ᱠᱮᱫ, ᱡᱟᱦᱟᱸ ᱜᱮ ᱨᱤᱠᱣᱟᱭᱟᱨᱰ ᱯᱷᱤᱡ ᱢᱮᱱᱟᱜᱼᱟ, ᱚᱱᱟ ᱠᱚᱵᱤᱱ ᱮᱢ ᱵᱟᱲᱟ ᱦᱚᱴᱚ ᱠᱟᱜᱼᱟ, ᱛᱟᱨᱯᱚᱨᱮ ᱯᱳᱥᱴᱟᱞ ᱛᱮ ᱟᱹᱵᱤᱱᱟᱜ ᱡᱟᱦᱟᱸ ᱰᱚᱠᱩᱢᱮᱱᱴ ᱠᱚ ᱥᱮᱴᱮᱨᱚᱜᱼᱟ ᱚᱲᱟᱜ ᱛᱮ᱾ ᱛᱚ ᱟᱨ ᱱᱚᱣᱟ ᱵᱷᱤᱛᱨᱤ ᱨᱮᱫᱚ ᱠᱳᱭ ᱡᱷᱚᱸᱡᱷᱚᱴ ᱜᱮ ᱵᱟᱭ ᱫᱚᱨᱠᱟᱨᱚᱜ ᱠᱟᱱᱟ᱾ ᱱᱚᱣᱟ ᱠᱚ ᱡᱤᱱᱤᱥ ᱟᱹᱰᱤ ᱴᱨᱟᱱᱥᱯᱟᱨᱮᱱᱴ ᱠᱚ ᱫᱚᱦᱚ ᱟᱠᱟᱫᱼᱟ, ᱥᱤᱢᱯᱩᱞ᱾ ᱟᱪᱪᱷᱟ, ᱚᱱᱟ ᱥᱟᱶᱛᱮ ᱱᱚᱜᱼᱚᱭ ᱡᱮ ᱵᱷᱤᱥᱟ ᱨᱮᱱᱟᱜ ᱤᱭᱟᱹ ᱪᱮᱫ ᱞᱮᱠᱟ, ᱛᱤᱱᱟᱹᱜ ᱠᱚᱢᱯᱞᱤᱠᱮᱴᱮᱰᱟ ᱥᱮ ᱛᱤᱱᱟᱹᱜ, ᱡᱮᱢᱚᱱ ᱮᱴᱟᱜ ᱠᱟᱱᱴᱨᱤ ᱠᱚᱨᱮ, ᱟᱢᱮᱨᱤᱠᱟ ᱠᱚᱨᱮ ᱥᱟᱞᱟᱜ ᱠᱚᱢᱯᱮᱭᱟᱨ ᱞᱮᱠᱷᱟᱱ ᱚᱸᱰᱮ ᱠᱟᱱᱟᱰᱟ ᱨᱮᱱᱟᱜ ᱛᱤᱱᱟᱹᱜ ᱰᱤᱯᱷᱟᱨᱮᱱᱥ? ᱚᱱᱟ ᱠᱟᱹᱴᱤᱡ᱾ ᱠᱟᱱᱟᱰᱟ ᱫᱚ ᱯᱨᱚᱥᱮᱥ ᱫᱚ ᱥᱤᱢᱯᱩᱞ ᱫᱷᱟᱨᱟ ᱜᱮᱭᱟ, ᱢᱟᱱᱮ ᱤᱡᱤ ᱫᱷᱟᱨᱟ ᱜᱮᱭᱟ᱾ ᱱᱚᱰᱮ ᱮᱯᱞᱤᱠᱮᱥᱚᱱ ᱛᱟᱦᱮᱱᱟ, ᱟᱹᱞᱤᱧ ᱛᱤᱱ ᱡᱚᱠᱷᱚᱱ ᱞᱤᱧ ᱠᱚᱨᱟᱣ ᱞᱮᱫ, ᱮᱯᱞᱤᱠᱮᱥᱚᱱ ᱛᱟᱦᱮᱱᱟ, ᱚᱱᱟ ᱵᱤᱱ ᱵᱷᱚᱨᱟᱣᱟ ᱟᱨ ᱯᱷᱤᱡ ᱵᱤᱱ ᱵᱷᱚᱨᱟᱣᱟ᱾ ᱚᱱᱟ ᱵᱷᱟᱨᱥᱮᱥ, ᱢᱟᱱᱮ ᱫᱷᱚᱨᱟ ᱡᱮ ᱱᱚᱰᱮ ᱵᱷᱤᱡᱤᱴᱚᱨ ᱞᱟᱹᱜᱤᱫ ᱵᱤᱱ ᱦᱤᱡᱩᱜ ᱠᱟᱱᱟ, ᱚᱱᱟ ᱡᱮ ᱵᱷᱤᱡᱤᱴᱚᱨ ᱫᱚ ᱥᱤᱢᱯᱩᱞ ᱜᱮᱭᱟ, ᱡᱟᱥᱴ ᱵᱤᱱ ᱧᱮᱞ ᱠᱮᱫ ᱡᱮ ᱟᱹᱞᱤᱧ ᱫᱟᱬᱟᱱ ᱜᱮᱞᱤᱧ ᱪᱟᱞᱟᱜ ᱞᱟᱹᱜᱤᱫ᱾ ᱟᱨ ᱚᱠᱚᱭ ᱚᱱᱟ ᱢᱟ ᱥᱩᱵᱤᱫᱷᱟ ᱮᱱᱟ, 6 ᱢᱟᱥ ᱞᱟᱹᱜᱤᱫ ᱠᱚ ᱮᱢᱟ ᱵᱤᱱᱟ᱾ ᱟᱨ ᱫᱷᱚᱨᱟ ᱡᱮ ᱚᱠᱚᱭ ᱚᱱᱠᱟ ᱯᱷᱮᱢᱤᱞᱤ ᱢᱮᱢᱵᱟᱨ ᱠᱚᱦᱚᱸ ᱠᱚ ᱱᱚᱰᱮ ᱫᱚᱠᱚ ᱟᱹᱜᱩ ᱫᱟᱲᱮᱭᱟᱠᱚᱣᱟ, ᱢᱟᱱᱮ ᱮᱴᱟᱜ ᱡᱟᱹᱛᱤ ᱚᱱᱟ ᱠᱚ, ᱩᱱᱠᱩ ᱫᱚ ᱟᱹᱰᱤ ᱜᱟᱱ ᱟᱠᱚ ᱯᱷᱮᱢᱤᱞᱤ ᱢᱮᱢᱵᱟᱨ ᱠᱚ ᱟᱹᱜᱩ ᱟᱠᱟᱫ ᱠᱚᱣᱟ ᱥᱯᱚᱱᱥᱚᱨ ᱠᱟᱛᱮ᱾ ᱩᱱᱠᱩ ᱱᱚᱰᱮᱱᱟᱜ ᱠᱤᱪᱷᱩ ᱤᱱᱠᱟᱢ ᱠᱚ ᱫᱮᱠᱷᱟᱣᱟ ᱟᱨ ᱢᱤᱫᱴᱮᱱ ᱤᱱᱵᱷᱤᱴᱮᱥᱚᱱ ᱞᱮᱴᱟᱨ ᱠᱚ ᱚᱞᱟ ᱡᱮ ᱟᱪᱪᱷᱟ ᱟᱞᱮ ᱱᱚᱰᱮ ᱱᱚᱝᱠᱟ ᱞᱮ ᱛᱟᱦᱮᱱ ᱠᱟᱱᱟ, ᱱᱤᱱᱟᱹᱝ ᱛᱟᱞᱮ ᱯᱷᱮᱢᱤᱞᱤ ᱤᱱᱠᱟᱢ, ᱟᱨ ᱟᱞᱮᱨᱮᱱ ᱯᱷᱮᱢᱤᱞᱤ ᱢᱮᱢᱵᱟᱨ ᱠᱤ ᱟᱭᱳ ᱵᱟᱵᱟ ᱠᱤ ᱚᱱᱠᱟ ᱢᱟᱱᱮ ᱠᱞᱳᱡᱽ ᱯᱷᱮᱢᱤᱞᱤ ᱤᱱᱵᱷᱟᱭᱤᱴ ᱥᱟᱱᱟᱭᱮᱫ ᱞᱮᱭᱟ ᱠᱟᱱᱟᱰᱟ ᱛᱮ, ᱚᱱᱠᱟ ᱟᱹᱜᱩᱭᱮᱫ ᱠᱚᱣᱟ᱾ ᱟᱨ ᱚᱞ ᱯᱟᱲᱦᱟᱣ ᱠᱚ ᱞᱟᱹᱜᱤᱫ ᱫᱚ ᱟᱨᱦᱚᱸ ᱥᱩᱵᱤᱫᱷᱟ ᱜᱮᱭᱟ, ᱪᱮᱫᱟᱜ ᱪᱮ ᱠᱚᱞᱮᱡᱽ ᱤᱭᱩᱱᱤᱵᱷᱟᱨᱥᱤᱴᱤ ᱠᱷᱚᱱ ᱡᱟᱦᱟᱸ ᱢᱤᱫᱴᱟᱝ ᱚᱯᱷᱤᱥᱤᱭᱟᱞ ᱞᱮᱴᱟᱨ ᱠᱚ ᱮᱢᱟ ᱵᱤᱱᱟ ᱡᱮ ᱱᱩᱭ ᱥᱴᱩᱰᱮᱱᱴ ᱱᱚᱣᱟ ᱨᱮ ᱮᱰᱢᱤᱥᱚᱱ ᱟᱠᱟᱱᱟ, ᱱᱚᱣᱟ ᱦᱤᱥᱟᱹᱵ ᱛᱮ ᱩᱱᱤ ᱵᱷᱤᱥᱟ ᱮᱢᱟᱭ ᱯᱮ᱾ ᱛᱚ ᱵᱮᱥᱤᱠᱟᱞᱤ ᱱᱚᱜᱼᱚᱭ ᱚᱛᱷᱮᱱᱴᱤᱠ ᱞᱮᱴᱟᱨ᱾ ᱟᱨ ᱮᱯᱞᱤᱠᱮᱥᱚᱱ ᱠᱚ ᱟᱨ ᱤᱱᱯᱷᱚᱨᱢᱮᱥᱚᱱ ᱡᱟᱦᱟᱸ ᱜᱮ ᱠᱚᱨᱮᱠᱴ ᱵᱤᱱ ᱮᱢᱟ, ᱟᱨ ᱯᱷᱤᱡᱽ ᱱᱤᱭᱟᱹ ᱵᱤᱱ ᱮᱢ ᱠᱮᱫ ᱠᱷᱟᱡ ᱜᱮ ᱮᱯᱞᱤᱠᱮᱥᱚᱱ ᱮᱦᱚᱵ ᱮᱱᱟ᱾ ᱟᱨ ᱠᱮᱵᱚᱞ ᱢᱤᱫᱴᱟᱝ ᱫᱚ ᱫᱚᱨᱠᱟᱨᱚᱜᱼᱟ, ᱦᱚᱭᱛᱳ ᱚᱞᱚᱜ ᱜᱤᱫᱽᱨᱟᱹ ᱠᱚ ᱞᱟᱹᱜᱤᱫ ᱫᱚ ᱢᱤᱫᱴᱟᱝ ᱤᱝᱞᱤᱥ ᱯᱨᱩᱯᱷ ᱫᱚᱨᱠᱟᱨᱟ, ᱡᱮ ᱤᱝᱞᱤᱥ ᱯᱨᱚᱯᱷᱤᱥᱤᱭᱮᱱᱥᱤ᱾ ᱚᱱᱟ ᱞᱟᱹᱜᱤᱫ ᱫᱚ ᱵᱟᱨᱭᱟ ᱴᱮᱥᱴ ᱢᱮᱱᱟᱜᱼᱟ᱾ ᱟᱪᱪᱷᱟ, ᱟᱪᱪᱷᱟ, ᱟᱪᱪᱷᱟ᱾ ᱢᱤᱫᱴᱟᱝ ᱫᱚ ᱦᱩᱭᱩᱜ ᱠᱟᱱᱟ International English Language Testing System, ᱱᱚᱣᱟ ᱫᱚᱠᱚ IELTS ᱠᱚ ᱢᱮᱛᱟᱜᱼᱟ᱾ ᱟᱪᱪᱷᱟ, ᱟᱨ ᱢᱤᱫᱴᱟᱝ ᱫᱚ ᱢᱤᱫᱴᱟᱝ TOEFL, ᱡᱮ Test of English as Foreign Language᱾ ᱱᱚᱜᱼᱚ ᱱᱚᱣᱟ ᱵᱟᱨᱭᱟ ᱡᱟᱦᱟᱸᱭ ᱜᱮ ᱜᱤᱫᱽᱨᱟᱹ ᱠᱚ ᱠᱞᱤᱭᱟᱨ ᱞᱮᱠᱷᱟᱡ ᱫᱚ ᱱᱚᱰᱮ ᱦᱤᱡᱩᱜ ᱞᱟᱹᱜᱤᱫ ᱫᱚ ᱵᱩᱜᱤᱭᱟ, ᱪᱮᱫᱟᱜ ᱥᱮ ᱱᱚᱣᱟ ᱫᱚ ᱤᱝᱞᱤᱥ ᱥᱯᱤᱠᱤᱝ ᱠᱟᱱᱴᱨᱤ ᱠᱟᱱᱟ᱾ ᱟᱨ ᱯᱷᱨᱮᱧᱪ ᱦᱚᱸᱠᱚ ᱞᱟᱹᱭ ᱜᱮᱭᱟ, ᱵᱟᱴ ᱢᱮᱡᱚᱨᱤᱴᱤ ᱫᱚ ᱤᱝᱞᱤᱥ ᱠᱷᱟᱡ ᱦᱚᱸ ᱪᱟᱞᱟᱜ ᱠᱟᱱ ᱜᱮᱭᱟ᱾ ᱤᱝᱞᱤᱥ ᱛᱮ ᱵᱮᱥ ᱫᱷᱟᱨᱟ ᱵᱚᱱ ᱜᱟᱱ ᱞᱮᱠᱷᱟᱡ᱾ ᱟᱨ ᱚᱱᱟ ᱦᱤᱥᱟᱹᱵ ᱛᱮ ᱦᱚᱲ ᱠᱚ ᱞᱟᱹᱭᱟ ᱡᱮ ᱵᱷᱤᱡᱤᱴᱚᱨ ᱫᱚ ᱵᱟᱠᱚ ᱤᱭᱟᱹ ᱠᱩᱞᱤ ᱠᱚᱣᱟ ᱤᱝᱞᱤᱥ ᱛᱮ, ᱴᱷᱤᱠ ᱜᱮᱭᱟ, ᱵᱷᱤᱡᱤᱴᱚᱨ ᱩᱱᱤ ᱢᱟᱭ ᱪᱟᱞᱟᱜ ᱠᱟᱱᱟ, ᱠᱤᱪᱷᱩ ᱜᱟᱱ ᱫᱟᱲᱮᱭᱟᱜᱼᱟ᱾ ᱧᱮᱧᱮᱞᱮ ᱪᱟᱞᱟᱜ ᱠᱟᱱᱟ, ᱦᱮᱸ᱾ ᱮᱰᱩᱠᱮᱥᱚᱱ ᱯᱟᱨᱯᱟᱥ ᱛᱮᱠᱚ ᱦᱤᱡᱩᱜᱼᱟ, ᱡᱮ ᱤᱱᱥᱴᱨᱟᱠᱥᱚᱱ ᱠᱚ ᱵᱩᱡᱷᱟᱹᱣ ᱫᱟᱲᱮᱭᱟᱜᱼᱟ, ᱵᱟᱠᱚ ᱵᱩᱡᱷᱟᱹᱣ ᱫᱟᱲᱮᱭᱟᱜᱼᱟ, ᱚᱱᱟ ᱠᱷᱟᱹᱛᱤᱨ ᱛᱮ ᱱᱚᱣᱟ ᱡᱮ ᱥᱯᱤᱠᱤᱝ, ᱨᱤᱰᱤᱝ, ᱨᱟᱭᱴᱤᱝ, ᱞᱤᱥᱱᱤᱝ ᱠᱚ, ᱚᱱᱟ ᱠᱚ ᱠᱟᱹᱡ ᱠᱚ ᱴᱮᱥᱴ ᱧᱚᱜ ᱠᱚᱣᱟ, ᱱᱚᱣᱟ ᱵᱟᱨᱭᱟ᱾ ᱟᱪᱪᱷᱟ, ᱟᱪᱪᱷᱟ᱾ ᱠᱤᱱᱛᱩ ᱵᱷᱤᱥᱟ ᱯᱨᱚᱥᱮᱥ ᱠᱚᱫᱚ ᱳᱵᱷᱟᱨᱚᱞ ᱢᱟᱱᱮ ᱥᱤᱢᱯᱩᱞ ᱫᱷᱟᱨᱟ ᱜᱮᱭᱟ ᱮᱴᱟᱜ ᱫᱤᱥᱚᱢ ᱠᱚᱨᱮ ᱠᱷᱚᱱᱟᱜ ᱫᱚ᱾ ᱟᱨ ᱩᱱᱟᱹᱜ ᱨᱮᱥᱴᱨᱤᱠᱥᱚᱱ ᱵᱟᱹᱱᱩᱜᱼᱟ᱾ ᱠᱮᱵᱚᱞ ᱢᱤᱫᱴᱟᱝ ᱢᱮᱱᱟᱜᱼᱟ, ᱡᱩᱫᱤ ᱠᱨᱤᱢᱤᱱᱟᱞ ᱮᱠᱴᱤᱵᱷᱤᱴᱤ ᱠᱚ ᱛᱟᱦᱮᱸ ᱠᱚᱜᱼᱟ, ᱚᱱᱟ ᱫᱚ ᱚᱥᱩᱵᱤᱫᱷᱟ᱾ ᱪᱮᱫᱟᱜ ᱥᱮ ᱱᱚᱣᱟ ᱫᱚ ᱠᱨᱟᱭᱤᱢ ᱫᱚ ᱟᱹᱰᱤ ᱥᱤᱨᱤᱭᱟᱥ ᱨᱮᱱ ᱱᱚᱰᱮ ᱫᱚᱠᱚ ᱦᱟᱛᱟᱣᱟ᱾ ᱟᱨ ᱱᱚᱣᱟ ᱫᱤᱥᱚᱢ ᱵᱷᱤᱛᱨᱤ ᱨᱮ ᱚᱠᱚᱭᱟᱜ ᱡᱩᱫᱤ ᱠᱨᱟᱭᱤᱢ ᱠᱤ ᱠᱨᱤᱢᱤᱱᱟᱞ ᱠᱮᱥ ᱢᱮᱱᱟᱜᱼᱟ, ᱛᱟᱦᱚᱞᱮ ᱫᱚ ᱩᱱᱤ ᱫᱚ ᱢᱟᱱᱮ ᱥᱳᱥᱟᱭᱴᱤ ᱨᱮ ᱟᱹᱰᱤ ᱜᱟᱱ ᱚᱥᱩᱵᱤᱫᱷᱟ, ᱡᱚᱵ ᱠᱚ ᱵᱟᱭ ᱧᱟᱢᱟ ᱤᱛᱭᱟᱫᱤ ᱚᱱᱠᱟ᱾ ᱛᱚ ᱚᱱᱟ ᱦᱤᱥᱟᱹᱵ ᱛᱮ ᱦᱚᱲ ᱟᱹᱰᱤ ᱠᱟᱹᱡ ᱥᱟᱵᱫᱷᱟᱱ ᱟᱛᱮ ᱠᱚ ᱛᱟᱦᱮᱱᱟ, ᱡᱮ ᱢᱟᱱᱮ ᱨᱮᱥᱯᱚᱱᱥᱤᱵᱚᱞ ᱠᱚ ᱛᱟᱦᱮᱱᱟ, ᱡᱮ ᱚᱱᱠᱟᱱ ᱡᱤᱱᱤᱥ ᱠᱚ ᱵᱟᱵᱚᱱ ᱠᱚᱨᱟᱣᱟ᱾ ᱢᱟᱱᱮ ᱤᱱᱰᱤᱭᱟ ᱫᱚ ᱡᱟᱦᱟᱸᱭ ᱜᱮ ᱡᱟᱦᱟᱱᱟᱜ ᱜᱮ ᱠᱚᱨᱟᱣ ᱠᱮᱜᱼᱟ, ᱩᱱᱤ ᱞᱚ ᱮᱱᱰ ᱚᱨᱰᱟᱨ ᱵᱟᱵᱚᱱ ᱵᱟᱛᱟᱣᱮᱜᱼᱟ, ᱛᱚ ᱚᱱᱟ ᱦᱤᱥᱟᱹᱵ ᱛᱮ ᱟᱹᱰᱤ ᱜᱟᱱ ᱵᱟᱹᱲᱤᱡᱚᱜ ᱠᱟᱱᱟ᱾ ᱟᱪᱪᱷᱟ, ᱚᱱᱟ ᱥᱟᱶᱛᱮ ᱟᱹᱵᱤᱱ ᱚᱸᱰᱮᱱᱟᱜ ᱱᱟᱥᱮᱱᱟᱜ ᱚᱭᱮᱫᱟᱨ ᱤᱫᱤ ᱠᱟᱛᱮ ᱠᱟᱹᱴᱤᱡ ᱜᱟᱞᱢᱟᱨᱟᱣ ᱵᱤᱱ, ᱨᱟᱵᱟᱝ ᱪᱮᱫ ᱠᱚ ᱛᱤᱱᱟᱹᱜ ᱫᱷᱟᱹᱵᱤᱡ ᱨᱟᱵᱟᱝᱟ, ᱥᱤᱛᱩᱝ ᱠᱚ ᱛᱤᱱᱟᱹᱜ ᱫᱷᱟᱹᱵᱤᱡ ᱥᱤᱛᱩᱝᱟ? ᱱᱚᱛᱮᱱᱟᱜ ᱫᱚ ᱱᱤᱛᱚᱜ ᱫᱚ ᱥᱤᱛᱩᱝ ᱫᱤᱱ ᱪᱟᱹᱞᱩ ᱟᱠᱟᱱᱟ, ᱥᱤᱛᱩᱝ ᱫᱤᱱ ᱢᱟᱲᱟᱝ ᱵᱚᱱ ᱮᱦᱚᱵᱟ᱾ ᱦᱳᱭ, ᱥᱤᱛᱩᱝ ᱫᱤᱱ ᱫᱚ ᱱᱚᱰᱮ ᱢᱮ ᱠᱚᱨᱮ ᱠᱷᱚᱱᱟᱜ ᱮᱦᱚᱵᱚᱜᱼᱟ, ᱢᱮ, ᱡᱩᱱ, ᱡᱩᱞᱟᱭ, ᱚᱜᱚᱥᱴ, ᱥᱮᱯᱴᱮᱢᱵᱚᱨ ᱫᱷᱟᱹᱵᱤᱡ ᱴᱷᱤᱠ ᱜᱮ ᱛᱟᱦᱮᱱᱟ ᱚᱭᱮᱫᱟᱨ᱾ ᱚᱠᱴᱳᱵᱚᱨ ᱠᱚᱨᱮ ᱠᱷᱚᱱᱟᱜ ᱫᱚ ᱢᱤᱫᱴᱟᱝ ᱫᱚ ᱯᱷᱚᱞ ᱠᱟᱱᱟ, ᱢᱟᱱᱮ ᱥᱟᱠᱟᱢ ᱠᱚ ᱡᱟᱦᱟᱸ ᱧᱩᱨᱩᱜᱼᱟ, ᱚᱱᱟ ᱫᱟᱨᱮ ᱫᱚ ᱡᱟᱦᱟᱸ ᱞᱤᱧ ᱫᱮᱠᱷᱟᱣ ᱟᱵᱮᱱ ᱠᱟᱱᱟ, ᱱᱚᱣᱟ ᱫᱚ ᱢᱮᱯᱚᱞ ᱴᱨᱤ, ᱢᱮᱯᱚᱞ ᱴᱨᱤ᱾ ᱱᱚᱣᱟ ᱥᱟᱠᱟᱢ ᱞᱤᱧ ᱫᱮᱠᱷᱟᱣ ᱟᱵᱮᱱ ᱠᱟᱱᱟ, ᱱᱚᱜᱼᱚ ᱱᱚᱝᱠᱟ ᱱᱚᱣᱟ ᱫᱚ ᱧᱮᱞᱚᱜᱼᱟ᱾ ᱱᱚᱣᱟ ᱫᱚ ᱢᱟᱱᱮ ᱠᱟᱱᱟᱰᱟ ᱨᱮᱱᱟᱜ ᱟᱠᱚᱣᱟᱜ ᱱᱮᱥᱱᱟᱞ ᱯᱷᱞᱟᱜ ᱨᱮᱦᱚᱸ ᱢᱮᱱᱟᱜᱼᱟ᱾ ᱱᱚᱣᱟ ᱫᱚ ᱱᱚᱣᱟ ᱫᱤᱥᱚᱢ ᱨᱮ ᱟᱹᱰᱤ ᱜᱟᱱ ᱦᱩᱭᱩᱜᱼᱟ, ᱢᱮᱯᱚᱞ ᱴᱨᱤ᱾ ᱟᱪᱪᱷᱟ, ᱟᱪᱪᱷᱟ, ᱟᱪᱪᱷᱟ᱾ ᱱᱚᱣᱟ ᱢᱟ ᱧᱮᱞ ᱵᱟᱲᱟ ᱟᱠᱟᱫ ᱵᱚᱱ, ᱤᱭᱟᱹ ᱠᱚᱨᱮ ᱨᱚᱦᱚᱲ ᱥᱟᱠᱟᱢ ᱠᱚ ᱫᱮᱠᱷᱟᱣ ᱧᱮᱞ ᱵᱟᱲᱟ ᱟᱠᱟᱫ ᱜᱮᱭᱟ᱾ ᱱᱚᱣᱟ ᱨᱮᱱᱟᱜ ᱠᱚᱞᱚᱨ ᱦᱚᱸ ᱟᱹᱰᱤ ᱪᱮᱧᱡᱚᱜᱼᱟ, ᱢᱟᱱᱮ ᱚᱱᱟ ᱯᱷᱚᱞ ᱠᱚᱨᱮ ᱱᱚᱣᱟ ᱫᱚ ᱟᱹᱰᱤ ᱴᱷᱤᱠ ᱤᱭᱮᱞᱳ ᱨᱮᱰ ᱚᱱᱠᱟ ᱦᱤᱥᱟᱹᱵ ᱛᱮ ᱪᱮᱧᱡᱚᱜᱼᱟ᱾ ᱚᱱᱟ ᱫᱚᱠᱚ ᱯᱷᱚᱞ ᱠᱚ ᱢᱮᱛᱟᱜ ᱠᱟᱱᱟ᱾ ᱚᱱᱟ ᱥᱮᱯᱴᱮᱢᱵᱚᱨ, ᱚᱠᱴᱳᱵᱚᱨ, ᱱᱚᱵᱷᱮᱢᱵᱚᱨ ᱫᱷᱟᱹᱵᱤᱡ ᱫᱚ ᱯᱷᱚᱞ ᱥᱤᱡᱤᱱ ᱠᱟᱱᱟ, ᱢᱟᱱᱮ ᱥᱟᱠᱟᱢ ᱠᱚ ᱧᱩᱨᱩᱜᱼᱟ ᱡᱚᱛᱚ᱾ ᱩᱱ ᱡᱚᱠᱷᱚᱱ ᱫᱚ ᱱᱚᱣᱟ ᱡᱟᱦᱟᱸ ᱵᱤᱱ ᱧᱮᱞᱮᱫ ᱜᱚᱴᱟ ᱥᱟᱠᱟᱢ ᱯᱮᱨᱮᱡ ᱟᱠᱟᱱᱟ, ᱚᱱᱟ ᱥᱟᱠᱟᱢ ᱠᱚ ᱡᱚᱛᱚ ᱧᱩᱨ ᱴᱷᱟᱝᱠᱩᱜᱼᱟ, ᱯᱩᱨᱟᱹ ᱪᱟᱵᱟᱜᱼᱟ᱾ ᱛᱟᱨᱯᱚᱨᱮ ᱩᱭᱤᱱᱴᱟᱨ ᱥᱮᱴᱮᱨᱚᱜᱼᱟ ᱚᱱᱟ ᱰᱤᱥᱮᱢᱵᱚᱨ ᱠᱷᱚᱱᱟᱜ, ᱢᱟᱱᱮ ᱥᱱᱳᱭᱟ, ᱱᱚᱛᱮ ᱢᱟ ᱥᱱᱳ ᱫᱤᱥᱚᱢ ᱠᱟᱱᱟ, ᱵᱚᱨᱚᱯᱷ ᱫᱤᱥᱚᱢ᱾ ᱟᱪᱪᱷᱟ, ᱟᱪᱪᱷᱟ᱾ ᱰᱤᱥᱮᱢᱵᱚᱨ, ᱡᱟᱱᱩᱣᱟᱨᱤ, ᱯᱷᱮᱵᱽᱨᱩᱣᱟᱨᱤ, ᱢᱟᱨᱪ, 4 ᱪᱟᱸᱫᱚ ᱫᱚ ᱟᱹᱰᱤ ᱥᱚᱠᱛᱚ ᱥᱱᱳ ᱨᱮ ᱛᱟᱦᱮᱱᱟ, ᱯᱩᱨᱟᱹ ᱨᱟᱵᱟᱝ ᱦᱚᱸ ᱨᱟᱵᱟᱝ ᱫᱷᱟᱨᱟ ᱧᱚᱜ ᱜᱮᱭᱟ᱾ ᱱᱚᱰᱮ ᱦᱚᱸ ᱡᱤᱭᱳᱜᱨᱟᱯᱷᱤᱠᱟᱞᱤ ᱢᱟᱱᱮ ᱰᱤᱯᱷᱟᱨᱮᱱᱴ ᱜᱮᱭᱟ, ᱢᱟᱱᱮ ᱚᱠᱟ US border ᱫᱷᱟᱨᱟ ᱢᱮᱱᱟᱜᱼᱟ ᱚᱱᱟ ᱫᱚ ᱠᱟᱹᱡ ᱠᱚᱢ ᱫᱷᱟᱨᱟ ᱨᱟᱵᱟᱝ, ᱟᱨ ᱪᱮᱛᱟᱱ ᱥᱮᱫ ᱡᱟᱦᱟᱸ ᱵᱤᱱ ᱢᱮᱱᱟ ᱱᱚᱨᱛᱷ ᱯᱳᱞ ᱠᱚ ᱥᱮᱫ ᱵᱚᱱ ᱢᱮᱛᱟᱜᱼᱟ, ᱚᱱᱟ ᱡᱚ ᱮᱥᱠᱤᱢᱳ ᱠᱚ ᱥᱮᱫ ᱡᱟᱦᱟᱸ ᱵᱚᱱ ᱞᱟᱹᱭᱟ, ᱥᱮᱫᱟᱭ ᱵᱚᱱ ᱟᱸᱡᱚᱢ ᱵᱟᱲᱟ ᱟᱠᱟᱫ ᱠᱚ ᱛᱟᱦᱮᱸᱱᱟ, ᱚᱱᱛᱮ ᱫᱚ ᱟᱹᱰᱤ ᱥᱚᱠᱛᱚ ᱨᱟᱵᱟᱝ ᱜᱮᱭᱟ᱾ ᱟᱨ ᱚᱱᱟ ᱯᱩᱨᱟᱹ ᱚᱱᱟ ᱱᱚᱨᱛᱷ ᱯᱳᱞ ᱨᱮᱫᱚ ᱢᱟᱱᱮ 12 ᱢᱟᱥ ᱜᱮ ᱥᱱᱳ ᱛᱟᱦᱮᱸ ᱠᱚᱜ ᱜᱮᱭᱟ᱾ ᱠᱤᱱᱛᱩ ᱟᱞᱮ ᱡᱟᱦᱟᱸ ᱱᱚᱣᱟ ᱠᱚᱨᱮ ᱢᱮᱱᱟᱜ ᱞᱮᱭᱟ, ᱱᱚᱰᱮ ᱫᱚ ᱱᱚᱝᱠᱟᱱ ᱣᱮᱫᱟᱨ ᱠᱟᱱᱟ ᱡᱮ ᱰᱤᱥᱮᱢᱵᱚᱨ, ᱡᱟᱱᱩᱣᱟᱨᱤ, ᱯᱷᱮᱵᱽᱨᱩᱣᱟᱨᱤ, ᱢᱟᱨᱪ, ᱤᱱᱟᱹ 4 ᱪᱟᱸᱫᱚ ᱜᱮ ᱨᱟᱵᱟᱝ ᱫᱤᱱ ᱛᱟᱦᱮᱱᱟ, ᱥᱱᱳ ᱟᱛᱮ᱾ ᱯᱚᱯᱩᱞᱮᱥᱚᱱ ᱦᱚᱸ ᱱᱚᱛᱮ ᱜᱮ ᱰᱷᱮᱨᱟ, ᱦᱟᱱᱛᱮ ᱫᱚ ᱯᱟᱞᱮ ᱠᱚ ᱠᱚᱢ ᱜᱮᱭᱟ ᱥᱮ ᱪᱮᱫ ᱞᱮᱠᱟ ᱦᱚᱲ? ᱚᱱᱛᱮ ᱫᱚ ᱨᱟᱵᱟᱝ ᱫᱷᱟᱨᱟ ᱧᱚᱜ ᱜᱮᱭᱟ᱾ ᱱᱚᱣᱟ ᱡᱤᱭᱳᱜᱨᱟᱯᱷᱤᱠᱟᱞᱤ ᱡᱮᱢᱛᱤ ᱟᱹᱵᱤᱱ ᱜᱞᱳᱵ ᱵᱤᱱ ᱧᱮᱞᱟ, ᱟᱵᱚ ᱚᱱᱟ ᱦᱤᱥᱟᱹᱵ ᱛᱮ ᱚᱱᱛᱮ ᱫᱚ ᱢᱟᱱᱮ ᱥᱟᱱᱞᱟᱭᱤᱴ ᱠᱚᱢ ᱜᱮ ᱯᱟᱲᱟᱜᱼᱟ ᱪᱮ, ᱚᱱᱟ ᱯᱩᱨᱟᱹ ᱪᱮᱛᱟᱱ ᱩᱛᱟᱹᱨ᱾ ᱟᱹᱰᱤ ᱥᱟᱨᱦᱟᱣ᱾ ᱟᱪᱪᱷᱟ, ᱚᱱᱟ ᱢᱟ ᱦᱩᱭᱮᱱ ᱜᱮ᱾ ᱟᱪᱪᱷᱟ, ᱚᱱᱛᱮᱱᱟᱜ ᱢᱟ ᱵᱤᱱ ᱞᱟᱹᱭᱮᱫᱼᱟ, ᱞᱮᱝᱜᱩᱭᱮᱡᱽ ᱢᱟ ᱤᱝᱞᱤᱥ ᱠᱟᱱᱟ, ᱢᱟᱱᱮ ᱯᱷᱨᱮᱧᱪ ᱠᱚ ᱨᱚᱲ ᱨᱮᱦᱚᱸ, ᱟᱫᱚ ᱚᱱᱛᱮᱱᱟᱜ ᱠᱟᱞᱪᱟᱨ ᱠᱚᱫᱚ ᱪᱮᱫ ᱞᱮᱠᱟ? ᱡᱟᱦᱟᱱᱟᱜ ᱠᱚ ᱯᱷᱮᱥᱴᱤᱵᱮᱞ ᱠᱚ, ᱤᱭᱟᱨᱞᱤ ᱡᱟᱦᱟᱱᱟᱜ ᱯᱷᱮᱥᱴᱤᱵᱮᱞ ᱠᱚ ᱪᱮᱫ ᱠᱚ ᱯᱮ ᱮᱴᱮᱱᱰ ᱜᱮᱭᱟ ᱥᱮ ᱪᱮᱫ ᱠᱚᱯᱮ ᱮᱱᱡᱚᱭ ᱜᱮᱭᱟ, ᱡᱟᱦᱟᱱᱟᱜ ᱚᱱᱠᱟᱱᱟᱜ ᱠᱚ? ᱱᱤᱛᱚᱜ ᱫᱚ ᱪᱮᱫ ᱵᱤᱱ ᱞᱟᱹᱭᱟ, ᱱᱚᱰᱮ ᱡᱟᱦᱟᱸ ᱱᱩᱠᱩ ᱡᱟᱦᱟᱸ ᱠᱚ ᱦᱮᱡ ᱟᱠᱟᱱᱟ, ᱡᱚᱛᱚ ᱢᱟᱱᱮ ᱵᱨᱤᱴᱤᱥ ᱚᱨᱤᱡᱤᱱ ᱦᱚᱲ ᱠᱟᱱᱟ ᱠᱚ, ᱤᱭᱩᱨᱳᱯᱤᱭᱟᱱ᱾ ᱛᱚ ᱱᱩᱠᱩ ᱫᱚ ᱚᱱᱠᱟ ᱥᱯᱮᱥᱤᱯᱷᱤᱠᱟᱞᱤ ᱫᱚ ᱚᱱᱠᱟ ᱪᱮᱫ ᱯᱟᱨᱟᱵᱽ ᱫᱚ ᱵᱟᱠᱚ ᱯᱟᱨᱟᱵᱚᱜᱼᱟ᱾ ᱱᱚᱣᱟ ᱡᱟᱦᱟᱸ ᱠᱨᱤᱥᱢᱟᱥ ᱢᱮᱱᱟᱜᱼᱟ, ᱪᱮᱫᱟᱜ ᱥᱮ ᱠᱨᱤᱥᱴᱤᱭᱟᱱ ᱦᱚᱲ ᱠᱨᱤᱥᱢᱟᱥ, ᱟᱨ ᱚᱱᱮ ᱤᱥᱴᱟᱨ ᱠᱚ, ᱚᱱᱟ ᱤᱥᱴᱟᱨ ᱫᱚ ᱦᱩᱭᱩᱜᱼᱟ ᱚᱱᱟ ᱢᱟᱨᱪ ᱠᱚᱨᱮ᱾ ᱚᱱᱟ ᱥᱯᱨᱤᱝ ᱞᱮᱠᱟᱱᱟᱜ ᱜᱮ, ᱟᱵᱚ ᱡᱮᱢᱛᱤ ᱵᱟᱦᱟ ᱯᱟᱨᱟᱵᱽ ᱢᱮᱱᱟᱜ ᱛᱟᱵᱚᱱᱟ, ᱚᱱᱮ ᱚᱱᱠᱟ᱾ ᱟᱫᱚ ᱚᱱᱠᱟ ᱫᱚ ᱱᱩᱠᱩᱣᱟᱜ ᱵᱤᱱᱟᱹ ᱯᱟᱨᱟᱵᱽ, ᱱᱤᱭᱟᱹ ᱵᱟᱨᱭᱟ ᱠᱚᱜᱮ ᱯᱟᱨᱟᱵᱽ ᱛᱟᱠᱚ ᱫᱚ᱾ ᱠᱨᱤᱥᱢᱟᱥ ᱜᱮ ᱵᱮᱥᱤᱠᱟᱞᱤ ᱫᱚ ᱥᱮᱬᱟ ᱯᱟᱨᱟᱵᱽ ᱛᱟᱠᱚ, ᱚᱱᱟ ᱰᱤᱥᱮᱢᱵᱚᱨ ᱨᱮ ᱡᱟᱦᱟᱸ ᱦᱩᱭᱩᱜᱼᱟ᱾ ᱟᱨ ᱵᱟᱹᱠᱤ ᱡᱮᱦᱮᱛᱩ ᱫᱤᱥᱚᱢ ᱥᱟᱨᱟ ᱨᱮᱱ ᱦᱚᱲ ᱱᱚᱣᱟ ᱫᱤᱥᱚᱢ ᱨᱮ ᱢᱮᱱᱟᱜ ᱵᱚᱱᱟ, ᱛᱟᱦᱞᱮ ᱡᱟᱦᱟᱸ ᱜᱮ ᱡᱟᱦᱟᱸ ᱢᱮᱱᱟᱜ ᱛᱟᱠᱚ, ᱫᱷᱚᱨᱚ ᱤᱱᱰᱤᱭᱟ ᱠᱚᱨᱮᱱᱟᱜ ᱯᱷᱮᱥᱴᱤᱵᱮᱞ ᱡᱟᱦᱟᱸ ᱢᱮᱱᱟᱜᱼᱟ, ᱫᱤᱣᱟᱞᱤ ᱢᱮᱱᱟᱜᱼᱟ, ᱠᱤ ᱦᱳᱞᱤ ᱢᱮᱱᱟᱜᱼᱟ, ᱠᱤ ᱟᱨ ᱮᱴᱟᱜ ᱯᱟᱨᱟᱵᱽ ᱠᱚ ᱢᱮᱱᱟᱜᱼᱟ, ᱱᱚᱝᱠᱟ ᱠᱚ ᱠᱚᱨᱟᱣ ᱜᱮᱭᱟ ᱠᱚ᱾ ᱱᱚᱣᱟ ᱫᱚ ᱯᱷᱨᱤ ᱜᱮᱭᱟ, ᱡᱟᱦᱟᱸᱭ ᱜᱮ ᱡᱟᱦᱟᱸ ᱯᱟᱨᱟᱵᱽ ᱮ ᱠᱚᱨᱟᱣ ᱢᱟᱱᱟᱣ ᱫᱟᱲᱮᱭᱟᱜᱼᱟ᱾ ᱟᱪᱪᱷᱟ, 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 ᱟᱪᱪᱷᱟ᱾ ᱟᱨ ᱮᱱᱡᱚᱭ ᱦᱚᱸ ᱡᱚᱛᱚ ᱜᱮ ᱮᱱᱡᱚᱭᱟ, ᱡᱮ ᱱᱚᱰᱮᱱ ᱠᱚ ᱞᱳᱠᱟᱞ ᱠᱚ ᱡᱚᱛᱚ ᱜᱮ, ᱡᱚᱛᱚ ᱜᱮ᱾ ᱚᱱᱟ ᱦᱚᱸ, ᱢᱤᱢᱤᱫᱴᱟᱝ ᱚᱱᱟ ᱵᱟᱡᱟᱨ ᱠᱚᱨᱮ ᱢᱮᱱᱟᱜᱼᱟ, ᱥᱴᱨᱤᱴ ᱠᱚ ᱢᱮᱱᱟᱜᱼᱟ, ᱰᱟᱣᱩᱱ ᱴᱟᱣᱩᱱ ᱫᱷᱟᱨᱟ ᱠᱚᱨᱮ, ᱚᱱᱟ ᱫᱚ ᱦᱩᱭᱩᱜᱼᱟ ᱚᱱᱠᱟ ᱯᱷᱮᱥᱴᱤᱵᱮᱞ, ᱡᱚᱛᱚ ᱯᱟᱵᱽᱞᱤᱠ ᱞᱟᱹᱜᱤᱫ ᱜᱮ, ᱡᱚᱛᱚ ᱦᱚᱲ ᱠᱚ ᱪᱟᱞᱟᱜᱼᱟ, ᱡᱚᱛᱚ ᱦᱚᱲ ᱜᱮ, ᱢᱟᱱᱮ ᱯᱩᱸᱰ ᱦᱚᱲ ᱠᱚ ᱟᱨ ᱟᱵᱚ ᱞᱮᱠᱟᱱ ᱫᱤᱥᱚᱢ ᱨᱮᱱ ᱡᱟᱦᱟᱸ ᱠᱚ ᱦᱮᱡ ᱟᱠᱟᱱᱟ ᱠᱤ ᱮᱴᱟᱜ ᱫᱤᱥᱚᱢ ᱨᱮᱱ, ᱡᱚᱛᱚ ᱜᱮᱠᱚ ᱪᱟᱞᱟᱜᱼᱟ᱾ ᱱᱚᱣᱟ ᱫᱚ ᱯᱟᱵᱽᱞᱤᱠ ᱤᱵᱷᱮᱱᱴ ᱠᱟᱱᱟ᱾ ᱵᱟᱦ, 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 ᱵᱷᱟᱹᱜᱤ᱾ ᱚᱱᱟ ᱜᱮ ᱢᱤᱫᱴᱟᱝ ᱟᱹᱰᱤ ᱢᱤᱥᱨᱚᱱ, ᱟᱹᱰᱤ ᱢᱚᱡᱟ, ᱢᱟᱱᱮ ᱤᱱᱴᱟᱨᱮᱥᱴᱤᱝ ᱡᱤᱱᱤᱥ ᱠᱟᱱᱟ᱾ ᱡᱚᱛᱚ ᱨᱚᱠᱚᱢ ᱠᱟᱞᱪᱟᱨ ᱠᱚ ᱦᱚᱲ ᱦᱚᱸᱠᱚ ᱢᱮᱥᱟᱜ ᱜᱮᱭᱟ᱾ ᱟᱫᱚ ᱢᱟᱱᱮ ᱚᱵᱚᱥᱥᱳᱭ ᱡᱚᱛᱚ ᱦᱚᱲ ᱢᱟᱱᱮ ᱚᱱᱠᱟ ᱢᱟᱱᱮ ᱥᱴᱨᱮᱧᱡᱟᱨ ᱦᱤᱥᱟᱹᱵ ᱛᱮ ᱵᱟᱠᱚ ᱢᱮᱥᱟᱜᱼᱟ᱾ ᱟᱵᱤᱱ ᱡᱩᱫᱤ ᱵᱤᱱ ᱣᱟᱨᱠ ᱯᱞᱮᱥ, ᱢᱟᱱᱮ ᱠᱟᱹᱢᱤ ᱡᱟᱭᱜᱟ ᱨᱮ ᱠᱤ ᱥᱠᱩᱞ ᱨᱮ, ᱚᱱᱟ ᱠᱚᱨᱮ ᱵᱤᱱ ᱢᱮᱥᱟᱜᱼᱟ, ᱦᱚᱲ ᱠᱚ ᱥᱟᱞᱟᱜ ᱠᱚ ᱢᱮᱥᱟᱜ ᱜᱮᱭᱟ᱾ ᱟᱪᱪᱷᱟ, ᱚᱸᱰᱮ ᱫᱚ ᱵᱷᱤᱡᱤᱴᱤᱝ ᱯᱞᱮᱥ ᱠᱚ ᱢᱚᱴᱟᱢᱩᱴᱤ ᱡᱟᱦᱟᱸ ᱡᱩᱫᱤ ᱚᱱᱟ ᱠᱟᱱᱴᱨᱤ ᱫᱟᱬᱟᱱ ᱦᱤᱥᱟᱹᱵ ᱠᱚ ᱪᱟᱞᱟᱜ ᱠᱷᱟᱱ ᱪᱮᱫ ᱪᱮᱫ ᱚᱱᱠᱟ ᱢᱮᱱ ᱢᱮᱱ ᱡᱤᱱᱤᱥ ᱠᱚ ᱢᱮᱱᱟᱜᱼᱟ? ᱠᱟᱱᱟᱰᱟ ᱨᱮᱫᱚ ᱱᱚᱝᱠᱟ ᱢᱮᱱᱟᱜᱼᱟ, ᱢᱤᱫᱴᱟᱝ ᱫᱚ ᱟᱹᱰᱤ ᱢᱤᱫᱴᱟᱝ ᱨᱚᱠᱤ ᱢᱟᱣᱩᱱᱴᱮᱱ ᱢᱮᱱᱟᱜᱼᱟ, ᱚᱱᱟ ᱟᱞᱵᱟᱨᱴᱟ ᱥᱮᱫ ᱨᱮ, ᱚᱱᱟ ᱫᱚ ᱟᱹᱰᱤ ᱴᱷᱤᱠ ᱢᱮᱱᱟᱜᱼᱟ᱾ ᱯᱷᱤᱞᱢ ᱠᱚᱨᱮ ᱵᱚᱱ ᱧᱮᱞ ᱵᱟᱲᱟ ᱟᱠᱟᱫ ᱜᱮᱭᱟ ᱯᱟᱞᱮ, ᱚᱠᱟ ᱠᱚ ᱥᱚᱝ ᱠᱚᱨᱮ ᱪᱚ ᱠᱚ ᱥᱩᱴ ᱵᱟᱲᱟ ᱟᱠᱟᱫ, ᱟᱹᱰᱤ ᱴᱷᱤᱠ ᱚᱱᱟ ᱫᱟᱨᱮ ᱠᱚ ᱢᱮᱱᱟᱜᱼᱟ, ᱵᱩᱨᱩ ᱫᱟᱨᱮ, ᱛᱟᱯᱚᱨᱮ ᱚᱱᱟ ᱞᱮᱠ ᱠᱚ ᱢᱮᱱᱟᱜᱼᱟ, ᱟᱹᱰᱤ ᱴᱷᱤᱠ ᱚᱱᱠᱟᱱᱟᱜ ᱢᱮᱱᱟᱜᱼᱟ᱾ ᱚᱱᱟ ᱥᱟᱶᱛᱮ ᱥᱮᱬᱟ ᱵᱟᱡᱟᱨ ᱠᱚ ᱡᱟᱦᱟᱸ ᱢᱮᱱᱟᱜᱼᱟ, ᱴᱚᱨᱚᱱᱴᱳ, ᱢᱟᱱᱮ ᱱᱚᱣᱟ ᱠᱚ ᱵᱳᱢᱵᱮ ᱞᱮᱠᱟᱱ ᱡᱟᱭᱜᱟ ᱠᱟᱱᱟ, ᱟᱨ ᱢᱚᱱᱴᱨᱤᱭᱟᱞ, ᱱᱚᱣᱟ ᱠᱚᱫᱚ ᱢᱤᱫᱴᱮᱡ ᱢᱮᱴᱨᱳ ᱥᱤᱴᱤ ᱠᱟᱱᱟ, ᱢᱮᱴᱨᱳ ᱠᱚ ᱢᱮᱱᱟᱜᱼᱟ, ᱟᱨ ᱢᱟᱱᱮ ᱦᱤᱭᱩᱡᱽ ᱯᱚᱯᱩᱞᱮᱥᱚᱱ ᱛᱟᱦᱮᱱᱟ, ᱟᱨ ᱱᱚᱝᱠᱟ ᱡᱟᱦᱟᱸ ᱢᱮᱱᱟᱜᱼᱟ ᱮᱴᱨᱟᱠᱥᱚᱱ ᱠᱚ ᱢᱮᱱᱟᱜᱼᱟ, ᱢᱟᱱᱮ ᱡᱮ ᱴᱩᱨᱤᱥᱴ ᱮᱴᱨᱟᱠᱥᱚᱱ ᱚᱱᱠᱟ ᱢᱮᱱᱟᱜᱼᱟ, ᱵᱮᱥᱤᱠᱟᱞᱤ ᱵᱤᱞᱰᱤᱝ ᱠᱚᱜᱮ, ᱵᱤᱞᱰᱤᱝ, ᱣᱟᱴᱟᱨ ᱯᱷᱨᱚᱱᱴ ᱟᱨ ᱞᱮᱠ, ᱤᱱᱟᱹ ᱠᱚᱜᱮ ᱧᱟᱢᱚᱜᱼᱟ᱾ ᱟᱨ ᱢᱤᱫᱴᱮᱱ ᱱᱟᱭᱟᱜᱽᱨᱟ ᱯᱷᱚᱞ ᱢᱮᱱᱟᱜᱼᱟ, ᱟᱵᱚ ᱠᱟᱱᱟᱰᱟ ᱨᱮ ᱟᱹᱰᱤ ᱯᱷᱮᱢᱟᱥ ᱱᱟᱭᱟᱜᱽᱨᱟ ᱯᱷᱚᱞ᱾ ᱟᱪᱪᱷᱟ, ᱱᱟᱭᱟᱜᱽᱨᱟ ᱯᱷᱚᱞ, ᱚᱱᱟ ᱣᱟᱨᱞᱰ ᱯᱷᱮᱢᱟᱥ, ᱦᱮᱸ᱾ ᱦᱳᱭ, ᱚᱱᱟ US Canada border ᱨᱮ ᱢᱮᱱᱟᱜᱼᱟ᱾ ᱦᱮᱸ᱾ ᱚᱱᱟ ᱦᱚᱸ ᱟᱹᱰᱤ ᱱᱟᱯᱟᱭ᱾ ᱚᱸᱰᱮ ᱫᱚ ᱫᱤᱱ ᱫᱷᱟᱨᱟ ᱜᱮ ᱦᱚᱲ ᱵᱤᱱ ᱧᱟᱢ ᱠᱚᱣᱟ, ᱵᱷᱤᱡᱤᱴᱚᱨ ᱠᱚ ᱛᱟᱦᱮᱱᱟ᱾ ᱟᱨ ᱟᱹᱰᱤ ᱱᱟᱯᱟᱭ ᱯᱷᱚᱞ ᱠᱟᱱᱟ, ᱫᱟᱜ ᱛᱤᱱ ᱡᱚᱠᱷᱚᱱ ᱪᱮᱛᱟᱱ ᱠᱷᱚᱱ ᱟᱬᱜᱚ ᱨᱟᱠᱟᱵᱼᱟ, ᱚᱸᱰᱮ ᱫᱚ ᱨᱮᱱᱵᱳ ᱦᱚᱸᱵᱤᱱ ᱧᱟᱢᱟ, ᱟᱨ ᱫᱟᱜ ᱦᱚᱸ ᱱᱟᱥᱮ ᱱᱟᱥᱮ ᱡᱷᱤᱯᱤᱨ ᱡᱷᱤᱯᱤᱨ ᱮ ᱫᱟᱜ ᱧᱚᱜ ᱜᱮᱭᱟ, ᱚᱱᱟ ᱫᱟᱜ ᱜᱮ ᱨᱟᱠᱟᱵ ᱛᱮ ᱠᱞᱟᱣᱩᱰᱚᱜᱼᱟ, ᱢᱟᱱᱮ ᱚᱱᱮ ᱨᱤᱢᱤᱞ ᱵᱮᱱᱟᱜᱼᱟ ᱟᱨ ᱚᱱᱟ ᱫᱟᱜᱟ᱾ ᱟᱹᱰᱤ ᱱᱟᱯᱟᱭ, ᱟᱹᱰᱤ ᱵᱮᱥ ᱵᱩᱡᱷᱟᱹᱜᱼᱟ, ᱢᱟᱱᱮ ᱟᱹᱰᱤ ᱥᱟᱱᱛᱤ, ᱥᱮᱨᱮᱱᱤᱴᱤ ᱵᱤᱱ ᱵᱩᱡᱷᱟᱹᱣᱟ᱾ ᱥᱮᱱ ᱵᱟᱲᱟ ᱟᱠᱟᱱᱟ ᱯᱮ ᱟᱯᱮ ᱯᱷᱮᱢᱤᱞᱤ ᱠᱚ ᱫᱟᱬᱟᱱ ᱯᱮ ᱥᱮᱱ ᱵᱟᱲᱟ? ᱪᱟᱞᱟᱣ ᱟᱠᱟᱱ ᱜᱮᱭᱟᱞᱮ, ᱢᱟᱱᱮ ᱤᱱᱠᱟᱹ ᱢᱤᱫ ᱵᱟᱨ ᱥᱮᱨᱢᱟ ᱚᱱᱟ ᱥᱟᱢᱟᱨ ᱴᱟᱭᱤᱢ ᱠᱚᱨᱮ ᱞᱮ ᱪᱟᱞᱟᱜᱼᱟ, ᱵᱮᱥ ᱵᱩᱡᱷᱟᱹᱜᱼᱟ᱾ ᱟᱫᱚ ᱡᱟᱦᱟᱸ ᱫᱷᱟᱨᱟ ᱟᱨ ᱱᱚᱛᱮᱱᱟᱜ ᱦᱚᱨ ᱠᱚᱦᱚᱸ ᱠᱟᱹᱡ ᱥᱟᱯᱷᱟ ᱫᱷᱟᱨᱟ ᱧᱚᱜ ᱜᱮᱭᱟ, ᱢᱟᱱᱮ ᱦᱟᱭᱣᱮ ᱠᱚᱦᱚᱸ ᱯᱷᱟᱸᱠᱟ ᱫᱷᱟᱨᱟ ᱜᱮ ᱛᱟᱦᱮᱱᱟ᱾ ᱟᱨ ᱥᱯᱤᱰ ᱠᱚᱦᱚᱸ ᱢᱤᱱᱤᱢᱟᱢ 100 ᱠᱤᱞᱳᱢᱤᱴᱟᱨ ᱛᱮ ᱪᱟᱞᱟᱜᱼᱟ ᱵᱤᱱ, ᱛᱟᱦᱚᱞᱮ ᱡᱟᱦᱟᱸ ᱜᱮ ᱰᱤᱥᱴᱮᱱᱥ ᱵᱤᱱ ᱞᱟᱹᱭᱟ, ᱱᱚᱣᱟ ᱫᱚ ᱟᱹᱰᱤ ᱠᱚᱢ ᱥᱚᱢᱚᱭ ᱛᱮᱵᱤᱱ ᱥᱮᱴᱮᱨᱚᱜᱼᱟ᱾ ᱛᱚ ᱱᱚᱣᱟ ᱠᱚ ᱠᱟᱹᱡ ᱵᱩᱜᱤ ᱫᱷᱟᱨᱟ᱾ ᱟᱨ ᱡᱚᱛᱚ ᱦᱚᱲ ᱨᱩᱞ ᱨᱮᱜᱩᱞᱮᱥᱚᱱ ᱠᱚ ᱯᱷᱚᱞᱳᱭᱟ ᱥᱮ, ᱛᱟᱦᱚᱞᱮ ᱡᱚᱛᱚ ᱦᱚᱲ ᱞᱮᱱ ᱛᱮᱠᱚ ᱪᱟᱞᱟᱜᱼᱟ, ᱛᱟᱦᱚᱞᱮ ᱫᱚ ᱩᱱᱟᱹᱜ ᱚᱥᱩᱵᱤᱫᱷᱟ ᱵᱟᱭ ᱛᱟᱦᱮᱱᱟ᱾ ᱱᱚᱛᱮ ᱫᱤᱥᱚᱢ ᱠᱚ ᱦᱤᱡᱩᱜ ᱫᱚ ᱪᱮᱫ ᱞᱮᱠᱟ ᱵᱤᱱ ᱦᱤᱡᱩᱜ ᱠᱟᱱᱟ? ᱤᱭᱟᱨᱞᱤ ᱵᱤᱱ ᱦᱤᱡᱩᱜ ᱠᱟᱱᱟ ᱥᱮ ᱪᱮᱫ ᱞᱮᱠᱟ ᱯᱮ ᱦᱤᱡᱩᱜ ᱠᱟᱱ ᱛᱟᱵᱚᱱᱟ ᱚᱱᱟᱜᱮ ᱤᱱᱰᱤᱭᱟ ᱫᱚ? ᱦᱳᱭ, ᱮᱵᱷᱨᱤ ᱢᱟᱱᱮ ᱤᱭᱟᱨᱞᱤ ᱫᱚ ᱵᱟᱞᱮ ᱪᱟᱞᱟᱜᱼᱟ, ᱤᱱᱟᱹ ᱵᱟᱨ ᱯᱮ ᱥᱮᱨᱢᱟ ᱨᱮᱞᱮ ᱪᱟᱞᱟᱜᱼᱟ᱾ ᱢᱟᱱᱮ ᱡᱚᱛᱚ ᱦᱚᱲᱟᱜ ᱚᱠᱛᱚ ᱠᱚ ᱧᱮᱞ ᱠᱟᱛᱮ, ᱜᱤᱫᱽᱨᱟᱹ ᱠᱚ ᱚᱱᱟ ᱩᱭᱤᱱᱴᱟᱨ ᱵᱨᱮᱠ ᱜᱮ, ᱢᱟᱱᱮ ᱡᱟᱦᱟᱸ ᱠᱨᱤᱥᱢᱟᱥ ᱴᱟᱭᱤᱢ ᱨᱮ ᱢᱤᱫᱴᱟᱝ ᱵᱨᱮᱠ ᱛᱟᱦᱮᱱ ᱛᱟᱠᱚᱣᱟ, ᱵᱟᱨ ᱦᱟᱴ ᱜᱟᱱ ᱠᱤ ᱯᱮ ᱦᱟᱴ ᱦᱚᱸᱵᱤᱱ ᱞᱟᱹᱭ ᱫᱟᱲᱮᱭᱟᱜᱼᱟ᱾ ᱟᱨ ᱥᱟᱢᱟᱨ ᱵᱨᱮᱠ ᱡᱟᱦᱟᱸ ᱛᱟᱦᱮᱸ ᱡᱩᱱ, ᱡᱩᱞᱟᱭ, ᱚᱜᱚᱥᱴ, ᱵᱟᱝ, ᱡᱩᱱ ᱡᱩᱞᱟᱭ ᱫᱚ ᱵᱟᱝ, ᱡᱩᱞᱟᱭ ᱚᱜᱚᱥᱴ, ᱱᱚᱣᱟ ᱵᱟᱨ ᱪᱟᱸᱫᱚ ᱪᱷᱩᱴᱤ ᱛᱟᱦᱮᱱᱟ᱾ ᱟᱫᱚ ᱱᱚᱣᱟ ᱥᱟᱢᱟᱨ ᱵᱷᱮᱠᱮᱥᱚᱱ ᱠᱚᱨᱮ ᱜᱮᱞᱮ ᱪᱟᱞᱟᱣ ᱵᱟᱲᱟᱜᱼᱟ᱾ ᱟᱫᱚ ᱱᱤᱭᱟᱹ ᱥᱮᱨᱢᱟ ᱫᱚ, ᱢᱟᱲᱟᱝ ᱥᱮᱨᱢᱟ ᱜᱮᱞᱮ ᱪᱟᱞᱟᱜᱼᱟ᱾ ᱟᱫᱚ ᱱᱤᱭᱟᱹ ᱥᱮᱨᱢᱟ ᱢᱟ ᱱᱚᱜᱼᱚᱭ ᱠᱚᱨᱳᱱᱟ ᱤᱭᱟᱹᱛᱮ ᱜᱚᱴᱟ ᱫᱩᱱᱤᱭᱟᱹ ᱵᱚᱱ ᱵᱚᱱᱫ ᱪᱟᱵᱟ ᱦᱚᱪᱚ ᱟᱠᱟᱫᱼᱟ᱾ ᱚᱠᱟ ᱥᱮᱫ ᱦᱚᱸ ᱴᱨᱟᱵᱷᱮᱞ ᱵᱟᱭ ᱜᱟᱱᱚᱜ ᱠᱟᱱᱟ᱾ ᱟᱪᱪᱷᱟ, ᱟᱫᱚ ᱱᱚᱜᱼᱚᱭ ᱡᱮ ᱟᱹᱵᱤᱱ ᱫᱤᱥᱚᱢ ᱠᱚᱵᱤᱱ ᱦᱤᱡᱩᱜ ᱠᱷᱟᱱ ᱱᱚᱰᱮ ᱫᱤᱥᱚᱢ ᱨᱮᱱᱟᱜ ᱡᱟᱦᱟᱸ ᱟᱵᱚᱣᱟᱜ ᱪᱮᱫ ᱠᱚ ᱢᱮᱛᱟᱜᱼᱟ, ᱥᱟᱢᱟᱡᱤᱠ ᱚᱵᱚᱥᱛᱷᱟ ᱥᱮ ᱮᱰᱩᱠᱮᱥᱚᱱ ᱯᱚᱨᱤᱵᱮᱥ ᱯᱚᱨᱤᱥᱛᱷᱤᱛᱤ ᱠᱚ ᱡᱟᱦᱟᱸ ᱠᱚ ᱢᱮᱱᱟᱜᱼᱟ, ᱱᱚᱣᱟ ᱪᱮᱛᱟᱱ ᱠᱚᱨᱮ ᱟᱹᱵᱤᱱ ᱡᱟᱦᱟᱱᱟᱜ ᱠᱚ ᱚᱱᱠᱟᱱᱟᱜ ᱪᱤᱱᱛᱟᱹ ᱵᱷᱟᱵᱽᱱᱟ ᱟᱠᱟᱱᱟ ᱠᱤ, ᱚᱱᱠᱟ ᱠᱟᱹᱴᱤᱡ ᱵᱟᱲᱟᱭ ᱦᱚᱪᱚ ᱞᱤᱧ? ᱟᱹᱛᱩ ᱫᱤᱥᱚᱢ ᱠᱚᱞᱤᱧ ᱪᱟᱞᱟᱜ ᱠᱷᱟᱡ ᱫᱚ ᱚᱞᱚᱜ ᱠᱚᱲᱟ ᱜᱤᱫᱽᱨᱟᱹ ᱠᱚ ᱥᱟᱞᱟᱜ ᱦᱚᱸᱞᱤᱧ ᱨᱚᱯᱚᱲᱟ, ᱰᱤᱥᱠᱟᱥᱚᱱ ᱟᱹᱞᱤᱧ ᱪᱮᱫ ᱞᱮᱠᱟ ᱠᱟᱛᱮᱫ ᱵᱚᱱ ᱚᱞᱚᱜ ᱥᱮᱫ ᱵᱚᱱ ᱢᱟᱲᱟᱝ ᱤᱫᱤᱜᱼᱟ᱾ ᱢᱟᱱᱮ ᱚᱞᱚᱜ ᱥᱩᱢᱩᱝ ᱛᱟᱦᱚᱞᱮ ᱠᱷᱟᱹᱞᱤ ᱪᱟᱹᱠᱨᱤ ᱩᱫᱽᱫᱮᱥᱥᱚ ᱫᱚ ᱵᱟᱝ, ᱚᱞ ᱯᱟᱲᱦᱟᱣ ᱞᱮᱱᱠᱷᱟᱡ ᱫᱚ ᱢᱟᱱᱮ ᱟᱹᱥᱩᱞᱚᱜ ᱰᱟᱦᱟᱨ ᱦᱚᱸ ᱱᱤᱡᱮ ᱛᱮᱜᱮ ᱪᱤᱱᱛᱟᱹ ᱧᱟᱢᱟᱵᱤᱱ, ᱩᱭᱦᱟᱹᱨ ᱟᱹᱪᱩᱨ ᱧᱟᱢ ᱫᱟᱲᱮᱭᱟᱜᱼᱟ ᱵᱤᱱ᱾ ᱚᱱᱟ ᱠᱚ ᱦᱤᱥᱟᱹᱵ ᱛᱮ ᱱᱤᱛᱚᱜ ᱦᱚᱸᱞᱤᱧ ᱪᱷᱩᱴᱟᱹᱣ ᱟᱠᱟᱱ ᱜᱮᱭᱟ᱾ ᱟᱹᱛᱩ ᱨᱮᱱ ᱠᱚᱲᱟ ᱠᱚ ᱥᱟᱞᱟᱜ ᱨᱚᱯᱚᱲ ᱵᱟᱲᱟ ᱦᱩᱭᱩᱜ ᱠᱟᱱᱟ ᱡᱮ ᱢᱤᱫᱴᱟᱝ ᱮᱰᱩᱠᱮᱥᱚᱱ ᱞᱟᱹᱜᱤᱫ ᱢᱤᱫᱴᱟᱝ ᱞᱟᱭᱵᱨᱮᱨᱤ ᱞᱮᱠᱟ ᱵᱚᱱ ᱵᱮᱱᱟᱣᱟ, ᱡᱮ ᱯᱟᱲᱦᱟᱣ ᱚᱲᱟᱜ, ᱡᱟᱦᱟᱸ ᱠᱤ ᱚᱸᱰᱮ ᱯᱷᱮᱥᱤᱞᱤᱴᱤ ᱠᱚ ᱛᱟᱦᱮᱱᱟ, ᱵᱳᱭ ᱠᱚ, ᱠᱚᱢᱯᱤᱭᱩᱴᱟᱨ ᱠᱚ, ᱚᱱᱟ ᱛᱟᱦᱮᱱ ᱠᱷᱟᱡ ᱜᱤᱫᱽᱨᱟᱹ ᱠᱚ ᱠᱤ ᱚᱠᱚᱭ ᱪᱟᱹᱠᱨᱤ ᱠᱚᱠᱚ ᱯᱨᱤᱯᱮᱭᱟᱨᱮᱫ ᱛᱟᱵᱚᱱᱟ ᱚᱱᱟ ᱡᱚᱵ ᱞᱟᱹᱜᱤᱫ, ᱚᱱᱟ ᱠᱚ ᱩᱱᱠᱩ ᱠᱚ ᱮᱵᱮᱞᱮᱵᱮᱞ ᱫᱟᱲᱮᱭᱟᱜᱼᱟ ᱤᱱᱯᱷᱚᱨᱢᱮᱥᱚᱱ, ᱚᱱᱟ ᱠᱚ ᱢᱤᱫᱴᱟᱝ ᱪᱟᱹᱞᱩ ᱟᱠᱟᱱᱟ ᱪᱮᱥᱴᱟ᱾ ᱟᱪᱪᱷᱟ, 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 ᱟᱹᱰᱤ ᱥᱟᱨᱦᱟᱣ, ᱟᱹᱰᱤ ᱥᱟᱨᱦᱟᱣ᱾ ᱚᱱᱟᱜᱮ ᱟᱫᱚ ᱠᱟᱹᱢᱤ ᱛᱩᱞᱩᱡ ᱛᱮᱜᱮ ᱱᱚᱛᱮᱱᱟᱜ ᱦᱚᱸ ᱠᱟᱹᱴᱤᱡ, ᱡᱮᱦᱮᱛᱩ ᱟᱵᱚᱣᱟᱜ ᱚᱵᱚᱥᱛᱷᱟ ᱢᱟᱵᱚᱱ ᱵᱟᱲᱟᱭ ᱠᱟᱜ ᱜᱮ ᱪᱮᱫ ᱞᱮᱠᱟᱱᱟ, ᱱᱟᱥᱮ ᱱᱟᱥᱮ ᱡᱩᱫᱤ ᱟᱯᱮ ᱠᱚᱣᱟᱜ ᱠᱚᱱᱴᱨᱤᱵᱤᱭᱩᱥᱚᱱ ᱧᱟᱢᱚᱜᱼᱟ, ᱟᱯᱮ ᱠᱚᱣᱟᱜ ᱪᱮᱫ ᱦᱚᱸ ᱵᱟᱝ, ᱢᱤᱱᱤᱢᱟᱢ ᱠᱚᱢ ᱥᱮ ᱠᱚᱢ ᱢᱟᱱᱮ ᱜᱚᱲᱚ ᱥᱚᱯᱚᱦᱚᱫ, ᱢᱟᱱᱮ ᱚᱱᱠᱟᱱ ᱢᱟᱱᱮ ᱢᱚᱱᱮᱨ ᱡᱳᱨ ᱦᱚᱸ ᱧᱟᱢᱚᱜᱼᱟ, ᱛᱚ ᱚᱱᱟ ᱦᱚᱸ ᱟᱹᱰᱤ ᱜᱟᱱ ᱵᱷᱟᱹᱜᱤᱜᱼᱟ᱾ ᱦᱳᱭ, ᱱᱤᱭᱟᱹ ᱜᱮ ᱟᱹᱰᱤ ᱢᱟᱨᱟᱝ ᱫᱚ ᱱᱚᱣᱟ ᱦᱩᱭᱩᱜ ᱠᱟᱱᱟ ᱡᱮ ᱟᱹᱰᱤ ᱜᱚᱲᱚ ᱟᱨ ᱫᱤᱥᱟᱹ ᱩᱫᱩᱜ, ᱱᱚᱣᱟ ᱠᱚᱜᱮ ᱟᱹᱰᱤ ᱥᱮᱬᱟ ᱡᱤᱱᱤᱥ ᱠᱟᱱᱟ᱾ ᱦᱳᱭ, ᱦᱳᱭ, ᱱᱚᱣᱟ ᱫᱚ ᱢᱤᱫᱴᱟᱝ ᱤᱭᱩᱱᱤᱵᱷᱟᱨᱥᱤᱴᱤ ᱠᱮᱢᱯᱟᱥ ᱠᱟᱱᱟ ᱱᱚᱛᱮ᱾ ᱟᱪᱪᱷᱟ᱾ ᱱᱚᱣᱟ ᱫᱚ ᱢᱤᱫᱴᱟᱝ ᱠᱮᱱᱟᱞ ᱢᱮᱱᱟᱜᱼᱟ, ᱠᱮᱱᱟᱞ ᱫᱷᱟᱨᱮ, ᱦᱟᱱᱟ ᱫᱷᱟᱨᱮ ᱫᱚ ᱤᱭᱩᱱᱤᱵᱷᱟᱨᱥᱤᱴᱤ ᱠᱮᱢᱯᱟᱥ ᱠᱟᱱᱟ, ᱟᱨ ᱞᱟᱹᱜᱤᱫ ᱵᱮᱱᱟᱣ ᱠᱟᱱᱟ, ᱦᱚᱲ ᱠᱚ ᱥᱟᱭᱠᱮᱞ ᱛᱮᱠᱚ ᱦᱤᱡᱩᱜ ᱥᱮᱱᱚᱜᱼᱟ᱾ ᱟᱨ ᱦᱟᱱᱟ ᱢᱤᱫᱴᱟᱝ ᱵᱤᱞᱰᱤᱝ ᱠᱚ ᱧᱮᱞᱚᱜ ᱠᱟᱱᱟ, ᱚᱱᱟ ᱠᱚᱫᱚ ᱤᱭᱩᱱᱤᱵᱷᱟᱨᱥᱤᱴᱤ ᱨᱮᱱᱟᱜ ᱵᱤᱞᱰᱤᱝ᱾ ᱟᱪᱪᱷᱟ, ᱦᱟᱱᱟ ᱫᱷᱟᱨᱮ ᱨᱮᱱᱟᱜ ᱠᱟᱱᱟ᱾ ᱟᱹᱰᱤ ᱱᱟᱯᱟᱭ, ᱢᱟᱱᱮ ᱱᱤᱛᱚᱜ ᱫᱚ ᱛᱮᱦᱮᱧᱟᱜ ᱫᱚ 21 ᱰᱤᱜᱽᱨᱤ ᱢᱮᱱᱟᱜᱼᱟ ᱥᱮᱞᱥᱤᱭᱟᱥ, ᱛᱚ ᱟᱹᱰᱤ ᱱᱟᱯᱟᱭ ᱣᱮᱫᱟᱨ ᱠᱟᱱᱟ᱾ ᱟᱹᱰᱤ ᱵᱮᱥ ᱣᱮᱫᱟᱨ᱾ ᱦᱚᱲ ᱦᱚᱸ ᱟᱹᱰᱤ ᱱᱟᱯᱟᱭᱟᱠᱚ, ᱞᱟᱭᱤᱠ ᱠᱳᱱᱳ ᱯᱷᱨᱮᱱᱰᱞᱤ ᱦᱚᱲ ᱠᱟᱱᱟ ᱠᱚ, ᱮᱴᱟᱜ ᱦᱚᱲᱟᱜ ᱤᱭᱟᱹ ᱨᱮ ᱵᱟᱠᱚ ᱤᱱᱴᱟᱨᱯᱷᱤᱭᱟᱨ ᱵᱟᱲᱟᱭᱟ, ᱱᱤᱡᱮ ᱱᱤᱡᱮᱨ ᱠᱟᱹᱢᱤ ᱨᱮᱠᱚ ᱛᱟᱦᱮᱱ ᱠᱟᱱᱟ᱾ ᱚᱠᱚᱭ ᱠᱚ ᱵᱟᱭᱤᱠ ᱮᱫᱟ, ᱩᱱᱠᱩ ᱫᱚ ᱟᱡᱟᱜ ᱦᱚᱨ ᱛᱮ ᱪᱟᱞᱟᱜ ᱠᱟᱱᱟ, ᱮᱴᱟᱜ ᱦᱚᱲᱟᱜ ᱥᱟᱞᱟᱜ ᱫᱚ ᱩᱱᱤᱭᱟᱜ ᱫᱚ ᱩᱱᱟᱹᱜ ᱫᱚ ᱵᱟᱹᱱᱩᱜ ᱛᱟᱭᱟ, ᱨᱚᱦᱮᱫ ᱮᱜᱮᱨ ᱚᱱᱠᱟ ᱫᱚ ᱵᱟᱹᱱᱩᱜ ᱟᱱᱟ᱾ ᱟᱨ ᱚᱱᱟ ᱠᱚᱨᱮ ᱢᱤᱫᱴᱟᱝ ᱚᱲᱟᱜ ᱦᱚᱸ ᱢᱮᱱᱟᱜ ᱜᱮᱭᱟ, ᱱᱚᱜᱼᱚ ᱱᱚᱝᱠᱟ ᱱᱚᱛᱮ ᱫᱚ ᱠᱟᱴ ᱨᱮ ᱠᱚ, ᱠᱟᱴ ᱛᱮ ᱠᱚ ᱚᱲᱟᱜ ᱠᱟᱜᱼᱟ᱾ ᱟᱪᱪᱷᱟ, ᱟᱪᱪᱷᱟ᱾ ᱢᱟᱱᱮ ᱟᱹᱰᱤ ᱜᱟᱱ ᱵᱤᱞᱰᱤᱝ ᱢᱮᱴᱮᱨᱤᱭᱟᱞ ᱫᱚ ᱠᱟᱴ ᱛᱮᱭᱟᱜ ᱠᱟᱱᱟ, ᱢᱟᱱᱮ ᱟᱨ ᱚᱱᱟ ᱥᱟᱶᱛᱮ ᱡᱟᱦᱟᱸ ᱜᱮ ᱢᱮᱱᱟᱜᱼᱟ ᱵᱤᱞᱰᱤᱝ ᱢᱮᱴᱮᱨᱤᱭᱟᱞ ᱠᱚᱦᱚᱸ, ᱚᱱᱟ ᱦᱚᱸ ᱢᱟᱱᱮ ᱨᱮᱰᱤᱞᱤ ᱮᱵᱮᱞᱮᱵᱮᱞ ᱧᱟᱢᱚᱜᱼᱟ᱾ ᱛᱚ ᱟᱪᱪᱷᱟ, ᱟᱪᱪᱷᱟ, ᱚᱱᱟ ᱦᱤᱥᱟᱹᱵ ᱛᱮ ᱠᱚᱱᱥᱴᱨᱟᱠᱥᱚᱱ ᱠᱟᱹᱢᱤ ᱠᱚᱦᱚᱸ, ᱠᱚᱱᱥᱴᱨᱟᱠᱥᱚᱱ ᱠᱟᱹᱢᱤ ᱨᱮ ᱱᱚᱣᱟ ᱠᱚᱨᱮ ᱟᱹᱰᱤ ᱜᱟᱱ ᱧᱟᱢᱚᱜᱼᱟ, ᱵᱮᱱᱟᱜᱼᱟ᱾ ᱛᱚ ᱢᱤᱫᱴᱟᱝ ᱟᱹᱰᱤ ᱱᱟᱯᱟᱭ ᱫᱤᱥᱟᱹ ᱦᱩᱫᱤᱥ ᱡᱮ ᱡᱟᱦᱟᱸ ᱜᱮ ᱢᱤᱫᱴᱟᱝ ᱠᱟᱹᱢᱤ ᱠᱟᱱᱟ, ᱡᱟᱦᱟᱸ ᱨᱮᱜᱮ ᱯᱩᱭᱥᱟᱹ ᱵᱮᱱᱟᱜ, ᱚᱱᱟ ᱨᱮᱵᱚᱱ ᱠᱟᱹᱢᱤ ᱞᱮᱠᱷᱟᱡ ᱫᱚᱵᱚᱱ ᱟᱹᱥᱩᱞᱚᱜ ᱜᱮᱭᱟ᱾ ᱟᱹᱞᱤᱧᱟᱜ ᱫᱚ ᱚᱱᱟ ᱜᱮ ᱫᱤᱥᱟᱹ ᱦᱚᱨ ᱡᱮ ᱚᱞ ᱯᱟᱲᱦᱟᱣ ᱚᱠᱚᱭ ᱡᱩᱫᱤ ᱩᱱᱟᱹᱝ ᱵᱟᱵᱚᱱ ᱜᱟᱱ ᱞᱮᱜᱼᱟ, ᱵᱟᱵᱚᱱ ᱧᱟᱢ ᱫᱟᱲᱮᱭᱟᱜᱼᱟ ᱪᱟᱹᱠᱨᱤ ᱵᱟᱹᱠᱨᱤ, ᱛᱚ ᱢᱚᱱᱮ ᱟᱞᱚᱵᱚᱱ ᱠᱷᱟᱴᱚᱭ ᱛᱟᱵᱚᱱ ᱢᱟ᱾ ᱮᱴᱟᱜ ᱡᱟᱦᱟᱸ ᱵᱤᱡᱽᱱᱮᱥ ᱠᱚ ᱠᱤ ᱪᱟᱥᱵᱟᱥ ᱠᱟᱛᱮᱫ ᱦᱚᱸ ᱡᱟᱦᱟᱸ ᱢᱤᱫᱴᱟᱝ ᱢᱟᱱᱮ ᱡᱮ ᱟᱹᱰᱤ ᱪᱮᱫ ᱠᱚ ᱢᱮᱛᱟᱜᱼᱟ, ᱢᱚᱰᱟᱨᱱ ᱫᱷᱟᱨᱟ ᱮᱜᱽᱨᱤᱠᱟᱞᱪᱟᱨ ᱠᱟᱛᱮᱫ ᱦᱚᱸ ᱟᱹᱥᱩᱞ ᱠᱚ ᱜᱟᱱᱚᱜᱼᱟ ᱢᱮᱱᱛᱮ ᱟᱹᱞᱤᱧᱟᱜ ᱫᱚ ᱩᱭᱦᱟᱹᱨ᱾ ᱟᱹᱰᱤ ᱢᱟᱨᱟᱝ ᱫᱟᱢᱟᱱ ᱠᱟᱛᱷᱟ ᱵᱤᱱ ᱞᱟᱹᱭ ᱠᱮᱜᱼᱟ᱾ ᱱᱚᱜᱼᱚ ᱱᱟ ᱢᱤᱫᱴᱟᱝ ᱦᱟᱸᱜ ᱜᱟᱞᱢᱟᱨᱟᱜ ᱠᱟᱱᱟᱞᱤᱧ, ᱢᱟ ᱞᱟᱹᱭ ᱞᱮᱵᱤᱱ᱾ ᱛᱚ ᱪᱮᱫ ᱪᱤᱠᱟᱹᱜ ᱠᱟᱱᱟ ᱪᱮ ᱟᱵᱚ ᱫᱚ ᱡᱟᱦᱟᱸᱭ ᱜᱮ ᱡᱟᱦᱟᱸ ᱞᱮᱠᱟ ᱵᱚᱱ ᱪᱟᱹᱠᱨᱤᱭᱮᱫ ᱠᱤ ᱮᱴᱟᱜ ᱮ ᱠᱟᱹᱢᱤᱭᱮᱫ, ᱡᱚᱛᱚ ᱦᱚᱲ ᱜᱮᱵᱚᱱ ᱡᱚᱢᱟ᱾ ᱛᱚ ᱮᱜᱽᱨᱤᱠᱟᱞᱪᱟᱨ ᱯᱨᱚᱰᱟᱠᱴ ᱫᱚ ᱡᱚᱛᱚ ᱦᱚᱲ ᱞᱟᱹᱜᱤᱫ ᱜᱮ ᱞᱟᱹᱠᱛᱤᱭᱟᱱᱤᱡ ᱡᱤᱱᱤᱥ ᱠᱟᱱᱟ᱾ ᱛᱚ ᱱᱚᱣᱟ ᱟᱵᱚ ᱡᱩᱫᱤ ᱵᱚᱱ ᱢᱤᱫᱴᱟᱝ ᱵᱚᱱ ᱫᱚᱦᱚᱭᱟ, ᱱᱤᱛᱚᱜ ᱵᱚᱱ ᱧᱮᱞ ᱟᱠᱟᱫ ᱞᱚᱠᱰᱟᱣᱩᱱ ᱥᱚᱢᱚᱭ ᱨᱮᱦᱚᱸ ᱫᱤᱥᱚᱢ ᱠᱚ ᱥᱮᱫ ᱞᱤᱧ ᱜᱟᱯᱟᱞ ᱢᱟᱨᱟᱣ ᱵᱟᱲᱟᱜᱼᱟ ᱦᱚᱲ ᱠᱚ, ᱟᱭᱳ ᱵᱟᱵᱟ ᱠᱚ ᱥᱟᱞᱟᱜ, ᱟᱫᱚ ᱠᱚ ᱞᱟᱹᱭᱟ ᱡᱮ ᱡᱚᱛᱚᱣᱟᱜ ᱢᱟᱱᱮ ᱩᱛᱩ ᱵᱩᱞᱩᱝ ᱟᱹᱰᱤ ᱜᱟᱱ ᱫᱟᱢᱟ, ᱦᱟᱴ ᱨᱮᱦᱚᱸ ᱵᱟᱭ ᱧᱟᱢᱚᱜ ᱠᱟᱱᱟ᱾ ᱟᱫᱚ ᱤᱧ ᱪᱮᱫᱟᱜ? ᱢᱟᱱᱮ ᱦᱚᱲ ᱵᱟᱠᱚ ᱪᱟᱥᱮᱫ ᱛᱟᱵᱚᱱᱟ᱾ ᱟᱫᱚ ᱱᱚᱣᱟ ᱠᱚᱫᱚ ᱢᱤᱫᱴᱟᱝ ᱚᱯᱚᱨᱪᱩᱱᱤᱴᱤ ᱠᱟᱱᱟ ᱦᱚᱲ ᱞᱟᱹᱜᱤᱫ, ᱟᱵᱚ ᱠᱚ ᱞᱟᱹᱜᱤᱫ᱾ ᱵᱟᱲᱜᱮ ᱠᱚᱨᱮ ᱡᱟᱦᱟᱱᱟᱜ ᱠᱚ ᱪᱟᱥ ᱠᱤ ᱥᱮᱬᱟ ᱫᱷᱟᱨᱟ ᱚᱱᱠᱟ ᱪᱟᱥ ᱠᱚ ᱠᱟᱹᱢᱤ ᱠᱚᱨᱟᱣ ᱞᱮᱠᱷᱟᱡ ᱫᱚ ᱟᱹᱰᱤ ᱱᱟᱯᱟᱭ ᱜᱟᱱᱚᱜᱼᱟ ᱟᱨ ᱴᱟᱠᱟ ᱯᱩᱭᱥᱟᱹ ᱦᱚᱸ ᱵᱮᱱᱟᱜᱼᱟ᱾ ᱟᱨ ᱡᱮ ᱟᱵᱚᱨᱮᱱ ᱠᱚᱲᱟ ᱜᱤᱫᱽᱨᱟᱹ ᱠᱚᱠᱚ ᱪᱟᱞᱟᱜ ᱠᱟᱱ ᱛᱟᱵᱚᱱᱟ, ᱱᱚᱜᱼᱚᱭ ᱡᱮ ᱢᱟᱭᱜᱨᱮᱱᱴ ᱣᱟᱨᱠᱟᱨ ᱠᱟᱛᱮ ᱠᱚ ᱪᱟᱞᱟᱜ ᱠᱟᱱᱟ ᱜᱩᱡᱽᱨᱟᱴ, ᱪᱮᱱᱱᱟᱭ, ᱱᱚᱣᱟ ᱠᱚᱦᱚᱸ ᱵᱟᱭ ᱪᱟᱞᱟᱣ ᱦᱩᱭ ᱟᱠᱚᱣᱟ᱾ ᱤᱱᱟᱹ ᱴᱟᱠᱟ ᱯᱩᱭᱥᱟᱹ ᱱᱚᱰᱮ ᱦᱚᱸ, ᱱᱚᱣᱟ ᱫᱤᱥᱚᱢ ᱠᱚᱨᱮ ᱦᱚᱸ ᱠᱚ ᱵᱮᱱᱟᱣ ᱫᱟᱲᱮᱭᱟᱜ ᱜᱮᱭᱟ᱾ ᱱᱚᱣᱟ ᱢᱤᱫᱴᱟᱝ ᱠᱟᱛᱷᱟ ᱠᱟᱱᱟ, ᱪᱮᱫᱟᱜ ᱥᱮ ᱟᱵᱚ ᱴᱷᱮᱱ ᱢᱤᱫᱴᱟᱝ ᱡᱤᱱᱤᱥ ᱵᱩᱡᱷᱟᱹᱣ ᱢᱮᱱᱟᱜᱼᱟ, ᱚᱞᱚᱜ ᱯᱟᱲᱦᱟᱣ ᱮᱱᱟᱹᱧ, ᱜᱨᱮᱡᱩᱭᱮᱥᱚᱱ ᱠᱚᱧ ᱠᱚᱢᱯᱞᱤᱴ ᱠᱟᱜᱼᱟ, ᱱᱤᱛᱚᱜ ᱫᱚ ᱪᱮᱫ ᱤᱧ ᱪᱤᱠᱟᱹᱭᱟ? ᱟᱫᱚ ᱡᱚᱛᱚ ᱦᱚᱲ ᱜᱮ ᱪᱟᱹᱠᱨᱤ ᱜᱮ ᱮᱠᱢᱟᱛᱨᱚ ᱟᱥᱟ ᱨᱮᱵᱚᱱ ᱛᱟᱦᱮᱱᱟ, ᱡᱮ ᱪᱟᱹᱠᱨᱤ ᱧᱟᱢ ᱞᱮᱱᱠᱷᱟᱱ ᱜᱮ ᱟᱹᱰᱤ ᱢᱟᱨᱟᱝ ᱥᱤᱠᱩᱨᱤᱴᱤ, ᱟᱨ ᱪᱟᱹᱠᱨᱤ ᱵᱟᱝ ᱧᱟᱢ ᱞᱮᱱᱠᱷᱟᱱ ᱟᱫᱚ ᱪᱮᱫ ᱤᱧ ᱪᱤᱠᱟᱹᱭᱟ? ᱢᱮᱱᱠᱷᱟᱱ ᱱᱚᱣᱟ ᱫᱚ ᱥᱟᱹᱨᱤ ᱠᱟᱛᱷᱟ ᱡᱟᱦᱟᱸ ᱵᱤᱱ ᱞᱟᱹᱭ ᱠᱮᱜᱼᱟ, ᱚᱱᱟ ᱢᱚᱴᱟᱢᱩᱴᱤ ᱡᱩᱫᱤ ᱮᱰᱩᱠᱮᱥᱚᱱ ᱠᱚᱢᱯᱞᱤᱴ ᱠᱟᱛᱮ ᱦᱚᱸ ᱠᱟᱹᱢᱤ ᱫᱚ ᱟᱹᱰᱤ ᱩᱥᱛᱟᱹᱭ ᱢᱮᱱᱟᱜᱼᱟ, ᱡᱩᱫᱤ ᱢᱚᱱᱮ ᱠᱷᱚᱱᱟᱜ ᱩᱭᱦᱟᱹᱨ ᱜᱟᱱᱚᱜᱼᱟ᱾ ᱡᱮ ᱚᱱᱮ ᱵᱤᱱ ᱞᱟᱹᱭ ᱠᱮᱫ ᱮᱜᱽᱨᱤᱠᱟᱞᱪᱟᱨ ᱥᱮᱫ ᱛᱮᱦᱚᱸ ᱡᱩᱫᱤ ᱟᱹᱵᱤᱱ ᱩᱱᱱᱚᱛᱚ ᱢᱟᱱ ᱧᱚᱜ ᱠᱟᱛᱮ, ᱰᱮᱵᱷᱞᱚᱯ ᱧᱚᱜ ᱠᱟᱛᱮ ᱵᱤᱱ ᱠᱟᱹᱢᱤᱭᱟ, ᱛᱟᱦᱚᱞᱮ ᱚᱱᱟ ᱦᱚᱸ ᱵᱷᱟᱹᱜᱤ ᱜᱮ ᱯᱷᱤᱰᱵᱮᱠ ᱵᱤᱱ ᱧᱟᱢᱟ, ᱵᱷᱟᱹᱜᱤ ᱜᱮ᱾ ᱚᱱᱟ ᱥᱟᱶᱛᱮ ᱰᱤᱡᱤᱴᱟᱞ ᱟᱵᱚᱣᱟᱜ ᱛᱤᱨᱮ ᱦᱮᱡ ᱟᱠᱟᱱᱟ, ᱛᱤ ᱪᱩᱯᱩᱫ ᱨᱮ ᱦᱮᱡ ᱟᱠᱟᱱᱟ, ᱱᱚᱣᱟ ᱛᱟᱞᱟ ᱛᱮᱦᱚᱸ ᱟᱹᱰᱤ ᱩᱥᱛᱟᱹᱭ ᱵᱚᱱ ᱠᱟᱹᱢᱤ ᱫᱟᱲᱮᱭᱟᱜᱼᱟ᱾ ᱟᱹᱰᱤ ᱠᱤᱪᱷᱩ ᱜᱮ ᱱᱚᱰᱮ ᱠᱷᱚᱱᱟᱜ ᱦᱚᱸ ᱟᱨᱱᱤᱝ ᱜᱟᱱᱚᱜᱼᱟ, ᱱᱚᱰᱮ ᱠᱷᱚᱱᱟᱜ ᱟᱹᱰᱤ ᱠᱤᱪᱷᱩ ᱜᱮ ᱪᱤᱠᱟᱹ ᱜᱟᱱᱚᱜᱼᱟ᱾ ᱦᱳᱭ, ᱟᱹᱥᱩᱞᱚᱜ ᱞᱟᱹᱜᱤᱫ ᱴᱟᱠᱟ ᱯᱩᱭᱥᱟᱹ ᱵᱚᱱ ᱨᱳᱡᱽᱜᱟᱨ ᱫᱟᱲᱮᱭᱟᱜᱼᱟ᱾ ᱟᱨ ᱢᱤᱫᱴᱟᱝ ᱠᱟᱛᱷᱟ ᱵᱟᱹᱞᱤᱧ ᱞᱟᱹᱭ ᱟᱠᱟᱫ ᱵᱤᱱᱟ, ᱢᱟᱱᱮ ᱠᱟᱱᱟᱰᱟ ᱨᱮ ᱡᱮᱦᱮᱛᱩ ᱟᱵᱚ ᱵᱷᱟᱨᱚᱛ ᱫᱤᱥᱚᱢ ᱚᱨᱤᱡᱤᱱ ᱦᱚᱲ ᱟᱹᱰᱤ ᱜᱟᱱ ᱢᱮᱱᱟᱜ ᱠᱚᱣᱟ, ᱟᱫᱚ ᱡᱚᱛᱚᱣᱟᱜ ᱧᱟᱢᱚᱜᱼᱟ, ᱡᱮ ᱪᱟᱣᱞᱮ ᱧᱟᱢᱚᱜᱼᱟ, ᱟᱴᱟ ᱧᱟᱢᱚᱜᱼᱟ, ᱫᱟᱹᱞ ᱧᱟᱢᱚᱜᱼᱟ, ᱯᱚᱨᱤᱵᱟ ᱠᱚᱦᱚᱸ ᱧᱟᱢᱚᱜ ᱠᱟᱱᱟ᱾ ᱯᱚᱨᱤᱵᱟ ᱦᱚᱸ ᱛᱤᱱᱟᱹᱜ ᱜᱟᱱ ᱪᱚ ᱤᱱᱰᱤᱭᱟ ᱠᱷᱚᱱ ᱩᱱᱠᱩ ᱥᱤᱯ ᱛᱮᱠᱚ ᱟᱹᱜᱩᱭᱟ, ᱛᱟᱦᱞᱮ ᱩᱭᱤᱠᱞᱤ ᱱᱚᱰᱮ ᱥᱤᱯᱢᱮᱱᱴ ᱥᱮᱴᱮᱨᱚᱜ ᱛᱟᱠᱚᱣᱟ ᱟᱨ ᱱᱚᱝᱠᱟ ᱠᱚ ᱰᱤᱥᱴᱨᱤᱵᱤᱭᱩᱴᱟ᱾ ᱛᱚ ᱚᱱᱟ ᱦᱤᱥᱟᱹᱵ ᱛᱮ ᱱᱚᱣᱟ ᱫᱤᱥᱚᱢ ᱨᱮᱫᱚ ᱢᱟᱱᱮ ᱥᱮᱫᱟᱭ ᱫᱚ ᱠᱟᱹᱡ ᱦᱚᱲ ᱠᱚᱢ ᱜᱮ ᱛᱟᱦᱮᱸ ᱠᱚᱜᱼᱟ ᱟᱨ ᱩᱱᱟᱹᱝ ᱚᱱᱟ ᱢᱟᱨᱠᱮᱴ ᱨᱮ ᱵᱟᱭ ᱧᱟᱢᱚᱜ ᱛᱟᱦᱮᱸᱫ ᱪᱟᱣᱞᱮ ᱠᱚ ᱟᱨ ᱫᱟᱹᱞ ᱠᱚ ᱟᱨ ᱮᱴᱟᱜᱟᱜ ᱠᱚ᱾ ᱛᱚ ᱚᱱᱟ ᱠᱟᱹᱡ ᱪᱩᱞᱩᱝ ᱚᱥᱩᱵᱤᱫᱷᱟ ᱛᱟᱦᱮᱸ ᱠᱟᱱᱟ, ᱠᱤᱱᱛᱩ ᱱᱚᱜᱼᱚᱭ 2010 ᱯᱚᱨᱮ ᱠᱷᱚᱱᱟᱜ ᱞᱤᱧ ᱧᱮᱞ ᱟᱠᱟᱫᱼᱟ ᱮᱵᱮᱞᱮᱵᱮᱞ ᱟᱠᱟᱱᱟ᱾ ᱡᱮ ᱜᱚᱴᱟ ᱫᱷᱟᱨᱟ ᱜᱮ ᱮᱵᱮᱞᱮᱵᱮᱞ ᱢᱮᱱᱟᱜᱼᱟ᱾ ᱪᱮᱫᱟᱜ ᱥᱮ ᱦᱚᱲ ᱵᱚᱱ ᱵᱟᱹᱲᱛᱤ ᱤᱫᱤᱭᱮᱱᱟ ᱟᱨ ᱚᱱᱟ ᱦᱤᱥᱟᱹᱵ ᱛᱮ ᱵᱤᱡᱽᱱᱮᱥ ᱦᱚᱸ ᱠᱚ ᱵᱟᱹᱲᱛᱤ ᱠᱮᱜᱼᱟ, ᱤᱢᱯᱳᱨᱴ ᱮᱠᱥᱯᱳᱨᱴ᱾ ᱛᱚ ᱱᱚᱣᱟ ᱠᱚᱦᱚᱸ ᱢᱤᱫᱴᱟᱝ ᱟᱹᱰᱤ ᱥᱤᱠᱷᱱᱟᱹᱛ ᱡᱤᱱᱤᱥ ᱠᱟᱱ ᱜᱮᱭᱟ᱾ ᱡᱮ ᱟᱵᱚ ᱫᱤᱥᱚᱢ ᱨᱮᱦᱚᱸᱧ ᱧᱮᱞᱟ ᱱᱤᱛᱚᱜ ᱡᱮ ᱟᱹᱰᱤ ᱞᱮᱠᱟᱱᱟᱜ ᱵᱤᱡᱽᱱᱮᱥ ᱠᱚ ᱢᱮᱱᱟᱜ ᱜᱮᱭᱟ, ᱚᱱᱟ ᱠᱚ ᱡᱩᱫᱤ ᱟᱵᱚᱨᱮᱱ ᱦᱚᱲ ᱠᱚᱵᱚᱱ ᱥᱟᱵ ᱧᱟᱢᱟ, ᱛᱟᱦᱚᱞᱮ ᱫᱚᱵᱚᱱ ᱟᱹᱥᱩᱞᱚᱜ ᱜᱮᱭᱟ᱾ ᱦᱳᱭ, ᱦᱳᱭ, ᱦᱳᱭ᱾ ᱟᱪᱪᱷᱟ, ᱚᱱᱟ ᱵᱤᱱ ᱞᱟᱹᱭ ᱠᱮᱜᱼᱟ, ᱛᱚ ᱚᱸᱰᱮᱱᱟᱜ ᱫᱚ ᱢᱮᱱᱞᱤ ᱫᱚ ᱪᱮᱫ ᱠᱚ ᱡᱚᱢ ᱛᱟᱦᱮᱸᱫ ᱛᱟᱦᱚᱞᱮ ᱡᱚᱠᱷᱚᱱ ᱪᱟᱣᱞᱮ ᱠᱚ ᱵᱟᱠᱚ ᱤᱭᱟᱹᱭ ᱛᱟᱦᱮᱸᱫ, ᱚᱸᱰᱮ ᱫᱚ ᱪᱮᱫ? ᱱᱚᱰᱮ ᱫᱚ ᱟᱨ ᱢᱤᱫᱴᱟᱝ ᱠᱟᱛᱷᱟ ᱵᱟᱹᱞᱤᱧ ᱞᱟᱹᱭ ᱟᱠᱟᱫ ᱵᱤᱱᱟ, ᱪᱟᱥ ᱨᱮᱱᱟᱜ᱾ ᱱᱚᱰᱮ ᱞᱟᱝ ᱞᱟᱹᱭ ᱞᱮᱜᱮ ᱦᱟᱸᱜ, ᱛᱟᱨᱯᱚᱨᱮ ᱞᱮ ᱡᱚᱢᱟᱜ ᱞᱤᱧ ᱞᱟᱹᱭ ᱟᱵᱤᱱᱟ᱾ ᱱᱚᱰᱮ ᱫᱚ ᱣᱮᱫᱟᱨ ᱟᱹᱰᱤ ᱴᱷᱤᱠ ᱛᱮ ᱱᱚᱰᱮ ᱫᱚ ᱢᱟᱱᱮ ᱜᱚᱦᱚᱢ ᱠᱚ ᱪᱟᱥᱟ, ᱦᱩᱭᱤᱴ ᱡᱟᱦᱟᱸ ᱠᱚ ᱢᱮᱛᱟᱜ ᱠᱟᱱᱟ, ᱡᱚᱱᱚᱲᱟ ᱡᱟᱦᱟᱸ ᱵᱚᱱ ᱢᱮᱛᱟᱜ ᱠᱟᱱᱟ, ᱟᱫᱷᱟᱱ ᱦᱚᱲ ᱠᱚ ᱢᱮᱱᱟ ᱡᱚᱱᱰᱨᱟ ᱠᱚ ᱞᱟᱹᱭᱟ᱾ ᱡᱚᱱᱰᱨᱟ, ᱦᱮᱸ, ᱦᱮᱸ, ᱦᱮᱸ᱾ ᱟᱨ ᱵᱚᱱ ᱞᱟᱹᱭ ᱛᱟᱦᱮᱸᱫ ᱡᱮ ᱛᱩᱲᱤ ᱥᱩᱱᱩᱢ, ᱚᱱᱠᱟᱱᱟᱜ ᱜᱮ᱾ ᱱᱚᱣᱟ ᱫᱚ ᱛᱩᱲᱤ ᱫᱚ ᱵᱟᱝ ᱠᱟᱱᱟ, ᱱᱚᱣᱟ ᱫᱚ ᱟᱨ ᱢᱤᱫᱴᱟᱝ ᱡᱟᱦᱟᱸ ᱠᱚ ᱢᱮᱛᱟᱜᱼᱟ ᱠᱟᱱᱚᱞᱟ, ᱚᱱᱟ ᱨᱮᱱᱟᱜ ᱜᱮ ᱠᱟᱹᱡ ᱠᱚ ᱢᱚᱰᱤᱯᱷᱟᱭ ᱟᱠᱟᱫᱼᱟ ᱥᱟᱭᱮᱱᱴᱤᱯᱷᱤᱠᱟᱞᱤ᱾ ᱛᱚ ᱱᱚᱣᱟ ᱟᱹᱰᱤ ᱡᱳᱨ ᱠᱚ ᱪᱟᱥᱟ, ᱱᱚᱣᱟ ᱫᱚ ᱥᱩᱱᱩᱢ ᱦᱩᱭᱩᱜᱼᱟ, ᱥᱩᱱᱩᱢ ᱥᱟᱶᱛᱮ ᱚᱱᱟ ᱠᱟᱲᱮ ᱠᱚ ᱡᱟᱦᱟᱸ ᱠᱚ ᱢᱮᱛᱟ ᱠᱚᱣᱟ, ᱚᱱᱟ ᱫᱚ ᱰᱟᱝᱨᱤ ᱠᱚ, ᱥᱩᱠᱨᱤ ᱠᱚ, ᱚᱱᱟ ᱠᱚ ᱮᱢᱟ ᱠᱚᱣᱟ, ᱚᱱᱟ ᱫᱚ ᱢᱤᱞ ᱠᱚ ᱢᱮᱛᱟᱜᱼᱟ, ᱢᱤᱞ ᱠᱚ ᱵᱮᱱᱟᱣᱟ ᱡᱚᱢᱟᱜ᱾ ᱟᱪᱪᱷᱟ᱾ ᱟᱨ ᱱᱚᱣᱟ ᱠᱚ, ᱚᱱᱟ ᱠᱚᱨᱱ ᱠᱚᱢᱟ ᱟᱹᱰᱤ ᱡᱳᱨ ᱠᱚ ᱪᱟᱥᱟ, ᱛᱟᱦᱞᱮ ᱚᱱᱟ ᱦᱤᱥᱟᱹᱵ ᱛᱮ ᱱᱚᱣᱟ ᱯᱷᱟᱨᱢᱤᱝ ᱠᱚᱦᱚᱸ ᱠᱚ ᱠᱚᱨᱟᱣᱟ, ᱥᱤᱢ ᱯᱷᱟᱨᱢ ᱢᱮᱱ, ᱟᱨ ᱥᱩᱠᱨᱤ ᱯᱷᱟᱨᱢ, ᱰᱟᱝᱨᱤ ᱯᱷᱟᱨᱢ, ᱱᱚᱣᱟ ᱠᱚ ᱟᱹᱰᱤ ᱡᱳᱨ ᱠᱚ ᱠᱚᱨᱟᱣᱟ᱾ ᱟᱨ ᱵᱟᱹᱠᱤ ᱚᱱᱟ ᱰᱟᱞᱤ, ᱢᱟᱱᱮ ᱫᱟᱹᱞ ᱡᱟᱹᱛᱤᱭᱚ ᱡᱤᱱᱤᱥ ᱦᱚᱸ ᱟᱹᱰᱤ ᱜᱟᱱ ᱦᱩᱭᱩᱜᱼᱟ᱾ ᱢᱟᱱᱮ ᱱᱚᱜᱼᱚᱭ ᱵᱚᱱ ᱞᱟᱹᱭᱟ ᱢᱚᱴᱚᱨ, ᱡᱟᱦᱟᱸ ᱠᱚ ᱞᱟᱹᱭᱟ ᱯᱤᱡ ᱢᱚᱴᱚᱨ, ᱟᱨ ᱥᱚᱭᱟᱵᱤᱱ, ᱱᱚᱣᱟ ᱠᱚ ᱟᱹᱰᱤ ᱡᱳᱨ ᱠᱚ ᱪᱟᱥᱟ᱾ ᱟᱨ ᱴᱚᱢᱟᱴᱳ, ᱵᱮᱸᱜᱟᱲ ᱠᱚᱦᱚᱸ ᱱᱚᱣᱟ ᱫᱚ ᱜᱨᱤᱱ ᱦᱟᱣᱩᱥ ᱨᱮᱠᱚ ᱪᱟᱥᱟ᱾ ᱟᱹᱰᱤ ᱜᱟᱱ, ᱢᱟᱱᱮ ᱟᱵᱚ ᱡᱮ ᱯᱷᱩᱴᱵᱚᱞ ᱥᱮ ᱯᱩᱲᱤᱭᱟᱹ ᱢᱮᱱᱟᱜ ᱛᱟᱵᱚᱱᱟ, ᱚᱱᱟ ᱠᱷᱚᱱᱟᱜ ᱥᱮᱬᱟ ᱥᱮᱬᱟ ᱜᱨᱤᱱ ᱦᱟᱣᱩᱥ ᱢᱮᱱᱟᱜᱼᱟ ᱱᱚᱛᱮ ᱨᱮᱫᱚ᱾ ᱢᱟᱱᱮ ᱚᱱᱟ ᱠᱟᱪᱚ ᱚᱲᱟᱜ ᱠᱚ ᱵᱮᱱᱟᱣ ᱟᱠᱟᱫᱼᱟ, ᱚᱱᱟ ᱵᱷᱤᱛᱨᱤ ᱨᱮᱠᱚ ᱪᱟᱥᱟ᱾ 12 ᱢᱟᱥ, 12 ᱢᱟᱥ ᱪᱟᱥ ᱦᱩᱭᱩᱜᱼᱟ ᱱᱚᱰᱮ᱾ ᱪᱮᱫᱟᱜ ᱪᱮ ᱚᱱᱟ ᱴᱮᱢᱯᱟᱨᱮᱪᱟᱨ ᱞᱟᱭᱤᱴ ᱠᱚᱱᱴᱨᱳᱞ ᱜᱮᱭᱟ᱾ ᱛᱚ ᱱᱚᱣᱟ ᱦᱤᱥᱟᱹᱵ ᱛᱮ ᱢᱟᱱᱮ ᱮᱜᱽᱨᱤᱠᱟᱞᱪᱟᱨ ᱨᱮᱫᱚ ᱟᱹᱰᱤ ᱠᱚ ᱰᱮᱵᱷᱞᱚᱯ ᱟᱠᱟᱫᱼᱟ᱾ ᱟᱨ ᱱᱚᱣᱟ ᱯᱨᱚᱰᱟᱠᱴ ᱠᱚ ᱢᱟᱱᱮ ᱯᱩᱨᱟᱹ ᱠᱚ ᱟᱹᱠᱷᱨᱤᱧᱟ, ᱜᱚᱴᱟ ᱫᱤᱥᱚᱢ ᱪᱟᱞᱟᱜᱼᱟ᱾ ᱟᱨ ᱱᱚᱣᱟ ᱜᱚᱦᱚᱢ ᱠᱚ ᱟᱨ ᱱᱚᱣᱟ ᱤᱭᱟᱹ ᱠᱚᱫᱚ ᱚᱱᱟ ᱤᱭᱩᱨᱳᱯ ᱠᱚᱦᱚᱸ ᱪᱟᱞᱟᱜᱼᱟ, ᱪᱟᱭᱱᱟ ᱠᱚ ᱥᱮᱫ ᱦᱚᱸ ᱪᱟᱞᱟᱜᱼᱟ᱾ ᱚ, ᱮᱠᱥᱯᱳᱨᱴ ᱦᱚᱸ ᱦᱩᱭᱩᱜᱼᱟ ᱟᱨ ᱪᱮᱫ, ᱵᱟᱦᱨᱮ ᱫᱤᱥᱚᱢ ᱞᱟᱹᱜᱤᱫ᱾ ᱟᱨ ᱱᱚᱣᱟ ᱦᱤᱥᱟᱹᱵ ᱛᱮ ᱵᱮᱥᱤᱠᱟᱞᱤ ᱥᱮᱫᱟᱭ ᱫᱚ ᱦᱚᱲ ᱱᱚᱰᱮ ᱫᱚ ᱚᱱᱟ ᱵᱨᱮᱰ ᱠᱚ ᱰᱷᱮᱨ ᱠᱚ ᱡᱚᱢᱟ, ᱟᱹᱰᱤ ᱵᱷᱮᱨᱟᱭᱴᱤ ᱯᱨᱚᱠᱟᱨᱟᱜ ᱵᱨᱮᱰ ᱠᱚ ᱵᱮᱱᱟᱣᱟ, ᱜᱚᱦᱚᱢ ᱠᱷᱚᱡᱟᱜ ᱡᱟᱦᱟᱸ ᱢᱟᱱᱮ ᱜᱨᱮᱱ ᱠᱚ ᱛᱟᱦᱮᱱᱟ, ᱚᱱᱟ ᱠᱚᱨᱮ ᱢᱮᱥᱟ ᱠᱟᱛᱮ ᱵᱤᱵᱷᱤᱱᱱᱚ ᱯᱨᱚᱠᱟᱨ ᱯᱟᱥᱛᱟ, ᱵᱨᱮᱰ, ᱟᱨ ᱱᱮᱛᱟᱨ ᱫᱚ ᱨᱟᱭᱤᱥ ᱦᱚᱸᱠᱚ ᱡᱚᱢ ᱤᱫᱤᱭᱮᱫᱼᱟ, ᱢᱟᱱᱮ ᱪᱟᱣᱞᱮ ᱨᱮᱱᱟᱜ ᱫᱟᱠᱟ ᱵᱟᱹᱭ ᱵᱟᱹᱭ᱾ ᱟᱫᱚ ᱟᱹᱞᱤᱧ ᱯᱟᱨᱥᱚᱱᱟᱞᱤ ᱡᱟᱦᱟᱸ ᱞᱤᱧ ᱞᱟᱹᱭᱟ, ᱟᱹᱞᱤᱧ ᱫᱚ ᱫᱟᱠᱟ ᱦᱚᱸ ᱢᱤᱫ ᱵᱮᱲᱟ ᱞᱮ ᱡᱚᱢᱟ ᱟᱨ ᱢᱤᱫ ᱵᱮᱲᱟ ᱫᱚ ᱨᱩᱴᱤ ᱞᱮ ᱡᱚᱢᱟ, ᱢᱟᱱᱮ ᱨᱩᱴᱤ ᱯᱮ ᱡᱚᱢ ᱜᱮᱭᱟ, ᱟᱪᱪᱷᱟ, ᱟᱪᱪᱷᱟ᱾ ᱵᱷᱟᱨᱚᱛ ᱫᱤᱥᱚᱢ ᱦᱤᱥᱟᱹᱵ ᱨᱩᱴᱤ ᱪᱮᱫ ᱠᱚ ᱵᱮᱱᱟᱣᱟ, ᱚᱱᱠᱟ ᱨᱩᱴᱤ ᱵᱮᱱᱟᱣ ᱦᱩᱭᱩᱜᱼᱟ᱾ ᱟᱨ ᱮᱴᱟᱜ ᱥᱚᱢᱚᱭ ᱨᱮᱢᱟ ᱚᱵᱚᱥᱥᱚ ᱱᱚᱛᱮᱱᱟᱜ ᱦᱤᱥᱟᱹᱵ ᱛᱮ ᱯᱟᱥᱛᱟ ᱦᱚᱸᱵᱤᱱ ᱡᱚᱢ ᱠᱮᱜᱼᱟ, ᱯᱤᱡᱡᱟ ᱦᱚᱸᱵᱤᱱ ᱡᱚᱢ ᱠᱮᱜᱼᱟ, ᱟᱨ ᱚᱱᱠᱟ ᱡᱟᱦᱟᱱᱟᱜ ᱠᱚ ᱯᱷᱨᱟᱭᱤᱰ ᱦᱚᱸᱵᱤᱱ ᱡᱚᱢ ᱠᱮᱜᱼᱟ᱾ ᱟᱫᱚ ᱟᱞᱮ ᱞᱮ ᱵᱷᱟᱹᱵᱤᱭᱟ ᱡᱮ ᱟᱵᱚ ᱠᱟᱹᱡ ᱪᱩᱞᱩᱝ ᱦᱮᱞᱫᱤ ᱯᱷᱩᱰ ᱦᱚᱸ ᱫᱚᱨᱠᱟᱨᱚᱜ ᱠᱟᱱᱟ, ᱡᱮ ᱵᱷᱮᱡᱤᱴᱮᱵᱚᱞ ᱡᱟᱦᱟᱸ ᱢᱮᱱᱟᱜ ᱛᱟᱵᱚᱱᱟ, ᱯᱚᱱᱤ ᱯᱚᱨᱤᱵᱟ, ᱚᱱᱟ ᱦᱚᱸ ᱡᱚᱢ ᱫᱚᱨᱠᱟᱨᱚᱜ ᱠᱟᱱᱟ᱾ ᱯᱷᱚᱞ ᱠᱚᱦᱚᱸ ᱧᱟᱢᱚᱜᱼᱟ ᱱᱚᱰᱮ ᱫᱚ ᱟᱹᱰᱤ ᱡᱳᱨ᱾ ᱟᱨ ᱢᱤᱞᱠ ᱦᱚᱸ ᱟᱹᱰᱤ ᱡᱳᱨ ᱱᱚᱰᱮ ᱫᱚ ᱧᱟᱢᱚᱜᱼᱟ, ᱢᱟᱱᱮ ᱛᱚᱣᱟ ᱱᱟᱦᱟᱜ ᱟᱹᱠᱷᱨᱤᱧ ᱛᱮ᱾ ᱛᱚ ᱚᱱᱟ ᱠᱚᱦᱚᱸ ᱟᱹᱰᱤ ᱜᱟᱱ ᱦᱚᱲ ᱠᱚ ᱟᱫᱚ ᱦᱮᱞᱛᱷ ᱠᱚᱱᱥᱤᱭᱟᱥ ᱠᱚ ᱛᱟᱦᱮᱱᱟ ᱦᱚᱲ, ᱚᱱᱟ ᱦᱤᱥᱟᱹᱵ ᱛᱮ ᱵᱮᱞᱮᱱᱥ ᱯᱷᱩᱰ ᱠᱚ ᱠᱟᱹᱡ ᱠᱚ ᱡᱚᱢ ᱵᱟᱲᱟ ᱧᱚᱜᱟ᱾ ᱟᱨ ᱚᱱᱠᱟ ᱠᱟᱹᱡ ᱪᱩᱞᱩᱝ ᱡᱚᱢᱟᱜ ᱠᱚᱫᱚ ᱚᱸᱰᱮ ᱫᱚ ᱚᱥᱩᱵᱤᱫᱷᱟ ᱫᱚ ᱵᱟᱹᱱᱩᱜᱼᱟ, ᱢᱟᱱᱮ ᱤᱱᱟᱹᱝ ᱫᱚ ᱧᱟᱢᱚᱜ ᱜᱮᱭᱟ ᱡᱚᱛᱚᱣᱟᱜ᱾ ᱵᱟ, ᱵᱟ, ᱵᱟ᱾ ᱦᱳᱭ, ᱱᱚᱝᱠᱟ ᱟᱹᱵᱤᱱ ᱜᱮ ᱟᱹᱰᱤ ᱱᱟᱯᱟᱭ ᱦᱚᱲ, ᱢᱟᱱᱮ ᱵᱮᱥ ᱡᱟᱦᱟᱸ ᱵᱤᱱ ᱱᱚᱝᱠᱟ ᱢᱤᱫᱴᱟᱝ ᱯᱨᱳᱜᱨᱟᱢ ᱵᱤᱱ ᱠᱚᱨᱟᱣ ᱟᱠᱟᱫ ᱛᱟᱵᱚᱱᱟ, ᱡᱟᱦᱳ ᱮᱴᱟᱜ ᱦᱚᱲ ᱠᱚᱴᱷᱮᱱ ᱱᱚᱣᱟ ᱢᱮᱥᱮᱡᱽ ᱠᱚ ᱥᱮᱴᱮᱨᱚᱜ ᱠᱟᱱᱟ ᱡᱮ ᱟᱹᱞᱤᱧ ᱥᱩᱢᱩᱝ ᱦᱚᱸ ᱵᱟᱝ, ᱱᱚᱣᱟ ᱫᱤᱥᱚᱢ ᱠᱚᱨᱮ ᱦᱚᱸ ᱱᱤᱛᱚᱜ ᱫᱚ ᱢᱤᱫᱴᱟᱝ ᱦᱚᱲ ᱠᱚ ᱱᱚᱜᱼᱚᱭ ᱦᱳᱣᱟᱴᱥᱟᱯ ᱟᱨ ᱯᱷᱮᱥᱵᱩᱠ ᱠᱚ ᱢᱮᱱᱟᱜ ᱛᱮ ᱦᱚᱲ ᱠᱚᱵᱚᱱ ᱯᱟᱱᱛᱮ ᱧᱟᱢ ᱵᱟᱲᱟᱭᱮᱫ ᱠᱚᱣᱟ, ᱮᱴᱟᱜ ᱫᱤᱥᱚᱢ ᱠᱚᱨᱮ ᱠᱚ ᱢᱮᱱᱟᱜ ᱠᱚ ᱛᱟᱵᱚᱱᱟ᱾ ᱡᱚᱛᱚ ᱦᱚᱲ ᱟᱹᱣᱨᱤ ᱵᱚᱱ ᱯᱟᱱᱛᱮ ᱧᱟᱢ ᱠᱚᱣᱟ, ᱤᱱᱟᱹ 10-12 ᱞᱮᱠᱟᱱ ᱦᱚᱲ ᱫᱚᱵᱚᱱ ᱯᱟᱱᱛᱮ ᱧᱟᱢ ᱵᱟᱲᱟ ᱟᱠᱟᱫ ᱠᱚᱣᱟ᱾ ᱛᱚ ᱡᱟᱦᱟᱸ ᱢᱤᱫᱴᱟᱝ ᱴᱟᱪ ᱨᱮ ᱢᱮᱱᱟᱜ ᱞᱮᱭᱟ, ᱢᱤᱫᱴᱟᱝ ᱦᱳᱣᱟᱴᱥᱮᱯ ᱜᱨᱩᱯ ᱚᱱᱠᱟ ᱞᱮ ᱵᱮᱱᱟᱣ ᱟᱠᱟᱫᱼᱟ᱾ ᱟᱪᱪᱷᱟ, ᱟᱪᱪᱷᱟ᱾ ᱟᱨ ᱠᱷᱟᱹᱞᱤ ᱧᱟᱢ ᱥᱩᱢᱩᱝ ᱦᱚᱸ ᱵᱟᱝᱟ, ᱟᱫᱚ ᱱᱤᱛᱚᱜ ᱡᱮᱢᱛᱤ ᱟᱵᱚ ᱤᱱᱰᱤᱭᱟ ᱨᱮᱦᱚᱸ ᱵᱚᱱ ᱧᱮᱞ ᱟᱠᱟᱫᱼᱟ ᱡᱮ ᱡᱚᱛᱚ ᱦᱚᱲ ᱢᱤᱫᱴᱟᱝ ᱡᱮ ᱚᱞᱪᱤᱠᱤ 2025 ᱢᱤᱥᱚᱱ ᱢᱤᱫᱴᱟᱝ ᱪᱟᱹᱞᱩ ᱟᱠᱟᱱᱟ, ᱡᱮ ᱤᱱᱟᱹᱛᱮ ᱡᱚᱛᱚ ᱦᱚᱲ ᱚᱞᱪᱤᱠᱤ ᱵᱚᱱ ᱪᱮᱫᱟ, ᱥᱟᱱᱛᱟᱲ ᱨᱚᱲ ᱫᱚ ᱵᱟᱵᱚᱱ ᱦᱤᱲᱤᱧᱟ, ᱚᱱᱟ ᱦᱚᱸᱵᱚᱱ ᱥᱟᱵ ᱫᱚᱦᱚᱭᱟ᱾ ᱚᱱᱟ ᱦᱤᱥᱟᱹᱵ ᱛᱮ ᱜᱤᱫᱽᱨᱟᱹ ᱠᱚᱦᱚᱸ ᱞᱮ ᱚᱞ ᱨᱚᱲ ᱚᱱᱟ ᱠᱚᱦᱚᱸ ᱞᱮ ᱪᱮᱫ ᱟᱠᱚ ᱠᱟᱱᱟ ᱡᱮ ᱢᱟᱱᱮ ᱱᱚᱣᱟ ᱫᱚ ᱟᱹᱰᱤ ᱥᱟᱹᱨᱤ ᱠᱟᱛᱷᱟ ᱠᱟᱱ ᱜᱮᱭᱟ᱾ ᱡᱩᱫᱤ ᱟᱵᱚ ᱚᱞ ᱨᱚᱲ ᱵᱟᱵᱚ ᱫᱚᱦᱚᱭᱟ, ᱟᱵᱚ ᱫᱚᱵᱚᱱ ᱟᱫᱚᱜ ᱜᱮᱭᱟ᱾ ᱚᱱᱟᱛᱮ ᱢᱟᱱᱮ ᱜᱩᱨᱩ ᱜᱚᱢᱠᱮ ᱟᱹᱰᱤ ᱥᱟᱹᱨᱤ ᱠᱟᱛᱷᱟᱭ ᱞᱟᱹᱭ ᱞᱮᱫᱟ, ᱡᱟᱹᱛᱤ ᱢᱮᱱᱟᱜ ᱛᱟᱢ, ᱫᱷᱚᱨᱚᱢ ᱢᱮᱱᱟᱜ ᱛᱟᱢ, ᱚᱞ ᱢᱮᱱᱟᱜ ᱛᱟᱢ, ᱨᱚᱲ ᱢᱮᱱᱟᱜ ᱛᱟᱢ, ᱱᱚᱣᱟᱢ ᱟᱫ ᱨᱮ ᱟᱢ ᱦᱚᱸᱢ ᱟᱫᱚᱜ᱾ ᱛᱚ ᱱᱚᱣᱟ ᱟᱹᱰᱤ ᱟᱹᱰᱤ ᱟᱜᱟᱢ ᱪᱤᱱᱛᱟᱹ ᱛᱟᱦᱮᱸ ᱠᱟᱱ ᱛᱟᱭᱟ, ᱢᱟᱱᱮ ᱱᱚᱣᱟᱧ ᱞᱟᱹᱭᱟ᱾ ᱛᱚ ᱡᱟᱜᱮ ᱚᱱᱟ ᱠᱚ ᱛᱟᱦᱞᱮ ᱟᱸᱡᱚᱢ ᱠᱟᱛᱮ ᱠᱩᱥᱤ ᱞᱤᱧ ᱵᱩᱡᱷᱟᱹᱣ ᱠᱮᱜᱼᱟ᱾ ᱟᱹᱵᱤᱱ ᱚᱸᱰᱮ ᱛᱟᱦᱮᱸ ᱠᱟᱛᱮ ᱜᱤᱫᱽᱨᱟᱹ ᱠᱚᱦᱚᱸ ᱢᱟᱱᱮ ᱚᱞ ᱪᱤᱠᱤ ᱵᱤᱱ ᱪᱮᱫ ᱦᱚᱪᱚᱭᱮᱫ ᱠᱚᱣᱟ, ᱚᱱᱟ ᱟᱹᱰᱤ ᱵᱷᱟᱹᱜᱤ ᱡᱤᱱᱤᱥ᱾ ᱢᱤᱫᱴᱟᱝ, ᱟᱹᱵᱤᱱ ᱢᱟ ᱥᱤᱝᱜᱟᱨ ᱦᱚᱲ ᱠᱟᱱᱟ ᱵᱤᱱ, ᱢᱤᱫᱴᱟᱝ ᱚᱱᱠᱟ ᱢᱟ ᱟᱹᱞᱤᱧ ᱟᱹᱵᱤᱱᱟᱜ ᱢᱟᱱᱮ ᱟᱹᱰᱤ ᱠᱟᱹᱡ ᱪᱩᱞᱩᱝ ᱟᱹᱵᱤᱱ ᱟᱯᱰᱮᱴᱮᱰ ᱦᱚᱲ ᱠᱟᱱᱟ ᱵᱤᱱ, ᱢᱚᱰᱟᱨᱱ ᱫᱷᱟᱨᱟ᱾ ᱟᱹᱞᱤᱧᱟᱜ ᱨᱟᱦᱟ ᱛᱮ ᱚᱱᱠᱟᱱ ᱥᱮᱨᱮᱧ ᱵᱟᱹᱞᱤᱧ ᱟᱹᱜᱩ ᱫᱟᱲᱮᱭᱟᱜᱼᱟ, ᱵᱟᱲᱟᱭ ᱜᱮᱭᱟ ᱵᱤᱱ, ᱟᱸᱡᱚᱢ ᱫᱚᱞᱤᱧ ᱟᱸᱡᱚᱢ ᱵᱟᱲᱟᱭ ᱜᱮᱭᱟ᱾ ᱟᱫᱚ ᱥᱮᱫᱟᱭ ᱠᱷᱚᱱᱟᱜ ᱢᱟᱱᱮ ᱡᱮᱢᱚᱱ ᱢᱚᱝᱜᱚᱞ ᱥᱚᱨᱮᱱ ᱛᱟᱹᱠᱤᱱ, ᱢᱚᱝᱜᱚᱞ ᱦᱟᱸᱥᱫᱟᱜ ᱛᱟᱹᱠᱤᱱᱟᱜ, ᱩᱱᱠᱤᱱᱟᱜ ᱫᱚ ᱠᱟᱹᱡ ᱪᱩᱞᱩᱝ ᱟᱵᱚ ᱥᱟᱱᱛᱟᱲ, ᱴᱤᱯᱤᱠᱟᱞ ᱥᱟᱱᱛᱟᱲ ᱡᱟᱦᱟᱸ ᱜᱮ ᱥᱮᱨᱮᱧ ᱫᱟᱲᱮ ᱜᱚᱫᱚᱜᱼᱟ, ᱚᱱᱠᱟᱱᱟᱜ ᱜᱟᱨᱟᱢ ᱠᱚᱫᱚ ᱠᱟᱹᱡ ᱜᱟᱱ ᱵᱟᱲᱟ ᱜᱚᱫᱚᱜ ᱜᱮᱭᱟ᱾ ᱟᱫᱚ ᱢᱤᱫᱴᱟᱝ ᱟᱹᱰᱤ ᱜᱟᱱ ᱚᱱᱠᱟᱱᱟᱜ ᱠᱤᱱ ᱥᱮᱨᱮᱧ ᱵᱟᱲᱟ ᱟᱠᱟᱫ ᱜᱮᱭᱟ᱾ ᱟᱫᱚ ᱢᱤᱫᱴᱟᱝ ᱥᱟᱶᱛᱟ, ᱢᱤᱫᱴᱟᱝ ᱟᱵᱚ ᱱᱚᱣᱟ ᱡᱮᱢᱛᱤ ᱨᱤᱞᱮᱴᱮᱰ ᱚᱱᱠᱟᱱᱟᱜ ᱢᱤᱫᱴᱟᱝ ᱛᱟᱦᱮᱸ ᱠᱟᱱᱟ, ᱵᱟᱨ ᱯᱚᱫ ᱞᱤᱧ ᱥᱮᱨᱮᱧ ᱜᱚᱫᱟ ᱱᱟᱦᱟᱜ, ᱚᱱᱠᱟ ᱱᱟᱥᱮ ᱱᱟᱥᱮ ᱫᱷᱟᱨᱟ᱾ ᱴᱷᱤᱠ, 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 ᱮᱠᱫᱚᱢ ᱟᱸᱡᱚᱢ ᱥᱟᱱᱟ᱾ ᱢᱟᱱᱫᱟᱨ ᱜᱚᱢ ᱜᱷᱟᱴᱱᱤ ᱯᱩᱨ ᱞᱮ ᱢᱟᱞᱚᱴᱮᱱᱟ, ᱵᱚᱭᱦᱟ ᱚᱱᱟ ᱥᱟᱶᱛᱮ ᱡᱩᱜᱽ ᱦᱚᱸ ᱟᱹᱨᱩᱭᱮᱱᱟ᱾ ᱥᱟᱡᱟᱣ ᱥᱟᱯᱟᱵ ᱨᱮᱜᱮᱢ ᱢᱟᱲᱟᱝ ᱟᱠᱟᱱ ᱵᱚᱭᱦᱟ, ᱚᱞᱚᱜ ᱯᱟᱲᱦᱟᱣ ᱨᱮᱫᱚᱢ ᱛᱟᱭᱚᱢ ᱟᱠᱟᱱ᱾ ᱥᱟᱡᱟᱣ ᱥᱟᱯᱟᱵ ᱛᱮᱜᱮᱢ ᱢᱟᱲᱟᱝ ᱟᱠᱟᱱ ᱵᱚᱭᱦᱟ, ᱚᱞᱚᱜ ᱯᱟᱲᱦᱟᱣ ᱨᱮᱫᱚᱢ ᱛᱟᱭᱚᱢ ᱟᱠᱟᱱ᱾ ᱱᱚᱣᱟ ᱡᱤᱱᱤᱥ ᱢᱟᱱᱮ ᱟᱹᱰᱤ ᱥᱤᱠᱷᱱᱟᱹᱛ ᱡᱤᱱᱤᱥ ᱠᱟᱱᱟ, ᱱᱚᱣᱟ ᱠᱚᱵᱚᱱ ᱩᱭᱦᱟᱹᱨ ᱢᱟ᱾ ᱞᱮ ᱚᱸᱰᱮ ᱛᱟᱦᱮᱸ ᱠᱟᱛᱮ ᱢᱚᱴᱟᱢᱩᱴᱤ ᱵᱤᱱ ᱠᱟᱞᱪᱟᱨ ᱵᱟᱲᱟᱭ ᱜᱮᱭᱟ, ᱢᱟᱱᱮ ᱟᱸᱡᱚᱢ ᱠᱟᱛᱮ ᱠᱩᱥᱤ ᱞᱤᱧ ᱵᱩᱡᱷᱟᱹᱣᱮᱫ ᱜᱮᱭᱟ᱾ ᱦᱳᱭ, ᱱᱚᱝᱠᱟ ᱡᱟᱦᱟᱸ ᱜᱮ ᱱᱮᱛᱟᱨ ᱫᱚ ᱱᱚᱜᱼᱚᱭ ᱞᱮ ᱮᱦᱚᱵ ᱟᱠᱟᱫᱼᱟ ᱡᱮ ᱜᱩᱨᱩ ᱠᱩᱱᱟᱹᱢᱤ ᱠᱚ, ᱦᱩᱞ ᱢᱟᱦᱟ ᱠᱚ, ᱟᱨ ᱵᱟᱹᱭ ᱵᱟᱹᱭ ᱛᱮᱞᱮ ᱨᱤᱠᱟᱹ ᱟᱠᱟᱫᱼᱟ ᱡᱮ ᱱᱚᱜᱼᱚᱭ ᱜᱚᱢᱦᱟ ᱠᱚ, ᱥᱟᱠᱨᱟᱛ ᱠᱚ, ᱡᱟᱦᱟᱸ ᱜᱮ ᱱᱚᱣᱟ ᱥᱟᱱᱛᱟᱲ ᱢᱮᱱᱟᱜ ᱠᱚ ᱛᱟᱵᱚᱱᱟ, ᱡᱟᱦᱟᱸ ᱚᱱᱟ ᱵᱷᱤᱨᱪᱩᱣᱟᱞ ᱨᱮᱱᱟᱜ ᱡᱩᱢ ᱛᱷᱨᱩ ᱦᱚᱸ ᱚᱱᱟ ᱠᱟᱹᱡ ᱵᱚᱱ ᱥᱮᱞᱤᱵᱨᱮᱴᱟ, ᱤᱱᱟᱹ ᱠᱷᱟᱡ ᱫᱚ ᱟᱵᱚᱨᱮᱱ ᱜᱤᱫᱽᱨᱟᱹ ᱠᱚ ᱩᱱᱠᱩ ᱠᱚ ᱴᱷᱤᱠᱟᱹᱭᱟ ᱡᱮ ᱱᱚᱣᱟ ᱫᱚ ᱟᱵᱚᱣᱟᱜ ᱠᱟᱱᱟ, ᱟᱵᱚᱣᱟᱜ ᱯᱟᱨᱟᱵᱽ ᱯᱩᱱᱟᱹᱭ, ᱟᱵᱚᱣᱟᱜ ᱨᱚᱲ ᱚᱞ, ᱱᱚᱣᱟ ᱠᱚ᱾ ᱚᱱᱟ ᱥᱟᱶᱛᱮ ᱟᱵᱚ ᱢᱟ ᱟᱹᱥᱩᱞᱚᱜ ᱞᱟᱹᱜᱤᱫ ᱤᱝᱞᱤᱥ ᱥᱮ ᱮᱴᱟᱜ ᱞᱮᱝᱜᱩᱭᱮᱡᱽ ᱚᱱᱟ ᱠᱚᱦᱚᱸ ᱵᱚᱱ ᱪᱮᱫᱟ᱾ ᱟᱹᱞᱤᱧ ᱫᱚ ᱚᱠᱚᱭ ᱦᱚᱸ ᱵᱟᱹᱞᱤᱧ ᱢᱟᱱᱟᱭᱮᱫ ᱵᱚᱱᱟ ᱡᱮ ᱠᱮᱵᱚᱞ ᱥᱟᱱᱛᱟᱲ ᱥᱩᱢᱩᱝ ᱨᱮᱵᱚᱱ ᱞᱤᱢᱤᱴ ᱵᱚᱱ ᱛᱟᱦᱮᱱᱟ, ᱚᱱᱟ ᱫᱚ ᱵᱟᱝᱟ᱾ ᱥᱟᱱᱛᱟᱲᱟᱜ ᱚᱞ ᱨᱚᱲ ᱪᱮᱫ ᱥᱟᱶᱛᱮ ᱟᱵᱚ ᱞᱟᱡ ᱟᱹᱥᱩᱞᱚᱜ ᱞᱟᱹᱜᱤᱫ ᱫᱚ ᱮᱴᱟᱜ ᱦᱚᱸᱵᱚᱱ ᱫᱤᱥᱟᱹ ᱦᱩᱫᱤᱥᱟ᱾ ᱚᱱᱟ ᱠᱷᱟᱡ ᱫᱚ ᱟᱹᱰᱤ ᱱᱟᱯᱟᱭᱚᱜᱼᱟ ᱢᱮᱱᱛᱮ ᱟᱹᱞᱤᱧᱟᱜ ᱩᱭᱦᱟᱹᱨ᱾ ᱚᱱᱟ ᱥᱟᱶᱛᱮ ᱮᱱᱟᱝ ᱱᱟᱥᱮᱱᱟᱜ ᱵᱤᱱ ᱴᱟᱪ ᱛᱟᱨᱟ ᱞᱮᱜᱼᱟ ᱡᱮ ᱪᱮᱫ ᱞᱮᱠᱟ ᱟᱯᱮ ᱡᱟᱦᱟᱸ ᱛᱤᱱᱟᱹᱜ ᱜᱮ ᱟᱵᱚ ᱤᱱᱰᱤᱭᱟ ᱵᱟᱦᱨᱮ ᱨᱮ ᱢᱮᱱᱟᱜ ᱯᱮ, ᱟᱯᱮ ᱢᱤᱫᱴᱟᱝ ᱜᱟᱶᱛᱟ ᱞᱮᱠᱟ ᱯᱮ ᱵᱮᱨᱮᱫ ᱟᱠᱟᱫᱼᱟ ᱥᱮ ᱪᱮᱫ ᱞᱮᱠᱟ? ᱦᱳᱭ, ᱦᱳᱭ, ᱢᱤᱫᱴᱟᱝ ᱚᱱᱟ ᱫᱚᱞᱮ ᱧᱩᱛᱩᱢ ᱟᱠᱟᱫᱼᱟ, ᱱᱚᱛᱮ ᱢᱤᱫᱴᱟᱝ US America ᱥᱮᱫ ᱞᱮ ᱢᱤᱫᱴᱟᱝ ᱨᱮᱡᱤᱥᱴᱟᱨ ᱟᱠᱟᱫᱼᱟ ᱞᱮ, ᱢᱤᱫᱴᱟᱝ ᱱᱚᱱ ᱯᱨᱚᱯᱷᱤᱴ ᱚᱨᱜᱟᱱᱟᱭᱡᱮᱥᱚᱱ, ᱚᱱᱟ ᱫᱚ ᱥᱟᱱᱛᱟᱲ ᱤᱱᱴᱟᱨᱱᱮᱥᱱᱟᱞ ᱮᱥᱳᱥᱤᱭᱮᱥᱚᱱ᱾ ᱟᱫᱚ ᱱᱚᱜᱼᱚᱭ, ᱦᱳᱭ, ᱱᱤᱭᱟᱹ ᱢᱮ ᱢᱩᱪᱟᱹᱫ ᱠᱚᱨᱮ ᱜᱮᱞᱮ ᱨᱮᱡᱤᱥᱴᱨᱮᱥᱚᱱ ᱟᱠᱟᱫᱼᱟ᱾ ᱟᱫᱚ ᱢᱟᱱᱮ ᱡᱟᱦᱟᱸ ᱨᱮᱜᱮ ᱵᱤᱱ ᱛᱟᱦᱮᱱ, ᱢᱤᱫᱴᱟᱝ ᱚᱨᱜᱟᱱᱟᱭᱡᱮᱥᱚᱱ ᱨᱮᱡᱤᱥᱴᱨᱮᱥᱚᱱ ᱦᱩᱭᱩᱜ ᱜᱮᱭᱟ᱾ ᱤᱱᱟᱹ ᱦᱤᱥᱟᱹᱵ ᱛᱮ ᱠᱷᱟᱡ ᱫᱚ ᱱᱚᱣᱟ ᱢᱤᱫᱴᱟᱝ ᱞᱤᱜᱟᱞ ᱯᱚᱭᱮᱱᱴ ᱦᱚᱸ ᱛᱟᱦᱮᱸᱭᱮᱱᱟ᱾ ᱟᱨ ᱚᱱᱟ ᱦᱤᱥᱟᱹᱵ ᱛᱮ ᱦᱚᱲ ᱠᱚ ᱵᱚᱱ ᱡᱩᱢᱤᱫ ᱦᱚᱪᱚ ᱫᱟᱲᱮᱭᱟᱠᱚᱣᱟ᱾ ᱪᱚᱞᱚ ᱢᱤᱫᱴᱟᱝ ᱱᱚᱜᱼᱚᱭ ᱜᱟᱶᱛᱟ ᱵᱚᱱ ᱵᱮᱱᱟᱣ ᱟᱠᱟᱫᱼᱟ, ᱱᱚᱣᱟ ᱨᱮᱵᱚᱱ ᱥᱮᱞᱮᱫᱚᱜᱼᱟ ᱟᱨ ᱟᱵᱚᱣᱟᱜ ᱡᱮ ᱥᱟᱶᱛᱟ ᱩᱛᱱᱟᱹᱣ ᱞᱟᱹᱜᱤᱫ ᱵᱚᱱ ᱠᱩᱨᱩᱢᱩᱴᱩᱭᱟ᱾ ᱡᱟᱦᱟᱸ ᱜᱮ ᱟᱵᱚ ᱱᱚᱝᱠᱟ ᱪᱮᱫ ᱪᱤᱠᱟᱹᱜᱼᱟ, ᱢᱤᱫᱴᱟᱝ ᱥᱤᱝᱨᱟᱹᱭ ᱜᱚᱢᱠᱮ ᱞᱤᱧ ᱞᱟᱹᱭ ᱟᱵᱤᱱᱟ ᱡᱮ ᱟᱵᱚ ᱟᱹᱰᱤᱜᱟᱱ ᱢᱟᱲᱟᱝ ᱠᱷᱚᱱ ᱧᱮᱞ ᱟᱠᱟᱱᱟ ᱡᱮ ᱚᱠᱚᱭ ᱠᱚ ᱟᱹᱰᱤᱜᱟᱱ ᱠᱚ ᱚᱞ ᱯᱟᱲᱦᱟᱣ ᱟᱠᱟᱱ ᱛᱟᱵᱚᱱ, ᱪᱟᱹᱠᱨᱤ ᱵᱟᱹᱠᱨᱤ ᱟᱠᱟᱱᱟ ᱠᱚ, ᱚᱯᱷᱤᱥᱟᱨ ᱟᱠᱟᱱ, ᱮᱢᱟᱱ ᱟᱠᱟᱱ ᱛᱟᱵᱚᱱᱟ, ᱟᱨ ᱵᱟᱹᱭ ᱵᱟᱹᱭ ᱛᱮ ᱥᱟᱶᱛᱟ ᱥᱮᱫ ᱵᱚᱱ ᱵᱟᱹᱜᱤ ᱤᱫᱤᱭᱟ᱾ ᱟᱹᱰᱤ ᱥᱟᱹᱨᱤ ᱠᱟᱛᱷᱟ, ᱟᱹᱰᱤ ᱥᱟᱹᱨᱤ ᱠᱟᱛᱷᱟ᱾ ᱜᱤᱫᱽᱨᱟᱹ ᱠᱚ ᱚᱞ ᱨᱚᱲ ᱵᱟᱵᱚᱱ ᱪᱮᱫ ᱟᱠᱚᱣᱟ, ᱟᱹᱛᱩ ᱫᱤᱥᱚᱢ ᱠᱚᱦᱚᱸ ᱵᱟᱵᱚᱱ ᱪᱮᱫ ᱫᱟᱲᱮᱭᱟᱜᱼᱟ, ᱯᱮᱲᱟ ᱠᱚ ᱥᱟᱞᱟᱜ ᱦᱚᱸ ᱩᱱᱟᱹᱝ ᱵᱟᱭ ᱛᱟᱦᱮᱱᱟ ᱴᱟᱪ ᱨᱮ᱾ ᱛᱚ ᱱᱚᱣᱟ ᱠᱷᱟᱡ ᱫᱚ ᱠᱟᱹᱡ ᱪᱩᱞᱩᱝ ᱢᱤᱫᱴᱟᱝ ᱟᱹᱰᱤ ᱢᱟᱱᱮ ᱵᱟᱭ ᱡᱩᱛᱟᱹᱜ ᱠᱟᱱ ᱞᱮᱠᱟᱞᱤᱧ ᱵᱩᱡᱷᱟᱹᱣᱟ ᱟᱹᱞᱤᱧᱟᱜ ᱩᱭᱦᱟᱹᱨ᱾ ᱛᱚ ᱱᱚᱣᱟ ᱫᱚ ᱟᱹᱞᱤᱧᱟᱜ ᱢᱮᱱ ᱡᱮ ᱚᱞ ᱯᱟᱲᱦᱟᱣ ᱠᱟᱛᱮᱫ ᱟᱵᱚ ᱜᱮ ᱠᱤ ᱡᱟᱦᱟᱸ ᱜᱮᱵᱚᱱ ᱥᱟᱶᱛᱟ ᱨᱮᱵᱚᱱ ᱢᱟᱲᱟᱝ ᱤᱫᱤ ᱠᱟᱱᱟ, ᱟᱵᱚ ᱜᱮ ᱥᱟᱶᱛᱟ ᱫᱚᱵᱚᱱ ᱢᱟᱲᱟᱝᱟ, ᱟᱹᱭᱩᱨ ᱠᱚᱣᱟ ᱵᱚᱱ᱾ ᱛᱚ ᱚᱱᱟᱜᱮ ᱡᱩᱫᱤ ᱚᱞ ᱯᱟᱲᱦᱟᱣ ᱟᱵᱚ ᱵᱚᱱ ᱫᱚᱦᱚᱭᱟ, ᱨᱚᱲ ᱠᱚᱵᱚᱱ ᱫᱚᱦᱚᱭᱟ, ᱛᱟᱦᱚᱞᱮ ᱫᱚ ᱟᱵᱚ ᱠᱷᱚᱱᱟᱜ ᱚᱠᱚᱭ ᱟᱨᱦᱚᱸ ᱵᱟᱠᱚ ᱚᱞ ᱯᱟᱲᱦᱟᱣ ᱟᱠᱟᱱᱟ ᱠᱤ ᱟᱹᱛᱩ ᱫᱤᱥᱚᱢ ᱢᱮᱱᱟᱜ ᱠᱚᱣᱟ ᱠᱤ ᱚᱠᱚᱭ ᱠᱚ ᱢᱟᱱᱟᱣ ᱵᱟᱛᱟᱣ ᱵᱚᱱᱟ, ᱩᱱᱠᱩ ᱦᱚᱸᱠᱚ ᱢᱤᱫᱴᱟᱝ ᱠᱚ ᱤᱱᱥᱯᱟᱭᱟᱨᱚᱜᱼᱟ ᱡᱮ ᱵᱟᱝᱟ ᱱᱩᱠᱩ ᱦᱚᱸᱠᱚ ᱚᱞ ᱯᱟᱲᱦᱟᱣ ᱛᱟᱵᱚᱱᱟ, ᱨᱚᱲ ᱠᱟᱱᱟ ᱠᱚ, ᱟᱵᱚ ᱪᱮᱫᱟᱜ ᱵᱟᱵᱚᱱ ᱜᱟᱱ ᱫᱟᱲᱮᱭᱟᱜᱼᱟ? ᱚᱱᱟ ᱦᱚᱸ ᱠᱟᱱᱟ᱾ ᱛᱚ ᱱᱚᱣᱟ ᱜᱮ ᱢᱤᱫᱴᱟᱝ ᱟᱹᱰᱤ ᱢᱟᱨᱟᱝ ᱦᱩᱫᱤᱥ ᱠᱟᱱᱟ᱾ ᱚᱱᱟ ᱦᱚᱸ ᱟᱞᱮ ᱢᱤᱫᱴᱟᱝ ᱫᱚ ᱦᱩᱫᱤᱥ ᱨᱮ ᱫᱚᱦᱚ ᱟᱠᱟᱫᱼᱟ ᱡᱮ ᱱᱚᱣᱟ ᱫᱤᱥᱚᱢ ᱵᱟᱦᱨᱮ ᱨᱮᱵᱚᱱ ᱛᱟᱦᱮᱸ ᱠᱟᱛᱮ ᱱᱚᱣᱟ ᱡᱟᱱᱟᱢ ᱟᱲᱟᱝ, ᱡᱟᱱᱟᱢ ᱨᱚᱲ ᱟᱨ ᱟᱵᱚᱣᱟᱜ ᱟᱹᱨᱤᱪᱟᱹᱞᱤ, ᱱᱚᱣᱟ ᱠᱚᱫᱚ ᱵᱚᱱ ᱥᱟᱵ ᱫᱚᱦᱚᱭ ᱜᱮᱭᱟ, ᱱᱚᱣᱟ ᱫᱚ ᱜᱟᱱᱚᱜ ᱜᱮᱭᱟ, ᱟᱵᱚ ᱴᱷᱮᱡ ᱜᱮ ᱠᱟᱛᱷᱟ᱾ ᱟᱹᱰᱤ ᱜᱚᱨᱚᱵᱽ ᱵᱩᱡᱷᱟᱹᱜ ᱠᱟᱱᱟ, ᱟᱹᱰᱤ ᱨᱟᱹᱥᱠᱟᱹ, ᱢᱟᱱᱮ ᱵᱮᱥ ᱟᱸᱡᱚᱢ ᱡᱚᱝ ᱠᱟᱛᱮ ᱟᱹᱰᱤ ᱞᱟᱥᱟᱬᱦᱮᱫ ᱜᱮ ᱵᱩᱡᱷᱟᱹᱜ ᱠᱟᱱᱟ᱾ ᱪᱮᱫᱟᱜ ᱥᱮ ᱛᱮᱦᱮᱧ ᱟᱯᱮ ᱱᱚᱜᱼᱚᱭ ᱡᱮ ᱵᱟᱦᱨᱮ ᱨᱮᱯᱮ ᱪᱟᱞᱟᱣ ᱠᱟᱱᱟ, ᱢᱟᱱᱮ ᱫᱚ ᱚᱸᱰᱮᱱᱟᱜ ᱥᱟᱞᱟᱜ ᱡᱟᱦᱟᱸ ᱛᱤᱱᱟᱹᱜ ᱨᱮᱦᱚᱸ ᱚᱸᱰᱮᱱᱟᱜ ᱠᱟᱞᱪᱟᱨ, ᱚᱸᱰᱮᱱᱟᱜ ᱢᱚᱦᱚᱞ ᱯᱚᱨᱤᱵᱮᱥ ᱥᱟᱞᱟᱜ ᱢᱮᱥᱟ ᱢᱮᱥᱟ ᱠᱟᱛᱮ ᱟᱹᱰᱤ ᱦᱚᱲ ᱜᱮ ᱱᱚᱜᱼᱚᱭ ᱵᱤᱱ ᱞᱟᱹᱭ ᱠᱮᱫ ᱠᱤᱪᱷᱩ ᱜᱟᱱ ᱢᱟᱲᱟᱝ ᱨᱮ ᱡᱮ ᱟᱭᱢᱟ ᱡᱟᱦᱟᱸᱭ ᱜᱮ ᱟᱵᱚ ᱱᱚᱰᱮ ᱠᱷᱚᱱᱟᱜ ᱟᱵᱚ ᱥᱟᱶᱛᱟ ᱠᱷᱚᱱᱟᱜ ᱠᱚ ᱮᱰᱩᱠᱮᱴᱮᱰᱚᱜ ᱠᱟᱱᱟ, ᱩᱱᱠᱩ ᱫᱚ ᱮᱰᱩᱠᱮᱴᱮᱰ ᱠᱟᱛᱮ ᱮᱢᱚᱱ ᱡᱟᱭᱜᱟ ᱠᱚ ᱪᱟᱞᱟᱜ ᱠᱟᱱᱟ, ᱚᱸᱰᱮ ᱠᱷᱚᱱᱟᱜ ᱫᱚ ᱟᱫᱚ ᱫᱚᱥᱨᱟ ᱫᱚ ᱟᱵᱚ ᱱᱚᱣᱟ ᱥᱟᱶᱛᱟ ᱥᱟᱞᱟᱜ ᱴᱟᱪ ᱫᱚ ᱵᱟᱠᱚ ᱛᱟᱦᱮᱸ ᱫᱟᱲᱮᱭᱟᱜ ᱠᱟᱱᱟ᱾ ᱩᱱᱠᱩ ᱟᱹᱰᱤ ᱦᱟᱭᱟᱨ ᱥᱳᱥᱟᱭᱴᱤ, ᱩᱱᱠᱩᱣᱟᱜ ᱠᱟᱞᱪᱟᱨ ᱪᱮᱧᱡᱚᱜ ᱠᱟᱱᱟ, ᱛᱚᱯᱟᱜ ᱤᱫᱤᱜ ᱠᱟᱱᱟ ᱠᱚ, ᱟᱵᱚ ᱥᱟᱞᱟᱜ ᱠᱚ ᱰᱤᱴᱟᱪ ᱤᱫᱤᱜ ᱠᱟᱱᱟ᱾ ᱛᱟᱦᱚᱞᱮ ᱛᱟᱦᱚᱞᱮ ᱠᱷᱟᱱ ᱪᱤᱠᱟᱹᱜ ᱠᱟᱱᱟ, ᱟᱵᱚᱨᱮᱱ ᱡᱟᱦᱟᱸᱭ ᱠᱚᱜᱮ ᱟᱵᱚᱣᱟᱜ ᱪᱮᱫ ᱠᱚ ᱢᱮᱛᱟᱜᱼᱟ, ᱥᱳᱥᱟᱭᱴᱤ ᱠᱚ ᱰᱮᱵᱷᱞᱚᱯ ᱨᱮᱱᱟᱜ ᱟᱥᱟ ᱵᱚᱱ ᱧᱮᱞᱟ, ᱩᱱᱠᱩ ᱜᱮᱠᱚ ᱰᱤᱴᱟᱪᱚᱜ ᱠᱟᱱᱟ᱾ ᱛᱚ ᱱᱚᱣᱟ ᱢᱤᱫᱴᱟᱝ ᱟᱹᱰᱤ ᱢᱟᱨᱟᱝ ᱯᱨᱚᱵᱞᱮᱢ ᱠᱟᱱᱟ᱾ ᱟᱫᱚ ᱱᱚᱣᱟ ᱨᱮᱱᱟᱜ ᱚᱠᱟ ᱥᱚᱞᱤᱭᱩᱥᱚᱱ ᱞᱮᱠᱟᱛᱮ ᱱᱚᱜᱼᱚᱭ ᱟᱹᱵᱤᱱ ᱜᱟᱞᱢᱟᱨᱟᱣ ᱠᱮᱫ, ᱡᱟᱦᱟᱸᱭ ᱵᱤᱱ ᱜᱟᱞᱢᱟᱨᱟᱣ ᱠᱮᱫ, ᱡᱮ ᱚᱱᱟ ᱫᱚ ᱟᱹᱰᱤ ᱡᱳᱨ ᱮᱥᱮᱱᱥᱤᱭᱟᱞ ᱠᱟᱱᱟ, ᱡᱮ ᱱᱚᱜᱼᱚ ᱱᱚᱝᱠᱟ ᱟᱯᱮ ᱡᱟᱦᱟᱸᱭ ᱠᱚᱯᱮ ᱥᱮᱱ ᱟᱠᱟᱱᱟ, ᱟᱯᱮ ᱡᱩᱫᱤ ᱱᱚᱝᱠᱟ ᱢᱤᱫᱴᱟᱝ ᱡᱟᱭᱜᱟ ᱨᱮ ᱢᱤᱫ ᱴᱷᱮᱱ ᱠᱟᱛᱮ ᱟᱵᱚᱣᱟᱜ ᱱᱚᱣᱟ ᱱᱮᱠᱥᱴ ᱡᱮᱱᱟᱨᱮᱥᱚᱱ ᱜᱤᱫᱽᱨᱟᱹ ᱠᱚ ᱱᱚᱣᱟ ᱠᱚ ᱵᱟᱰᱟᱭ ᱢᱟ, ᱟᱵᱚ ᱫᱚ ᱥᱟᱱᱛᱟᱲ ᱨᱚᱲ ᱠᱟᱱᱟ, ᱚᱞᱪᱤᱠᱤ ᱚᱞ ᱠᱟᱱᱟ, ᱥᱟᱶ ᱥᱟᱶᱛᱮ ᱟᱵᱚ ᱫᱚ ᱪᱮᱫ ᱠᱟᱱᱟ, ᱟᱵᱚᱣᱟᱜ ᱱᱟᱜᱟᱢ ᱪᱮᱫ ᱠᱟᱱᱟ, ᱡᱚᱛᱚᱣᱟᱜ ᱵᱟᱰᱟᱭ ᱛᱟᱦᱮᱱ ᱠᱷᱟᱱ ᱫᱚ ᱚᱱᱟ ᱯᱨᱚᱵᱞᱮᱢ ᱵᱟᱝ ᱛᱟᱦᱮᱱᱟ ᱱᱮᱠᱥᱴ ᱴᱟᱭᱤᱢ᱾ ᱟᱨ ᱟᱵᱚ ᱞᱟᱹᱜᱤᱫ ᱟᱹᱰᱤ ᱵᱷᱟᱹᱜᱤ ᱡᱤᱱᱤᱥ᱾ ᱚᱱᱟᱜᱮ ᱟᱞᱮ ᱠᱚᱦᱚᱸ ᱚᱱᱟ ᱜᱮᱞᱮ ᱟᱥᱚᱜᱼᱟ, ᱟᱞᱮ ᱤᱱᱰᱤᱭᱟ ᱨᱮ ᱛᱟᱦᱮᱸ ᱠᱟᱛᱮ ᱚᱱᱟ ᱜᱮᱞᱮ ᱟᱥᱚᱜᱼᱟ, ᱟᱯᱮ ᱠᱚ ᱪᱟᱞᱟᱣ ᱠᱟᱛᱮ ᱟᱯᱮ ᱧᱮᱞᱛᱮ ᱢᱳᱴᱤᱵᱷᱮᱥᱚᱱᱚᱜ ᱢᱟᱠᱚ ᱡᱟᱦᱟᱸᱭ ᱡᱟᱦᱟᱸᱭ ᱜᱤᱫᱽᱨᱟᱹ ᱠᱚ, ᱡᱟᱦᱟᱸᱭ ᱡᱟᱦᱟᱸᱭ ᱱᱚᱰᱮ ᱠᱷᱚᱱᱟᱜ ᱮᱰᱩᱠᱮᱴᱮᱰ ᱜᱤᱫᱽᱨᱟᱹ ᱠᱚ ᱢᱮᱱᱟᱜ ᱠᱚᱣᱟ, ᱵᱟᱝᱠᱷᱟᱱ ᱫᱚ ᱮᱠᱴᱤᱵᱷᱤᱴᱤᱡᱽ ᱡᱟᱦᱟᱸᱭ ᱠᱚ ᱵᱷᱟᱹᱜᱤ ᱡᱟᱦᱟᱱᱟᱜ ᱪᱤᱠᱟᱹ ᱥᱟᱱᱟ ᱠᱚᱣᱟ, ᱩᱱᱠᱩ ᱦᱚᱸ ᱡᱟᱛᱮ ᱱᱚᱰᱮ ᱠᱷᱚᱱᱟᱜ ᱢᱮᱫ ᱢᱟᱨᱥᱟᱞ ᱠᱚ ᱧᱟᱢ ᱢᱟ ᱡᱮ ᱪᱮᱫ ᱞᱮᱠᱟ ᱥᱩᱫᱷᱩ ᱫᱤᱥᱚᱢ ᱨᱮᱫᱚ ᱵᱟᱝᱟ, ᱵᱟᱨᱦᱮ ᱨᱮᱦᱚᱸ ᱱᱩᱱᱟᱹᱜ ᱠᱤᱪᱷᱩ ᱜᱟᱱ ᱯᱷᱮᱥᱤᱞᱤᱴᱤᱡᱽ ᱢᱮᱱᱟᱜᱼᱟ, ᱚᱱᱟ ᱠᱚ ᱪᱤᱠᱟᱹ ᱛᱮᱵᱚᱱ ᱦᱟᱛᱟᱣ ᱫᱟᱲᱮᱭᱟᱜᱼᱟ, ᱪᱤᱠᱟᱹ ᱛᱮᱵᱚᱱ ᱠᱟᱹᱢᱤ ᱨᱮᱵᱚᱱ ᱞᱟᱜᱟᱣ ᱫᱟᱲᱮᱭᱟᱜᱼᱟ᱾ ᱚᱱᱟᱜᱮ ᱟᱹᱰᱤ ᱜᱟᱱ ᱫᱟᱢᱟᱱᱟᱜ ᱠᱟᱛᱷᱟ ᱵᱤᱱ ᱞᱟᱹᱭ ᱟᱠᱟᱫᱼᱟ᱾ ᱱᱚᱝᱠᱟᱱ ᱜᱮ ᱩᱭᱦᱟᱹᱨ ᱦᱚᱸ, ᱪᱮᱫᱟᱜ ᱥᱮ ᱟᱹᱞᱤᱧ ᱪᱮᱫᱟᱜ ᱱᱚᱣᱟ ᱠᱟᱛᱷᱟ ᱞᱤᱧ ᱩᱭᱦᱟᱹᱨᱟ, ᱪᱮᱫᱟᱜ ᱥᱮ ᱟᱹᱞᱤᱧ ᱦᱚᱸ ᱟᱹᱰᱤ ᱟᱹᱛᱩ ᱫᱤᱥᱚᱢ ᱠᱷᱚᱱᱟᱜ ᱞᱤᱧ ᱦᱮᱡ ᱟᱠᱟᱱᱟ, ᱡᱟᱦᱟᱸ ᱡᱮ ᱟᱵᱚ ᱥᱟᱱᱛᱟᱲ ᱯᱩᱨᱟᱹ ᱴᱤᱯᱤᱠᱟᱞ ᱟᱹᱛᱩ ᱵᱤᱱ ᱞᱟᱹᱭᱟ ᱚᱱᱠᱟᱱᱟᱜ ᱫᱤᱥᱚᱢ᱾ ᱛᱚ ᱚᱸᱰᱮ ᱠᱷᱚᱱᱟᱜ ᱦᱮᱡ ᱠᱟᱛᱮ ᱡᱮ ᱱᱚᱝᱠᱟᱱᱟᱜ ᱫᱤᱥᱚᱢ ᱨᱮ ᱛᱤᱥᱚᱜ ᱞᱤᱧ ᱥᱮᱴᱮᱨ ᱞᱮᱱᱟ, ᱚᱱᱟ ᱢᱟ ᱛᱤᱥ ᱦᱚᱸ ᱵᱟᱹᱞᱤᱧ ᱩᱭᱦᱟᱹᱨ ᱛᱤᱭᱳᱜ ᱞᱮᱫ ᱛᱟᱦᱮᱸᱫ᱾ ᱮᱱᱛᱮ ᱨᱮᱦᱚᱸ ᱱᱚᱣᱟ ᱠᱚ ᱛᱤᱱ ᱡᱚᱠᱷᱚᱱ ᱱᱚᱣᱟ ᱠᱚ ᱫᱤᱥᱚᱢ ᱵᱚᱱ ᱦᱮᱡ ᱮᱱᱟ, ᱵᱚᱱ ᱧᱮᱞ ᱤᱫᱤ ᱠᱮᱜᱼᱟ, ᱱᱚᱣᱟ ᱠᱚᱵᱚᱱ ᱵᱟᱲᱟᱭ ᱠᱮᱜᱼᱟ, ᱛᱚ ᱟᱹᱞᱤᱧ ᱵᱷᱟᱹᱵᱤᱭᱟ ᱡᱮ ᱵᱟᱝᱟ, ᱡᱮ ᱠᱷᱟᱹᱞᱤ ᱟᱵᱚ ᱠᱷᱟᱹᱞᱤ ᱵᱷᱮᱜᱟᱨ ᱩᱛᱟᱹᱨ ᱛᱮᱫᱚ ᱵᱟᱭ ᱜᱟᱱᱚᱜᱼᱟ᱾ ᱟᱵᱚᱨᱮ ᱡᱟᱦᱟᱸ ᱦᱚᱲ ᱵᱚᱱ ᱵᱟᱹᱜᱤ ᱟᱠᱟᱫ ᱠᱚᱣᱟ, ᱟᱹᱛᱩ ᱫᱤᱥᱚᱢ ᱨᱮ ᱟᱨᱦᱚᱸ ᱢᱮᱱᱟᱜ ᱠᱚᱜᱮᱭᱟ, ᱠᱤ ᱚᱠᱚᱭ ᱟᱨᱦᱚᱸ ᱩᱱᱠᱩ ᱟᱹᱣᱨᱤ ᱠᱚ ᱩᱛᱱᱟᱹᱣᱼᱟ, ᱩᱱᱠᱩ ᱠᱚ ᱪᱮᱫ ᱞᱮᱠᱟᱨᱮ ᱟᱵᱚ ᱵᱚᱱ ᱩᱛᱱᱟᱹᱣ ᱨᱮ ᱦᱚᱨ ᱰᱟᱦᱟᱨ ᱵᱚᱱ ᱩᱫᱩᱜ ᱟᱠᱚᱣᱟ, ᱜᱚᱲᱚ ᱥᱚᱯᱚᱦᱚᱫ ᱟᱠᱚᱣᱟ ᱵᱚᱱ, ᱚᱱᱟᱜᱮ ᱟᱹᱰᱤ ᱱᱟᱯᱟᱭ ᱠᱟᱛᱷᱟ ᱫᱚ᱾ ᱮᱠᱫᱚᱢ, ᱮᱠᱫᱚᱢ, ᱮᱠᱫᱚᱢ᱾ ᱟᱹᱰᱤ ᱥᱟᱹᱨᱤ ᱠᱟᱛᱷᱟ᱾ ᱢᱟᱱᱮ ᱪᱤᱱᱛᱟᱹ ᱵᱷᱟᱵᱽᱱᱟ ᱫᱚ ᱟᱹᱵᱤᱱ ᱯᱩᱨᱟᱹ ᱫᱤᱥᱚᱢ ᱨᱮᱱᱟᱜ ᱤᱭᱟᱹ ᱦᱤᱥᱟᱹᱵ ᱛᱮᱜᱮ ᱢᱮᱱᱟᱜ ᱛᱟᱹᱵᱤᱱᱟ, ᱢᱟᱱᱮ ᱡᱟᱦᱟᱸ ᱫᱚ ᱟᱵᱚᱣᱟᱜ ᱯᱨᱚᱵᱞᱮᱢ ᱠᱚ ᱢᱮᱱᱟᱜᱼᱟ᱾ ᱟᱹᱰᱤ ᱵᱮᱥ ᱵᱩᱡᱷᱟᱹᱜᱼᱟ ᱡᱮ ᱟᱯᱮ ᱠᱚ ᱚᱱᱟ ᱪᱤᱱᱛᱟᱹ ᱱᱤᱛ ᱦᱚᱸ ᱵᱟᱯᱮ ᱵᱟᱹᱜᱤ ᱠᱟᱜᱼᱟ, 15 ᱵᱚᱪᱷᱚᱨ ᱛᱟᱦᱮᱸ ᱠᱟᱛᱮ ᱨᱮᱦᱚᱸ ᱟᱹᱵᱤᱱ ᱚᱱᱟ ᱨᱮᱸᱜᱮᱡ ᱛᱮᱛᱟᱝ ᱢᱚᱱᱮ ᱨᱮ ᱢᱮᱱᱟᱜᱼᱟ᱾ ᱟᱹᱰᱤ ᱥᱟᱨᱦᱟᱣ᱾ ᱛᱟᱦᱚᱞᱮ ᱟᱹᱰᱤ ᱱᱟᱯᱟᱭ ᱠᱟᱛᱷᱟ, ᱟᱹᱵᱤᱱ ᱥᱟᱞᱟᱜ ᱨᱚᱯᱚᱲ ᱠᱟᱛᱮ ᱟᱹᱰᱤ ᱱᱟᱯᱟᱭ ᱵᱩᱡᱷᱟᱹᱣ ᱮᱱᱟ᱾ ᱟᱹᱞᱤᱧ ᱞᱤᱧ ᱥᱟᱨᱦᱟᱣ ᱵᱤᱱᱟ, ᱟᱹᱵᱤᱱ ᱡᱮ ᱢᱤᱫᱴᱟᱝ ᱟᱹᱰᱤ ᱱᱟᱯᱟᱭ ᱠᱟᱹᱢᱤᱭᱮᱫᱼᱟ ᱵᱤᱱ, ᱟᱨ ᱦᱚᱲ ᱠᱚᱴᱷᱮᱱ ᱱᱚᱝᱠᱟᱱᱟᱜ ᱢᱮᱥᱮᱡᱽ ᱥᱮᱴᱮᱨᱚᱜ ᱠᱟᱱᱟ, ᱱᱚᱝᱠᱟᱱᱟᱜ ᱢᱤᱫᱴᱟᱝ ᱯᱨᱳᱜᱨᱟᱢ ᱵᱤᱱ ᱵᱮᱱᱟᱣ ᱟᱠᱟᱫᱼᱟ᱾ ᱚᱱᱟ ᱥᱟᱶᱛᱮ ᱟᱹᱵᱤᱱ ᱨᱮᱱ ᱧᱮᱧᱮᱞᱤᱭᱟᱹ ᱠᱚ ᱡᱟᱦᱟᱸ ᱠᱚ ᱢᱮᱱᱟᱜ ᱠᱚᱣᱟ, ᱩᱱᱠᱩ ᱟᱹᱰᱤ ᱞᱤᱧ ᱥᱟᱨᱦᱟᱣ ᱠᱚᱣᱟ ᱡᱮ ᱟᱹᱵᱤᱱᱟᱜ ᱪᱮᱱᱮᱞ ᱠᱤᱱ ᱥᱟᱵᱥᱠᱨᱟᱭᱤᱵ ᱠᱟᱛᱮ ᱠᱚ ᱯᱷᱚᱞᱳᱭᱮᱫ ᱵᱤᱱᱟ᱾ ᱟᱨ ᱩᱱᱠᱩ ᱦᱚᱸ ᱟᱹᱞᱤᱧ ᱞᱤᱧ ᱱᱚᱣᱟ ᱞᱤᱧ ᱩᱭᱦᱟᱹᱨ ᱟᱹᱪᱩᱨᱟ ᱡᱮ ᱯᱟᱞᱮᱫ ᱟᱵᱚ ᱡᱚᱛᱚ ᱦᱚᱲ ᱱᱚᱝᱠᱟ ᱠᱟᱹᱡ ᱠᱟᱹᱡ ᱵᱚᱱ ᱩᱭᱦᱟᱹᱨ ᱞᱮᱠᱷᱟᱡ ᱟᱹᱥᱩᱞᱚᱜ ᱰᱟᱦᱟᱨ ᱟᱵᱚᱣᱟᱜ ᱵᱩᱜᱤᱜᱼᱟ, ᱥᱟᱶᱛᱟ ᱵᱩᱜᱤᱜᱼᱟ, ᱡᱚᱛᱚ ᱦᱚᱲ ᱱᱟᱯᱟᱭ ᱨᱮᱵᱚᱱ ᱛᱟᱦᱮᱱᱟ᱾ ᱛᱚ ᱟᱹᱰᱤ ᱟᱹᱰᱤ ᱥᱟᱨᱦᱟᱣ ᱟᱹᱵᱤᱱ, ᱱᱚᱜᱼᱚᱭ ᱡᱮ ᱱᱩᱱᱟᱹᱜ ᱫᱟᱢᱟᱱ ᱚᱠᱛᱚ ᱵᱤᱱ ᱮᱢ ᱠᱮᱜᱼᱟ, ᱟᱹᱰᱤ ᱜᱟᱱ ᱡᱤᱱᱤᱥ ᱵᱟᱰᱟᱭᱮᱱᱟ, ᱟᱹᱰᱤ ᱜᱟᱱ ᱡᱤᱱᱤᱥ ᱞᱮ ᱵᱟᱰᱟᱭ ᱠᱮᱜᱼᱟ, ᱥᱟᱶᱛᱮ ᱟᱵᱚᱨᱮᱱ ᱚᱰᱤᱭᱮᱱᱥ ᱠᱚᱦᱚᱸ ᱠᱚ ᱵᱟᱰᱟᱭ ᱠᱮᱜᱼᱟ᱾ ᱛᱚ ᱟᱹᱰᱤ ᱟᱹᱰᱤ ᱥᱟᱨᱦᱟᱣ ᱥᱟᱺᱜᱤᱧ ᱫᱤᱥᱚᱢ ᱠᱷᱚᱱᱟᱜ᱾ ᱟᱨ ᱱᱚᱣᱟ ᱜᱮ ᱢᱮᱱ ᱠᱟᱛᱮ, ᱥᱟᱱᱟᱢ ᱦᱚᱲ ᱠᱚ ᱫᱚᱥᱨᱟ ᱠᱟᱨᱛᱮ ᱡᱚᱦᱟᱨ ᱠᱟᱛᱮ ᱟᱹᱵᱤᱱ ᱦᱚᱸ ᱢᱩᱪᱟᱹᱫ ᱨᱮ ᱡᱚᱦᱟᱨ᱾ ᱱᱚᱰᱮ ᱡᱚᱦᱟᱨ ᱜᱮ, ᱡᱚᱦᱟᱨ ᱜᱮ᱾ ᱢᱩᱪᱟᱹᱫ ᱠᱮᱜᱼᱟ, ᱢᱟ, ᱢᱟ, ᱢᱩᱪᱟᱹᱫ ᱢᱟ᱾ ᱠᱮᱜᱼᱟ᱾ ᱟᱪᱪᱷᱟ, ᱢᱟ ᱡᱚᱦᱟᱨ᱾